ᱡᱚᱦᱟᱨ, ᱤᱧ ᱜᱮ ᱵᱟᱯᱤ, ᱴᱨᱟᱭᱤᱵᱽ ᱴᱤᱵᱷᱤ ᱨᱮᱭᱟᱜ ᱱᱚᱣᱟ ᱫᱚᱨᱵᱟᱨ ᱨᱮ ᱟᱯᱮ ᱥᱟᱱᱟᱢ ᱠᱚᱜᱮ ᱥᱟᱹᱜᱩᱱ ᱫᱟᱨᱟᱢ᱾ ᱛᱤᱦᱤᱧ ᱠᱟᱱᱟ ᱤᱱᱴᱟᱨᱱᱮᱥᱱᱟᱞ ᱞᱮᱵᱟᱨ ᱰᱮ, ᱢᱮᱱᱫᱚ ᱛᱤᱦᱤᱧ ᱞᱮᱠᱟᱱ ᱫᱤᱱ ᱨᱮᱜᱮ ᱡᱟᱦᱟᱸ ᱛᱤᱱᱟᱹᱜ ᱜᱮ ᱢᱚᱡᱽᱫᱩᱨ, ᱢᱮᱱᱫᱚ ᱠᱷᱮᱛ ᱠᱟᱹᱢᱤ ᱠᱷᱚᱱᱟᱜ, ᱢᱮᱱᱫᱚ ᱦᱟᱥᱟ ᱠᱟᱹᱢᱤ ᱠᱷᱚᱱᱟᱜ ᱡᱟᱦᱟᱸ ᱛᱤᱱᱟᱹᱜ ᱜᱮ ᱚᱯᱷᱤᱥ ᱠᱟᱹᱢᱤ ᱦᱟᱹᱵᱤᱡ ᱡᱟᱦᱟᱸ ᱛᱤᱱᱟᱹᱜ ᱜᱮ ᱠᱟᱹᱢᱤᱭᱟᱹᱨ ᱢᱮᱱᱟᱜ ᱟᱠᱟᱫ ᱠᱚᱣᱟ, ᱥᱟᱱᱟᱢ ᱜᱮ ᱛᱤᱦᱤᱧ ᱱᱚᱣᱟ ᱢᱟᱦᱟ ᱠᱚ ᱢᱟᱱᱟᱣᱮᱫ ᱠᱟᱱᱟ᱾ ᱱᱚᱣᱟ ᱢᱟᱦᱟ ᱢᱟᱱᱟᱣ ᱨᱮᱭᱟᱜ ᱢᱤᱫᱴᱟᱝ ᱚᱡᱮ ᱢᱮᱱᱟᱜ ᱟᱠᱟᱫᱟ ᱡᱮ ᱛᱤᱦᱤᱧ ᱞᱮᱠᱟᱱ ᱫᱤᱱ ᱨᱮ ᱡᱟᱦᱟᱸ ᱛᱤᱱᱟᱹᱜ ᱜᱮ ᱱᱚᱣᱟ ᱵᱷᱟᱨᱚᱛ ᱫᱤᱥᱚᱢ ᱦᱳᱠ ᱟᱨ ᱵᱟᱝ ᱡᱮᱜᱮᱛ ᱡᱟᱠᱟᱛ ᱨᱮ ᱡᱟᱦᱟᱸ ᱛᱤᱱᱟᱹᱜ ᱜᱮ ᱠᱟᱹᱢᱤᱭᱟᱹ ᱠᱚ ᱢᱮᱱᱟᱜ ᱟᱠᱟᱫ ᱠᱚᱣᱟ, ᱥᱟᱱᱟᱢ ᱡᱩᱢᱤᱫ ᱠᱟᱛᱮ ᱛᱤᱦᱤᱧᱟᱜ ᱢᱟᱦᱟ ᱠᱚ ᱢᱟᱱᱟᱣᱟ ᱟᱨ ᱱᱟᱯᱟᱭ ᱥᱟᱺᱦᱤᱡ ᱠᱚ ᱢᱟᱱᱟᱣᱟ᱾ ᱱᱚᱣᱟ ᱢᱟᱦᱟ ᱢᱟᱱᱟᱣ ᱞᱟᱹᱜᱤᱫ ᱛᱮ ᱢᱤᱫᱴᱟᱝ ᱚᱡᱮ ᱢᱮᱱᱟᱜ ᱟᱠᱟᱫᱟ ᱥᱮ ᱡᱟᱦᱟᱸ ᱛᱤᱱᱟᱹᱜ ᱜᱮ ᱤᱭᱩᱱᱤᱭᱚᱱ, ᱢᱮᱱᱫᱚ ᱡᱟᱦᱟᱸ ᱛᱤᱱᱟᱹᱜ ᱜᱮ ᱢᱚᱡᱽᱫᱩᱨ ᱢᱮᱱᱟᱜ ᱟᱠᱟᱫ ᱠᱚᱣᱟ, ᱡᱟᱦᱟᱸ ᱛᱤᱱᱟᱹᱜ ᱠᱟᱹᱢᱤᱭᱟᱹ ᱢᱮᱱᱟᱜ ᱟᱠᱟᱫ ᱠᱚᱣᱟ, ᱩᱱᱠᱩ ᱥᱟᱱᱟᱢ ᱟᱠᱚᱣᱟᱜ ᱦᱚᱠ ᱟᱨ ᱵᱟᱝ ᱟᱠᱚᱣᱟᱜ ᱩᱛᱱᱟᱹᱣ ᱟᱨ ᱵᱟᱝ ᱟᱠᱚᱣᱟᱜ ᱞᱟᱦᱟᱱᱛᱤ ᱰᱟᱦᱟᱨ ᱥᱮᱫ ᱞᱟᱦᱟᱜ ᱞᱟᱹᱜᱤᱫ ᱛᱮ ᱛᱤᱦᱤᱧᱟᱜ ᱢᱟᱦᱟ ᱢᱮᱱᱫᱚ ᱟᱹᱰᱤ ᱱᱟᱯᱟᱭ ᱥᱟᱺᱦᱤᱡ ᱠᱚ ᱢᱟᱱᱟᱣᱟ᱾ ᱟᱨ ᱛᱤᱦᱤᱧᱟᱜ ᱢᱟᱦᱟ ᱪᱮᱫᱟᱜ ᱠᱚ ᱢᱟᱱᱟᱣᱟ, ᱱᱚᱣᱟ ᱵᱟᱵᱚᱛ ᱛᱮ ᱟᱵᱚ ᱵᱚᱱ ᱥᱟᱢᱮᱞᱟᱭ ᱵᱚᱱ ᱵᱟᱲᱟᱭᱟ᱾ ᱟᱨ ᱢᱮᱱᱠᱷᱟᱱ ᱱᱚᱣᱟ ᱵᱟᱵᱚᱛ ᱛᱮ ᱢᱤᱫᱴᱟᱝ ᱨᱮᱛᱮᱫ ᱵᱚᱱ ᱧᱮᱞ ᱞᱮᱜᱮ᱾ ᱛᱤᱦᱤᱧ ᱠᱟᱱᱟ ᱡᱮᱜᱮᱛᱟᱹᱨᱤ ᱞᱮᱵᱟᱨ ᱰᱮ, ᱢᱮᱱᱫᱚ ᱩᱱᱠᱩ ᱠᱟᱹᱢᱤᱭᱟᱹ ᱡᱟᱦᱟᱸᱭ ᱫᱚ ᱦᱟᱥᱟ ᱞᱟ ᱠᱷᱚᱱᱟᱜ ᱚᱯᱷᱤᱥ ᱨᱮᱱ ᱠᱟᱹᱢᱤᱭᱟᱹ ᱠᱚ ᱥᱟᱱᱟᱢ ᱢᱚᱡᱽᱫᱩᱨ ᱞᱮᱠᱷᱟ ᱨᱮᱠᱚ ᱦᱤᱡᱩᱜᱼᱟ᱾ ᱢᱚᱡᱽᱫᱩᱨ ᱢᱮᱱᱫᱚ ᱨᱮᱸᱜᱮᱡ ᱱᱟᱪᱟᱨ ᱦᱚᱲ ᱫᱚ ᱵᱟᱝ, ᱡᱟᱦᱟᱸᱭ ᱠᱟᱹᱢᱤ ᱠᱟᱹᱥᱱᱤ ᱠᱟᱛᱮ ᱱᱤᱡᱮᱨᱟᱜ ᱡᱤᱣᱤ ᱠᱷᱟᱸᱰᱟᱣᱟᱭ ᱟᱨ ᱵᱟᱝ ᱫᱟᱨᱟᱭ ᱠᱟᱱ ᱫᱤᱱ ᱨᱮ ᱱᱟᱜᱟᱢ ᱨᱮ ᱟᱡᱟᱜ ᱧᱩᱛᱩᱢ ᱢᱟᱲᱟᱝ ᱥᱮᱱ ᱮ ᱤᱫᱤᱭᱟ, ᱩᱱᱠᱩ ᱜᱮᱠᱚ ᱦᱩᱭᱩᱜ ᱠᱟᱱᱟ ᱢᱚᱡᱽᱫᱩᱨ᱾ ᱱᱤᱛ ᱵᱚᱱ ᱵᱟᱲᱟᱭ ᱞᱮᱜᱮ ᱱᱚᱣᱟ 1 ᱢᱟᱹᱭ ᱦᱤᱞᱳᱜ ᱪᱮᱫᱟᱜ ᱠᱚ ᱢᱟᱱᱟᱣᱟ ᱢᱚᱡᱽᱫᱩᱨ ᱫᱤᱵᱚᱥ, ᱱᱚᱣᱟ ᱨᱮᱭᱟᱜ ᱪᱮᱫ ᱱᱟᱜᱟᱢ ᱢᱮᱱᱟᱜ ᱟᱠᱟᱫᱟ᱾ 1 ᱢᱟᱹᱭ 1986 ᱨᱮ ᱟᱢᱮᱨᱤᱠᱟ ᱨᱮ ᱢᱤᱫᱴᱟᱝ ᱟᱱᱫᱳᱞᱚᱱ ᱮᱛᱚᱦᱚᱵ ᱞᱮᱱᱟ, ᱡᱟᱦᱟᱸ ᱨᱮ ᱥᱟᱱᱟᱢ ᱠᱟᱹᱢᱤᱭᱟᱹ ᱠᱚ ᱟᱠᱚᱣᱟᱜ ᱦᱚᱠ ᱧᱟᱢ ᱞᱟᱹᱜᱤᱫ ᱛᱮ ᱨᱳᱰ ᱨᱮᱠᱚ ᱟᱬᱜᱚ ᱞᱮᱱᱟ᱾ ᱩᱱᱠᱩᱣᱟᱜ ᱫᱟᱹᱵᱤ ᱱᱚᱣᱟ ᱛᱟᱦᱮᱸ ᱠᱟᱱᱟ ᱡᱮ ᱩᱱᱠᱩ 15-15 ᱜᱷᱚᱱᱴᱟ ᱦᱟᱹᱵᱤᱡ ᱛᱮ ᱠᱟᱹᱢᱤ ᱦᱚᱪᱚᱭᱮᱫ ᱠᱚᱣᱟ ᱠᱚ᱾ ᱚᱱᱟ ᱞᱟᱹᱜᱤᱫ ᱛᱮ ᱩᱱᱠᱩ ᱟᱱᱫᱳᱞᱚᱱ ᱠᱚ ᱮᱛᱚᱦᱚᱵ ᱞᱮᱫᱼᱟ᱾ ᱚᱱᱟ ᱟᱱᱫᱳᱞᱚᱱ ᱢᱩᱪᱟᱹᱫ ᱞᱟᱹᱜᱤᱫ ᱛᱮ ᱯᱩᱞᱤᱥ ᱩᱱᱠᱩ ᱪᱮᱛᱟᱱ ᱨᱮ ᱥᱮᱸᱜᱮᱞ ᱥᱟᱨ ᱢᱮᱱᱫᱚ ᱜᱩᱞᱤ ᱠᱚ ᱪᱟᱞᱟᱣ ᱞᱮᱫᱼᱟ, ᱡᱟᱦᱟᱸᱛᱮ 100 ᱠᱷᱚᱱ ᱦᱚᱸ ᱡᱟᱹᱥᱛᱤ ᱢᱚᱡᱽᱫᱩᱨ ᱠᱚ ᱜᱷᱟᱹᱞ ᱞᱮᱱᱟ᱾ 1886 ᱨᱮ ᱤᱱᱴᱟᱨᱱᱮᱥᱱᱟᱞ ᱥᱚᱢᱟᱡᱽᱵᱟᱫᱤ ᱥᱚᱢᱢᱮᱞᱚᱱ ᱨᱮ ᱱᱚᱣᱟ ᱫᱩᱯᱲᱩᱵ ᱦᱩᱭ ᱞᱮᱱᱟ ᱟᱨ ᱱᱚᱣᱟ ᱫᱩᱯᱲᱩᱵ ᱵᱟᱵᱚᱫ ᱛᱮ ᱜᱟᱞᱚᱪ ᱠᱮᱫᱟ ᱠᱚ ᱡᱮ ᱢᱚᱡᱽᱫᱩᱨ ᱠᱚ ᱠᱮᱵᱚᱞ 8 ᱜᱷᱚᱱᱴᱟ ᱜᱮᱠᱚ ᱠᱟᱹᱢᱤᱭᱟ ᱟᱨ 1 ᱢᱟᱹᱭ ᱢᱚᱡᱽᱫᱩᱨ ᱫᱤᱵᱚᱥ ᱞᱮᱠᱟᱛᱮ ᱡᱟᱛᱮ ᱜᱚᱴᱟ ᱡᱮᱜᱮᱛ ᱡᱟᱠᱟᱛ ᱨᱮᱱ ᱦᱚᱲ ᱠᱚ ᱢᱟᱱᱟᱣᱟ, ᱱᱚᱣᱟ ᱨᱮᱭᱟᱜ ᱯᱨᱚᱥᱛᱟᱵ ᱦᱚᱸᱠᱚ ᱫᱚᱦᱚ ᱞᱮᱫᱼᱟ᱾ ᱟᱨ ᱤᱱᱟᱹ ᱛᱟᱭᱚᱢ 1 ᱢᱟᱹᱭ ᱦᱤᱞᱳᱜ ᱱᱚᱣᱟ ᱠᱟᱰᱨᱮ ᱠᱚ ᱦᱟᱛᱟᱣ ᱠᱮᱫᱟ ᱡᱮ ᱮᱱ ᱦᱤᱞᱳᱜ ᱫᱚ ᱪᱷᱩᱴᱤ ᱛᱟᱦᱮᱱᱟ, ᱢᱮᱱᱫᱚ ᱮᱱ ᱦᱤᱞᱳᱜ ᱚᱠᱚᱭᱴᱟᱜ ᱢᱚᱡᱽᱫᱩᱨ ᱦᱚᱸ ᱵᱟᱝ ᱠᱚ ᱠᱟᱹᱢᱤᱭᱟ᱾ ᱟᱢᱮᱨᱤᱠᱟ ᱛᱟᱭᱚᱢ ᱱᱤᱛᱚᱜ ᱜᱚᱴᱟ ᱡᱮᱜᱮᱛ ᱡᱟᱠᱟᱛ ᱨᱮᱱᱟᱜ ᱥᱟᱱᱟᱢ ᱫᱤᱥᱚᱢ ᱨᱮᱜᱮ 8 ᱜᱷᱚᱱᱴᱟ ᱠᱟᱛᱮ ᱜᱮ ᱠᱟᱹᱢᱤ ᱨᱮᱭᱟᱜ ᱟᱹᱱ ᱟᱹᱨᱤ ᱞᱟᱹᱜᱩᱭᱮᱱᱟ᱾ ᱟᱢᱮᱨᱤᱠᱟ ᱫᱤᱥᱚᱢ ᱨᱮ ᱤᱱᱴᱟᱨᱱᱮᱥᱱᱟᱞ ᱞᱮᱵᱟᱨ ᱰᱮ ᱢᱟᱱᱟᱣᱮᱱ ᱛᱟᱭᱚᱢ ᱵᱷᱟᱨᱚᱛ ᱨᱮ 34 ᱥᱮᱨᱢᱟ ᱛᱟᱭᱚᱢ, ᱢᱮᱱᱫᱚ 1 ᱢᱟᱭ 1923 ᱠᱷᱚᱱ ᱵᱷᱟᱨᱚᱛ ᱨᱮᱭᱟᱜ ᱪᱮᱱᱱᱟᱭ ᱨᱮ ᱢᱚᱡᱽᱫᱩᱨ ᱫᱤᱵᱚᱥ ᱠᱚ ᱢᱟᱱᱟᱣ ᱠᱚ ᱮᱛᱚᱦᱚᱵ ᱞᱮᱫᱼᱟ᱾ ᱩᱱ ᱡᱚᱠᱷᱚᱱ ᱪᱮᱱᱱᱟᱭ ᱫᱚ ᱢᱟᱫᱽᱨᱟᱥ ᱛᱟᱦᱮᱸ ᱠᱟᱱᱟ ᱟᱨ ᱚᱸᱰᱮ ᱞᱟᱦᱟ ᱫᱚ ᱢᱟᱫᱽᱨᱟᱥ ᱫᱤᱵᱚᱥ ᱢᱮᱱᱛᱮ ᱦᱚᱸᱠᱚ ᱢᱟᱱᱟᱣᱮᱫ ᱠᱟᱱ ᱛᱟᱦᱮᱱᱟ᱾ ᱟᱨ ᱩᱱ ᱚᱠᱛᱚ ᱠᱷᱚᱱ ᱜᱮ ᱯᱩᱨᱟᱹ ᱵᱷᱟᱨᱚᱛ ᱫᱤᱥᱚᱢ ᱨᱮ ᱛᱤᱦᱤᱧ ᱞᱮᱠᱟᱱ ᱫᱤᱱ ᱨᱮ ᱢᱚᱡᱽᱫᱩᱨ ᱫᱤᱵᱚᱥ ᱠᱚ ᱢᱟᱱᱟᱣ ᱟᱹᱜᱩᱭᱮᱫ ᱠᱟᱱᱟ᱾ ᱱᱚᱣᱟ ᱢᱚᱡᱽᱫᱩᱨ ᱫᱤᱵᱚᱥ ᱢᱟᱱᱟᱣ ᱨᱮᱭᱟᱜ ᱡᱚᱥ ᱫᱚ ᱠᱟᱱᱟ, ᱡᱟᱦᱟᱸ ᱛᱤᱱᱟᱹᱜ ᱜᱮ ᱠᱟᱹᱢᱤᱭᱟᱹ ᱢᱮᱱᱟᱜ ᱟᱠᱟᱫ ᱠᱚᱣᱟ, ᱩᱱᱠᱩ ᱟᱠᱚᱣᱟᱜ ᱠᱟᱹᱢᱤ ᱤᱫᱤ ᱠᱟᱛᱮ ᱥᱟᱨᱦᱟᱣ ᱟᱨ ᱵᱟᱝ ᱩᱱᱠᱩ ᱞᱟᱦᱟᱱᱛᱤ ᱰᱟᱦᱟᱨ ᱥᱮᱫ ᱞᱟᱦᱟᱜ ᱞᱟᱹᱜᱤᱫ ᱛᱮ ᱱᱟᱯᱟᱭ ᱯᱟᱹᱣᱲᱤ ᱠᱚ ᱮᱢᱟ ᱠᱚᱣᱟ᱾ ᱥᱟᱶᱛᱮ ᱩᱱᱠᱩ ᱠᱚ ᱪᱮᱛᱟᱱ ᱨᱮ ᱡᱟᱦᱟᱸ ᱛᱤᱱᱟᱹᱜ ᱜᱮ ᱱᱟᱦᱟᱪᱟᱨ ᱦᱩᱭᱩᱜ ᱠᱟᱱᱟ, ᱚᱱᱟ ᱱᱟᱦᱟᱪᱟᱨ ᱠᱷᱚᱱ ᱠᱚ ᱵᱟᱧᱪᱟᱣ ᱫᱟᱲᱮ ᱠᱚᱢᱟ᱾ ᱛᱤᱦᱤᱧᱟᱜ ᱤᱱᱴᱟᱨᱱᱮᱥᱱᱟᱞ ᱞᱮᱵᱟᱨ ᱰᱮ ᱵᱟᱵᱚᱫ ᱛᱮ ᱛᱤᱦᱤᱧ ᱥᱟᱱᱟᱢ ᱥᱚᱝᱥᱛᱷᱟ ᱨᱮᱜᱮ ᱪᱷᱩᱴᱤ ᱠᱚ ᱮᱢᱟ ᱠᱚᱣᱟ᱾ ᱟᱨ ᱱᱚᱣᱟ ᱥᱩᱢᱩᱝ ᱫᱚ ᱵᱟᱝ, ᱢᱚᱡᱽᱫᱩᱨ ᱠᱚᱣᱟᱜ ᱡᱟᱛᱮ ᱩᱛᱱᱟᱹᱣ ᱦᱩᱭᱩᱜᱼᱟ, ᱚᱱᱟ ᱞᱟᱹᱜᱤᱫ ᱛᱮ ᱩᱱᱠᱩ ᱞᱟᱹᱜᱤᱫ ᱛᱮ ᱱᱟᱣᱟ ᱱᱟᱣᱟ ᱯᱚᱨᱛᱚᱱ ᱦᱚᱸᱠᱚ ᱩᱰᱟᱹ ᱥᱟᱹᱜᱩᱱᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱧᱮᱞ ᱠᱮᱜᱼᱟ ᱵᱚᱱ ᱡᱮ ᱪᱮᱫᱟᱜ ᱛᱤᱦᱤᱧ ᱞᱮᱠᱟᱱ ᱫᱤᱱ ᱫᱚ, ᱢᱮᱱᱫᱚ 1 ᱢᱮ, ᱪᱮᱫᱟᱜ ᱠᱚ ᱢᱟᱱᱟᱣ ᱛᱟᱦᱮᱱᱟ ᱱᱚᱣᱟ ᱢᱚᱡᱽᱫᱩᱨ ᱫᱤᱵᱚᱥ᱾ ᱢᱚᱡᱽᱫᱩᱨ ᱫᱤᱵᱚᱥ ᱡᱟᱦᱟᱸ ᱫᱚᱵᱚᱱ ᱵᱟᱲᱟᱭ ᱫᱟᱲᱮᱭᱟᱜ ᱠᱟᱱ ᱜᱮᱭᱟ, ᱡᱟᱦᱟᱸ ᱞᱮᱠᱟ ᱯᱩᱭᱞᱟᱹ ᱟᱱᱫᱳᱞᱚᱱ ᱡᱟᱦᱟᱸ ᱨᱟᱠᱟᱵ ᱞᱮᱱᱟ ᱟᱢᱮᱨᱤᱠᱟ ᱨᱮ, ᱱᱚᱣᱟ ᱟᱢᱮᱨᱤᱠᱟ ᱨᱮ ᱡᱟᱦᱟᱸ ᱟᱱᱫᱳᱞᱚᱱ ᱟᱠᱚᱣᱟᱜ ᱦᱚᱠ ᱞᱟᱹᱜᱤᱫ ᱨᱟᱠᱟᱵ ᱞᱮᱱᱟ, ᱟᱠᱚ ᱠᱚᱣᱟᱜ ᱱᱚᱣᱟ ᱢᱮᱱ ᱛᱟᱦᱮᱸ ᱠᱟᱱᱟ ᱡᱮ ᱡᱟᱦᱟᱸ ᱟᱠᱚ 15-15 ᱜᱷᱚᱱᱴᱟ, ᱡᱟᱦᱟᱸ ᱨᱮ 15 ᱜᱷᱚᱱᱴᱟ, ᱡᱟᱦᱟᱸ ᱨᱮ 20 ᱜᱷᱚᱱᱴᱟ, ᱱᱚᱝᱠᱟ ᱠᱚ ᱠᱟᱹᱢᱤ ᱦᱚᱪᱚᱭᱮᱫ ᱠᱚ ᱛᱟᱦᱮᱱᱟ᱾ ᱟᱫᱚ ᱚᱱᱟ ᱠᱟᱹᱢᱤ ᱵᱤᱨᱩᱫᱽ ᱨᱮᱜᱮ ᱩᱱᱠᱩ ᱠᱚ ᱟᱱᱫᱳᱞᱚᱱ ᱠᱚ ᱮᱛᱚᱦᱚᱵ ᱞᱮᱫᱼᱟ᱾ ᱟᱱᱫᱳᱞᱚᱱ ᱨᱮᱭᱟᱜ ᱠᱟᱛᱷᱟ ᱫᱚ ᱱᱚᱣᱟ ᱛᱟᱦᱮᱸ ᱠᱟᱱᱟ ᱡᱮ ᱡᱟᱛᱮ ᱟᱞᱮ ᱱᱩᱱᱟᱹᱜ ᱟᱞᱚ ᱠᱚ ᱠᱷᱟᱴᱟᱣ ᱠᱚᱢᱟ ᱥᱮ ᱱᱩᱱᱟᱹᱜ ᱟᱞᱮ ᱟᱞᱚ ᱠᱚ ᱠᱟᱹᱢᱤ ᱦᱚᱪᱚ ᱞᱮᱢᱟ, ᱱᱚᱝᱠᱟᱱᱟᱜ ᱠᱟᱛᱷᱟ ᱠᱚ ᱨᱟᱠᱟᱵ ᱞᱮᱫᱼᱟ, ᱱᱚᱝᱠᱟᱱᱟᱜ ᱟᱱᱫᱳᱞᱚᱱ ᱩᱱᱠᱩ ᱮᱛᱚᱦᱚᱵ ᱞᱮᱫᱼᱟ᱾ ᱛᱚ ᱚᱱᱟ ᱡᱟᱦᱟᱸ ᱟᱱᱫᱳᱞᱚᱱ ᱨᱟᱠᱟᱵ ᱞᱮᱱᱟ ᱟᱠᱚᱣᱟᱜ ᱦᱚᱠ ᱞᱟᱹᱜᱤᱫ ᱛᱮ, ᱛᱚ ᱚᱱᱟᱜᱮ ᱛᱤᱦᱤᱧ ᱞᱮᱠᱟᱱ ᱫᱤᱱ ᱨᱮ ᱜᱚᱴᱟ ᱜᱮ, ᱢᱟᱱᱮ, ᱩᱱ ᱦᱚᱸ ᱦᱟᱹᱵᱤᱡ ᱨᱮᱭᱟᱜ ᱚᱱᱟ ᱢᱟᱦᱟ ᱢᱮᱱ ᱠᱟᱛᱮ ᱜᱮ ᱛᱤᱦᱤᱧ ᱞᱮᱠᱟᱱ ᱫᱤᱱ ᱨᱮᱠᱚ ᱢᱟᱱᱟᱣ ᱛᱟᱦᱮᱱᱟ ᱱᱚᱣᱟ ᱢᱚᱡᱽᱫᱩᱨ ᱫᱤᱵᱚᱥ᱾ ᱟᱨ ᱱᱚᱣᱟ ᱢᱚᱡᱽᱫᱩᱨ ᱫᱤᱵᱚᱥ ᱱᱚᱣᱟ ᱠᱟᱱᱟ, ᱡᱟᱦᱟᱸ ᱫᱚᱵᱚᱱ ᱵᱟᱲᱟᱭ ᱫᱟᱲᱮᱭᱟᱜ ᱠᱟᱱᱟ ᱡᱮ ᱢᱚᱡᱽᱫᱩᱨ ᱠᱚ ᱟᱠᱚᱣᱟᱜ ᱦᱚᱠ ᱟᱨ ᱵᱟᱝ ᱟᱠᱚ ᱠᱚ ᱪᱮᱠᱟᱛᱮ ᱱᱤᱡᱮᱨᱟᱜ ᱴᱟᱨᱜᱮᱴ ᱠᱚ ᱯᱩᱨᱟᱹᱣ ᱫᱟᱲᱮᱭᱟᱜᱼᱟ᱾ ᱟᱵᱚ ᱵᱚᱱ ᱵᱟᱲᱟᱭ ᱫᱟᱲᱮᱭᱟᱜ ᱠᱟᱱ ᱜᱮᱭᱟ ᱡᱮ ᱢᱤᱫᱴᱟᱝ ᱦᱟᱥᱟ ᱞᱟ ᱠᱷᱚᱱᱟᱜ ᱡᱟᱦᱟᱸᱭ ᱚᱯᱷᱤᱥ ᱦᱟᱹᱵᱤᱡ ᱛᱮ ᱠᱟᱹᱢᱤ ᱠᱟᱱᱟᱭ, ᱩᱱᱤ ᱦᱚᱸ ᱢᱤᱫᱴᱟᱝ ᱢᱚᱡᱽᱫᱩᱨ ᱜᱮ ᱞᱮᱠᱟᱱᱟᱜ ᱜᱮ ᱠᱟᱱ ᱜᱮᱭᱟ᱾ ᱪᱮᱫᱟᱜ ᱥᱮ ᱡᱟᱦᱟᱸᱭ ᱱᱤᱛᱚᱜ ᱢᱟᱹᱦᱱᱟᱹ ᱭᱟ ᱯᱷᱤᱨ ᱥᱮᱞᱟᱨᱤ ᱡᱟᱦᱟᱸᱭ ᱠᱚ ᱦᱟᱛᱟᱣ ᱠᱟᱱᱟ, ᱩᱱᱠᱩ ᱥᱟᱱᱟᱢ ᱢᱚᱡᱽᱫᱩᱨ ᱠᱮᱴᱟᱜᱚᱨᱤ ᱦᱤᱡᱩᱜ ᱠᱟᱱᱟ ᱠᱚ᱾ ᱨᱮᱸᱜᱮᱡ ᱫᱚ ᱵᱟᱝ, ᱨᱮᱸᱜᱮᱡ ᱢᱚᱡᱽᱫᱩᱨ ᱢᱟᱱᱮ ᱨᱮᱸᱜᱮᱡ ᱫᱚ ᱵᱟᱝ, ᱪᱮᱫᱟᱜ ᱥᱮ ᱥᱟᱱᱟᱢ ᱡᱟᱦᱟᱸ ᱛᱤᱱᱟᱹᱜ ᱜᱮ ᱢᱚᱡᱽᱫᱩᱨ ᱢᱮᱱᱟᱜ ᱟᱠᱟᱫ ᱠᱚᱣᱟ, ᱩᱱᱠᱩ ᱥᱟᱱᱟᱢ ᱟᱠᱚᱣᱟᱜ ᱢᱤᱫᱴᱟᱝ ᱱᱟᱯᱟᱭ ᱛᱤᱦᱤᱧᱟᱜ ᱢᱟᱦᱟ ᱨᱮ ᱢᱟᱱᱟᱣ ᱛᱟᱦᱮᱱᱟ ᱠᱚ᱾ ᱟᱵᱚ ᱵᱚᱱ ᱵᱟᱲᱟᱭ ᱫᱟᱲᱮᱭᱟᱜ ᱠᱟᱱ ᱜᱮᱭᱟ ᱡᱮ ᱛᱤᱦᱤᱧ ᱞᱮᱠᱟᱱ ᱫᱤᱱ ᱨᱮ ᱡᱟᱦᱟᱸ ᱞᱮᱠᱟ ᱩᱱᱠᱩ ᱠᱚ ᱢᱤᱫᱴᱟᱝ ᱱᱚᱣᱟ ᱠᱚ ᱞᱟᱹᱭᱟ ᱡᱮ ᱢᱚᱡᱽᱫᱩᱨ ᱫᱚ ᱟᱵᱚ ᱢᱤᱫ ᱠᱟᱱ ᱜᱮᱭᱟ ᱵᱚᱱ, ᱡᱩᱢᱤᱫ ᱠᱟᱱᱟ ᱵᱚᱱ, ᱥᱟᱶᱛᱮ ᱩᱱᱠᱩ ᱠᱚᱣᱟᱜ ᱱᱚᱣᱟ ᱢᱮᱱ ᱢᱮᱱᱟᱜ ᱠᱟᱫᱟ ᱥᱮ ᱟᱠᱚᱣᱟᱜ ᱡᱟᱦᱟᱸ ᱟᱠᱚ ᱪᱮᱛᱟᱱ ᱨᱮ ᱡᱟᱦᱟᱸ ᱛᱤᱱᱟᱹᱜ ᱜᱮ ᱮᱴᱠᱮᱴᱚᱬᱮ ᱟᱨ ᱵᱟᱝ ᱟᱠᱚᱣᱟᱜ ᱡᱟᱦᱟᱸ ᱨᱚᱲ, ᱚᱱᱟ ᱡᱟᱛᱮ ᱛᱤᱦᱤᱧ ᱞᱮᱠᱟᱱ ᱫᱤᱱ ᱨᱮ ᱢᱤᱫ ᱛᱮᱜᱮ ᱥᱟᱱᱟᱢᱟᱜ ᱟᱲᱟᱝ ᱟᱸᱡᱚᱢᱚᱜ ᱢᱟ, ᱚᱱᱟ ᱞᱟᱹᱜᱤᱫ ᱛᱮ ᱛᱤᱦᱤᱧ ᱞᱮᱠᱟᱱ ᱫᱤᱱ ᱨᱮ ᱢᱚᱡᱽᱫᱩᱨ ᱫᱤᱵᱚᱥ ᱠᱚ ᱢᱟᱱᱟᱣ ᱛᱟᱦᱮᱱᱟ ᱱᱤᱭᱟᱹ ᱡᱮᱜᱮᱛ ᱡᱟᱠᱟᱛ ᱨᱮᱱ ᱦᱚᱲ ᱠᱚ ᱛᱤᱦᱤᱧ ᱞᱮᱠᱟᱱ ᱫᱤᱱ ᱨᱮ᱾ ᱟᱨ ᱛᱤᱦᱤᱧᱟᱜ ᱱᱚᱣᱟ ᱜᱟᱞᱚᱪ ᱟᱨᱦᱚᱸ ᱥᱟᱢᱮᱞᱟᱜ ᱥᱟᱹᱦᱤᱡ ᱛᱮ ᱵᱟᱲᱟᱭ ᱞᱟᱹᱜᱤᱫ ᱛᱮ ᱤᱧ ᱥᱟᱶᱛᱮ ᱯᱮᱲᱟ ᱠᱚ ᱡᱚᱯᱲᱟᱜᱼᱟ᱾ ᱯᱮᱲᱟ ᱡᱚᱯᱲᱟᱣ ᱠᱟᱛᱮ ᱛᱤᱦᱤᱧᱟᱜ ᱢᱟᱦᱟ ᱪᱮᱫ ᱞᱮᱠᱟ, ᱛᱤᱱᱟᱹᱜ ᱜᱟᱱ ᱢᱚᱡᱽᱫᱩᱨ ᱠᱚ ᱟᱠᱚᱣᱟᱜ ᱦᱚᱠ ᱠᱚ ᱧᱟᱢᱮᱫ ᱠᱟᱱᱟ ᱥᱮ ᱟᱠᱚᱣᱟᱜ ᱡᱟᱦᱟᱸ ᱱᱟᱨᱟ ᱢᱮᱱᱟᱜ ᱟᱠᱟᱫᱟ ᱥᱮ ᱱᱤᱛ ᱦᱟᱹᱵᱤᱡ ᱛᱮ ᱡᱟᱦᱟᱸ ᱠᱚ ᱨᱚᱲ ᱟᱹᱜᱩ ᱟᱠᱟᱫ ᱡᱮ ᱟᱠᱚᱣᱟᱜ ᱡᱟᱦᱟᱸ ᱟᱱᱫᱳᱞᱚᱱ ᱱᱤᱛ ᱦᱟᱹᱵᱤᱡ ᱛᱮ ᱯᱩᱨᱟᱹᱣ ᱠᱟᱱᱟ ᱥᱮ ᱵᱟᱝ, ᱚᱱᱟ ᱠᱚ ᱵᱟᱵᱚᱫ ᱛᱮᱜᱮ ᱛᱤᱦᱤᱧᱟᱜ ᱱᱚᱣᱟ ᱫᱚᱨᱵᱟᱨ ᱜᱟᱞᱚᱪ ᱟᱠᱷᱲᱟ ᱨᱮ ᱯᱮᱲᱟ ᱠᱚ ᱡᱚᱯᱲᱟᱜᱼᱟ, ᱱᱚᱣᱟ ᱥᱟᱢᱮᱞᱟ ᱥᱟᱹᱦᱤᱡ ᱛᱮ ᱜᱟᱞᱢᱟᱨᱟᱣ ᱦᱩᱭᱩᱜᱼᱟ᱾ ᱟᱵᱚ ᱵᱚᱱ ᱵᱟᱲᱟᱭ ᱫᱟᱲᱮᱭᱟᱜ ᱠᱟᱱ ᱜᱮᱭᱟ, ᱛᱤᱦᱤᱧ ᱞᱮᱠᱟᱱ ᱫᱤᱱ ᱨᱮ ᱛᱤᱦᱤᱧ ᱨᱟᱸᱪᱤ ᱨᱮᱦᱚᱸ ᱢᱤᱫᱴᱟᱝ ᱢᱟᱨᱟᱝ ᱢᱤᱫᱴᱟᱝ ᱨᱮᱞᱤ ᱠᱚ ᱥᱟᱯᱲᱟᱣ ᱞᱮᱜᱼᱟ᱾ ᱡᱟᱦᱟᱸ ᱛᱤᱱᱟᱹᱜ ᱜᱮ ᱢᱚᱡᱽᱫᱩᱨ ᱠᱟᱹᱢᱤᱭᱟᱹ ᱠᱚ ᱢᱮᱱᱟᱜ ᱟᱠᱟᱫ ᱠᱚᱣᱟ, ᱩᱱᱠᱩ ᱥᱟᱱᱟᱢ ᱠᱚ ᱢᱤᱫᱴᱟᱝ ᱨᱮᱞᱤ ᱠᱚ ᱥᱟᱯᱲᱟᱣ ᱞᱮᱜᱼᱟ ᱨᱟᱸᱪᱤ ᱨᱮ᱾ ᱟᱨ ᱟᱠᱚᱣᱟᱜ ᱨᱮᱞᱤ ᱨᱮ ᱤᱫᱤ ᱠᱟᱛᱮ ᱟᱠᱚᱣᱟᱜ ᱟᱲᱟᱝ ᱠᱚ ᱨᱚᱲ ᱠᱟᱜᱼᱟ ᱡᱮ ᱟᱞᱮ ᱢᱩᱪᱟᱹᱫ ᱦᱟᱹᱵᱤᱡ ᱛᱮ, ᱢᱮᱱᱫᱚ ᱢᱩᱪᱟᱹᱫ ᱥᱟᱹᱦᱤᱡ ᱦᱟᱹᱵᱤᱡ ᱛᱮ ᱟᱠᱚ ᱡᱟᱦᱟᱸ ᱞᱮᱠᱟ ᱟᱠᱚᱣᱟᱜ ᱤᱭᱩᱱᱤᱭᱚᱱ ᱵᱟᱝ ᱟᱠᱚ ᱡᱟᱦᱟᱸ ᱛᱤᱱᱟᱹᱜ ᱜᱮ ᱢᱚᱡᱽᱫᱩᱨ ᱤᱭᱩᱱᱤᱭᱚᱱ ᱡᱟᱦᱟᱸ ᱛᱤᱱᱟᱹᱜ ᱢᱮᱱᱟᱜ ᱟᱠᱟᱫ ᱠᱚᱣᱟ, ᱩᱱᱠᱩ ᱥᱟᱱᱟᱢ ᱠᱚᱣᱟᱜ ᱟᱲᱟᱝ ᱢᱤᱫ ᱥᱟᱶ ᱛᱮᱜᱮ ᱨᱚᱲ ᱞᱟᱹᱜᱤᱫ ᱛᱮ ᱟᱠᱚ ᱛᱤᱸᱜᱩ ᱠᱮᱴᱮᱡ ᱠᱚ ᱛᱟᱦᱮᱱᱟ᱾ ᱱᱚᱝᱠᱟᱱᱟᱜ ᱦᱚᱸ ᱢᱤᱫᱴᱟᱝ ᱨᱮᱞᱤ ᱧᱮᱞ ᱧᱟᱢ ᱠᱟᱱᱟ ᱛᱤᱦᱤᱧ ᱨᱟᱸᱪᱤ ᱨᱮ, ᱡᱟᱦᱟᱸ ᱨᱮ ᱟᱠᱚ ᱛᱤᱦᱤᱧᱟᱜ ᱱᱚᱣᱟ ᱢᱟᱦᱟ ᱠᱚ ᱢᱟᱱᱟᱣ ᱠᱮᱫᱟ ᱟᱨ ᱟᱠᱚᱣᱟᱜ ᱨᱚᱲ, ᱟᱠᱚᱣᱟᱜ ᱫᱟᱹᱵᱤ ᱟᱨ ᱟᱠᱚᱣᱟᱜ ᱡᱟᱦᱟᱸ ᱱᱤᱛᱚᱜ ᱟᱱᱟᱴ ᱥᱟᱱᱟᱢ ᱱᱚᱣᱟ ᱨᱮᱞᱤ ᱛᱟᱞᱟ ᱛᱮᱠᱚ ᱥᱚᱫᱚᱨ ᱠᱮᱫᱟ ᱟᱨ ᱠᱚ ᱞᱟᱹᱭ ᱠᱮᱫᱟ ᱡᱮ ᱟᱞᱮᱭᱟᱜ ᱡᱟᱦᱟᱸ ᱟᱲᱟᱝ ᱢᱮᱱᱟᱜ ᱟᱠᱟᱫᱟ, ᱚᱱᱟ ᱥᱟᱱᱟᱢ ᱦᱚᱲ ᱠᱚᱣᱟᱜ ᱢᱤᱫᱴᱟᱝ ᱜᱮ ᱟᱲᱟᱝ, ᱢᱮᱱᱫᱚ ᱡᱟᱦᱟᱸ ᱛᱤᱱᱟᱹᱜ ᱜᱮ ᱠᱟᱹᱢᱤᱭᱟᱹ ᱢᱮᱱᱟᱜ ᱟᱠᱟᱫ ᱠᱚᱣᱟ, ᱩᱱᱠᱩ ᱥᱟᱱᱟᱢ ᱠᱚᱣᱟᱜ ᱢᱤᱫᱴᱟᱝ ᱜᱮ, ᱢᱤᱫ ᱞᱮᱠᱟ ᱜᱮ ᱟᱲᱟᱝ᱾ ᱡᱟᱦᱟᱸ ᱢᱟᱦᱟ ᱠᱟᱱᱟ, ᱛᱤᱦᱤᱧ ᱵᱚᱱ ᱵᱟᱲᱟᱭ ᱫᱟᱲᱮᱭᱟᱜ ᱠᱟᱱ ᱜᱮᱭᱟ, ᱢᱤᱫᱴᱟᱝ ᱠᱟᱹᱢᱤᱭᱟᱹ ᱟᱠᱚᱣᱟᱜ ᱱᱤᱡᱮᱨᱟᱜ ᱜᱷᱟᱨᱚᱸᱡᱽ ᱪᱟᱞᱟᱣ ᱞᱟᱹᱜᱤᱫ ᱛᱮ ᱵᱟᱝ ᱢᱤᱫᱴᱟᱝ ᱱᱤᱡᱮᱨ ᱚᱲᱟᱜ ᱱᱟᱯᱟᱭ ᱥᱟᱺᱦᱤᱡ ᱛᱮ ᱪᱟᱞᱟᱣ ᱞᱟᱹᱜᱤᱫ ᱛᱮ ᱛᱤᱱᱟᱹᱜ ᱜᱟᱱ ᱮᱴᱠᱮᱴᱚᱬᱮ ᱦᱩᱭᱩᱜ ᱛᱟᱭᱟ, ᱛᱤᱱᱟᱹᱜ ᱜᱟᱱ ᱱᱤᱛ ᱦᱟᱹᱵᱤᱡ ᱵᱚᱱ ᱵᱟᱲᱟᱭ ᱫᱟᱲᱮᱭᱟᱜ ᱠᱟᱱᱟ ᱡᱮ ᱢᱤᱫ ᱦᱚᱲ ᱟᱡ ᱡᱩᱫᱤ ᱡᱟᱦᱟᱸ ᱞᱮᱠᱟᱱᱟᱜ ᱠᱟᱹᱢᱤ ᱭᱟ ᱯᱷᱤᱨ ᱡᱟᱦᱟᱸ ᱨᱮ ᱠᱟᱹᱢᱤ ᱞᱟᱹᱜᱤᱫ ᱛᱮ ᱪᱟᱞᱟᱜᱼᱟᱭ, ᱛᱚ ᱩᱱᱤ ᱛᱤᱱᱟᱹᱜ ᱜᱟᱱ ᱮᱴᱠᱮᱴᱚᱬᱮ ᱦᱩᱭ ᱠᱟᱛᱮ ᱟᱡᱟᱜ ᱜᱷᱟᱨᱚᱸᱡᱽ ᱮ ᱪᱟᱹᱞᱩᱭᱮᱫ ᱠᱟᱱᱟ᱾ ᱢᱮᱱᱫᱚ ᱡᱟᱦᱟᱸᱭ ᱚᱯᱷᱤᱥ ᱨᱮ ᱠᱟᱹᱢᱤ ᱟᱨ ᱵᱟᱝ ᱡᱟᱦᱟᱸᱭ ᱦᱟᱥᱟ ᱞᱟᱭᱮᱫ ᱠᱟᱱ, ᱥᱟᱱᱟᱢ ᱦᱚᱲ ᱜᱮ ᱮᱴᱠᱮᱴᱚᱬᱮ ᱟᱨ ᱵᱟᱝ ᱟᱹᱰᱤ ᱜᱟᱱ ᱢᱮᱦᱱᱚᱛ ᱠᱟᱛᱮ ᱜᱮ ᱟᱡᱟᱜ ᱚᱲᱟᱜ ᱨᱮᱭᱟᱜ ᱟᱨ ᱚᱲᱟᱜ ᱨᱮᱱ ᱦᱚᱲ ᱠᱚᱣᱟᱜ ᱱᱟᱯᱟᱭ ᱥᱟᱺᱦᱤᱡ ᱯᱟᱞᱟᱣ ᱠᱚ ᱞᱟᱹᱜᱤᱫ ᱛᱮ ᱟᱨ ᱵᱟᱝ ᱱᱟᱯᱟᱭ ᱥᱟᱺᱦᱤᱡ ᱛᱮ ᱫᱚᱦᱚ ᱠᱚ ᱞᱟᱹᱜᱤᱫ ᱛᱮ ᱟᱡ ᱮ ᱠᱩᱨᱩᱢᱩᱴᱩᱭᱮᱫ ᱠᱟᱱᱟ᱾ ᱱᱚᱝᱠᱟ ᱜᱮᱵᱚᱱ ᱛᱮᱦᱮᱧᱟᱜ ᱱᱚᱣᱟ ᱜᱟᱞᱢᱟᱨᱟᱣ ᱨᱮ ᱤᱧ ᱥᱟᱶᱛᱮ ᱦᱟᱸᱜ ᱯᱮᱲᱟ ᱠᱚ ᱡᱚᱯᱲᱟᱜᱼᱟ ᱟᱨ ᱯᱮᱲᱟ ᱡᱚᱯᱲᱟᱣ ᱠᱟᱛᱮ ᱛᱮᱦᱮᱧ ᱥᱟᱢᱮᱞᱟ ᱥᱟᱺᱦᱤᱡ ᱛᱮ ᱜᱟᱞᱢᱟᱨᱟᱣ ᱦᱩᱭᱩᱜᱼᱟ᱾ ᱮᱠᱟᱞ, ᱢᱚᱡᱽᱫᱩᱨ ᱠᱚᱣᱟᱜ ᱡᱟᱦᱟᱸ ᱢᱮᱱ, ᱢᱚᱡᱽᱫᱩᱨ ᱠᱚᱣᱟᱜ ᱱᱤᱛ ᱦᱟᱹᱵᱤᱡ ᱛᱮ ᱡᱟᱦᱟᱸ ᱞᱮᱠᱟᱱᱟᱜ ᱩᱭᱦᱟᱹᱨ, ᱡᱟᱦᱟᱸ ᱞᱮᱠᱟᱱᱟᱜ ᱟᱠᱚ ᱠᱚᱣᱟᱜ ᱞᱟᱹᱭ, ᱡᱮ ᱱᱤᱛ ᱦᱟᱹᱵᱤᱡ ᱛᱮ ᱡᱟᱦᱟᱸ ᱞᱮᱠᱟᱱᱟᱜ ᱟᱠᱚ ᱤᱫᱤ ᱠᱟᱛᱮ ᱥᱮ ᱟᱠᱚ ᱡᱟᱦᱟᱸ ᱞᱮᱠᱟ ᱵᱚᱱ ᱵᱟᱲᱟᱭ ᱫᱟᱲᱮᱭᱟᱜ ᱠᱟᱱᱟ ᱟᱠᱚᱣᱟᱜ ᱠᱟᱹᱢᱤ, ᱱᱚᱣᱟ ᱡᱟᱦᱟᱸ ᱟᱵᱚ ᱵᱚᱱ ᱵᱟᱲᱟᱭ ᱫᱟᱲᱮᱭᱟᱜ ᱠᱟᱱᱟ ᱟᱢᱮᱨᱤᱠᱟ ᱨᱮ ᱡᱟᱦᱟᱸ ᱞᱮᱠᱟ 1886 ᱨᱮ ᱡᱟᱦᱟᱸ ᱞᱮᱠᱟᱱᱟᱜ ᱟᱱᱫᱳᱞᱚᱱ ᱡᱟᱦᱟᱸ ᱮᱛᱚᱦᱚᱵ ᱞᱮᱱᱟ ᱟᱢᱮᱨᱤᱠᱟ ᱨᱮ, ᱡᱟᱦᱟᱸ ᱫᱚ ᱩᱱᱠᱩ ᱠᱚᱣᱟᱜ ᱟᱠᱚᱣᱟᱜ ᱡᱟᱦᱟᱸ ᱫᱟᱹᱵᱤ, ᱚᱱᱟ ᱫᱟᱹᱵᱤ, ᱚᱱᱟ ᱟᱱᱫᱳᱞᱚᱱ, ᱯᱳᱭᱞᱳ ᱟᱱᱫᱳᱞᱚᱱ ᱡᱟᱦᱟᱸ ᱨᱟᱠᱟᱵ ᱞᱮᱱᱟ, ᱮᱠᱟᱞ, ᱱᱚᱣᱟ ᱡᱟᱦᱟᱸ ᱛᱤᱦᱤᱧᱟᱜ ᱡᱟᱦᱟᱸ ᱢᱟᱦᱟ ᱢᱮᱱᱟᱜ ᱠᱟᱫᱟ, ᱢᱚᱡᱽᱫᱩᱨ ᱫᱤᱵᱚᱥ ᱡᱟᱦᱟᱸ ᱢᱮᱱᱟᱜ ᱠᱟᱫᱟ, ᱱᱚᱣᱟ ᱵᱟᱵᱚᱛ ᱛᱮ ᱟᱨᱦᱚᱸ ᱥᱟᱢᱮᱞᱟ ᱥᱟᱺᱦᱤᱡ ᱛᱮ ᱜᱟᱞᱢᱟᱨᱟᱣ ᱦᱩᱭᱩᱜᱼᱟ᱾ ᱤᱧ ᱥᱟᱶᱛᱮ ᱱᱤᱛᱚᱜ ᱯᱮᱲᱟ ᱠᱚ ᱡᱚᱯᱲᱟᱣ, ᱯᱮᱲᱟ ᱡᱚᱯᱲᱟᱣ ᱠᱟᱛᱮ ᱪᱮᱫ ᱱᱤᱛ ᱦᱟᱹᱵᱤᱡ ᱛᱮ ᱡᱟᱦᱟᱸ ᱟᱠᱚ ᱢᱚᱡᱽᱫᱩᱨ ᱠᱚ ᱢᱮᱱᱟᱜ ᱠᱟᱜ ᱠᱚᱣᱟ, ᱩᱱᱠᱩ ᱠᱚᱣᱟᱜ ᱡᱟᱦᱟᱸ ᱫᱟᱹᱵᱤ ᱛᱟᱦᱮᱸ ᱠᱟᱱᱟ ᱥᱮ ᱱᱚᱣᱟ ᱞᱟᱹᱜᱤᱫ ᱛᱮ ᱟᱠᱚᱣᱟᱜ ᱦᱚᱠ ᱞᱟᱹᱜᱤᱫ ᱛᱮ ᱡᱟᱦᱟᱸ ᱟᱱᱫᱳᱞᱚᱱ ᱠᱚ ᱮᱛᱚᱦᱚᱵ ᱞᱮᱫᱟ 1886 ᱨᱮ ᱡᱟᱦᱟᱸ ᱟᱢᱮᱨᱤᱠᱟ ᱨᱮ, ᱟᱨ ᱱᱚᱝᱠᱟᱱᱟᱜ ᱟᱱᱫᱳᱞᱚᱱ ᱵᱷᱟᱨᱚᱛ ᱨᱮᱦᱚᱸ ᱟᱹᱰᱤ ᱜᱟᱱ ᱧᱮᱞ ᱧᱟᱢ ᱟᱠᱟᱱᱟ᱾ ᱛᱚ ᱱᱚᱣᱟ ᱟᱱᱫᱳᱞᱚᱱ ᱨᱮ ᱡᱟᱦᱟᱸ ᱢᱚᱡᱽᱫᱩᱨ ᱠᱚᱣᱟᱜ ᱡᱟᱦᱟᱸ ᱛᱤᱱᱟᱹᱜ ᱜᱮ ᱰᱤᱢᱟᱱᱰᱥ ᱛᱟᱦᱮᱱ ᱠᱟᱱᱟ ᱥᱮ ᱢᱚᱡᱽᱫᱩᱨ ᱠᱚᱣᱟᱜ ᱡᱟᱦᱟᱸ ᱫᱟᱹᱵᱤ ᱛᱟᱦᱮᱱ ᱠᱟᱱᱟ, ᱚᱱᱟ ᱛᱤᱱ ᱦᱟᱹᱵᱤᱡ ᱛᱮ ᱥᱚᱨᱠᱟᱨᱮ ᱯᱩᱨᱟᱹᱣ ᱫᱟ ᱥᱮ ᱵᱟᱭ ᱯᱩᱨᱟᱹᱣ ᱫᱟ ᱥᱮ ᱛᱤᱱᱟᱹᱜ ᱜᱟᱱ ᱮᱴᱠᱮᱴᱚᱬᱮ ᱨᱮ ᱢᱮᱱᱟᱜ ᱠᱟᱜ ᱠᱚᱣᱟ ᱢᱚᱡᱽᱫᱩᱨ, ᱱᱚᱣᱟ ᱠᱚ ᱵᱟᱵᱚᱛ ᱛᱮᱜᱮ ᱛᱮᱦᱮᱧᱟᱜ ᱱᱚᱣᱟ ᱜᱟᱞᱚᱪ ᱟᱠᱷᱲᱟ ᱫᱚᱨᱵᱟᱨ᱾ ᱢᱟ ᱛᱚᱵᱮ ᱱᱤᱛᱚᱜ ᱦᱩᱭᱩᱜ ᱠᱟᱱᱟ ᱦᱩᱰᱤᱧ ᱢᱟᱪᱷᱟ ᱡᱤᱨᱟᱹᱣ ᱦᱟᱛᱟᱣ ᱨᱮᱭᱟᱜ, ᱡᱤᱨᱟᱹᱣ ᱛᱟᱭᱚᱢ ᱫᱚᱦᱲᱟ ᱛᱤᱧ ᱨᱩᱣᱟᱹᱲ ᱠᱟᱱᱟ ᱱᱚᱣᱟ ᱜᱟᱞᱚᱪ ᱟᱠᱷᱲᱟ ᱨᱮ᱾ ᱡᱤᱨᱟᱹᱣ ᱛᱟᱭᱚᱢ ᱟᱯᱮ ᱫᱚᱦᱲᱟ ᱛᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱵᱚᱱ ᱜᱟᱞᱢᱟᱨᱟᱜ ᱠᱟᱱᱟ ᱢᱚᱡᱽᱫᱩᱨ ᱫᱤᱵᱚᱥ, ᱢᱮᱱᱫᱚ ᱤᱱᱴᱟᱨᱱᱮᱥᱱᱟᱞ ᱢᱚᱡᱽᱫᱩᱨ ᱫᱤᱵᱚᱥ ᱠᱟᱱᱟ ᱛᱤᱦᱤᱧ᱾ ᱡᱟᱦᱟᱸ ᱛᱤᱱᱟᱹᱜ ᱜᱮ ᱢᱚᱡᱽᱫᱩᱨ, ᱢᱮᱱᱫᱚ ᱦᱟᱥᱟ ᱞᱟ ᱠᱷᱚᱱᱟᱜ ᱚᱯᱷᱤᱥ ᱠᱟᱹᱢᱤ ᱦᱟᱹᱵᱤᱡ ᱡᱟᱦᱟᱸ ᱛᱤᱱᱟᱹᱜ ᱜᱮ ᱠᱟᱹᱢᱤᱭᱟᱹ ᱢᱮᱱᱟᱜ ᱠᱟᱜ ᱠᱚᱣᱟ, ᱥᱟᱱᱟᱢ ᱢᱚᱡᱽᱫᱩᱨ ᱠᱟᱱᱟ ᱠᱚ᱾ ᱨᱮᱸᱜᱮᱡ ᱥᱩᱢᱩᱝ ᱜᱮ ᱢᱚᱡᱽᱫᱩᱨ ᱫᱚ ᱵᱟᱝ, ᱥᱟᱱᱟᱢ ᱡᱟᱦᱟᱸ ᱛᱤᱱᱟᱹᱜ ᱜᱮ ᱥᱮᱞᱟᱨᱤ ᱠᱚ ᱧᱟᱢᱮᱫ ᱠᱟᱱᱟ ᱥᱮ ᱪᱟᱸᱫᱚ ᱨᱮ ᱯᱚᱭᱥᱟ ᱠᱚ ᱧᱟᱢᱮᱫ ᱠᱟᱱᱟ, ᱥᱟᱱᱟᱢ ᱩᱱᱠᱩ ᱫᱚ ᱢᱚᱡᱽᱫᱩᱨ ᱨᱮᱠᱚ ᱦᱤᱡᱩᱜ ᱠᱟᱱᱟ᱾ ᱛᱮ ᱢᱮᱱᱠᱷᱟᱱ ᱢᱤᱫᱴᱮᱡ ᱡᱤᱱᱤᱥ ᱢᱮᱱᱟᱜ ᱠᱟᱫᱟ ᱡᱮ ᱛᱤᱦᱤᱧ ᱞᱮᱠᱟᱱ ᱫᱤᱱ ᱨᱮ ᱡᱟᱦᱟᱸ ᱛᱤᱱᱟᱹᱜ ᱜᱮ ᱢᱚᱡᱽᱫᱩᱨ ᱢᱮᱱᱟᱜ ᱠᱟᱜ ᱠᱚᱣᱟ, ᱩᱱᱠᱩ ᱠᱚᱣᱟᱜ ᱥᱟᱱᱟᱢ ᱞᱮᱠᱟᱱᱟᱜ ᱢᱤᱫᱴᱟᱝ ᱜᱮ ᱠᱟᱛᱷᱟ ᱢᱮᱱᱟᱜ ᱠᱟᱫᱟ ᱡᱮ ᱟᱠᱚᱣᱟᱜ ᱦᱚᱠ, ᱟᱠᱚᱣᱟᱜ ᱡᱟᱦᱟᱸ ᱛᱤᱱᱟᱹᱜ ᱜᱮ, ᱟᱠᱚ ᱞᱟᱹᱜᱤᱫ ᱛᱮ ᱡᱟᱦᱟᱸ ᱛᱤᱱᱟᱹᱜ ᱜᱮ ᱦᱚᱠ ᱵᱮᱱᱟᱣ ᱠᱟᱱᱟ ᱥᱮ ᱚᱱᱟ ᱠᱚ ᱦᱚᱠ ᱟᱠᱚ ᱠᱚ ᱧᱟᱢ ᱫᱟ ᱥᱮ ᱵᱟᱝ, ᱱᱚᱣᱟ ᱤᱫᱤ ᱠᱟᱛᱮ ᱢᱟ ᱫᱤᱱᱟᱹᱢ ᱜᱮ ᱧᱮᱞ ᱧᱟᱢᱚᱜ ᱠᱟᱱᱟ ᱜᱚᱴᱟ ᱵᱷᱟᱨᱚᱛ ᱫᱤᱥᱚᱢ ᱨᱮᱜᱮ ᱟᱹᱰᱤ ᱜᱟᱱ ᱞᱮᱠᱟᱱᱟᱜ, ᱟᱹᱰᱤ ᱜᱟᱱ ᱴᱚᱴᱷᱟ ᱨᱮ ᱟᱱᱫᱳᱞᱚᱱ ᱨᱮᱭᱟᱜ ᱪᱤᱛᱟᱹᱨ᱾ ᱪᱮᱫᱟᱜ ᱱᱚᱣᱟ ᱧᱮᱞᱚᱜ ᱠᱟᱱᱟ? ᱪᱮᱫ ᱞᱟᱹᱜᱤᱫ ᱧᱮᱞᱚᱜ ᱠᱟᱱᱟ? ᱪᱮᱫ ᱱᱤᱛ ᱦᱟᱹᱵᱤᱡ ᱛᱮ ᱡᱟᱦᱟᱸ 1886 ᱨᱮ ᱡᱟᱦᱟᱸ ᱞᱮᱠᱟᱱᱟᱜ ᱟᱱᱫᱳᱞᱚᱱ ᱧᱮᱞ ᱧᱟᱢ ᱠᱟᱱ ᱛᱟᱦᱮᱱᱟ ᱟᱠᱚᱣᱟᱜ ᱦᱚᱠ ᱟᱹᱭᱫᱟᱹᱨ ᱞᱟᱹᱜᱤᱫ ᱛᱮ, ᱪᱮᱫ ᱱᱤᱛ ᱦᱟᱹᱵᱤᱡ ᱛᱮ ᱚᱱᱟ ᱦᱚᱠ ᱠᱚ ᱟᱠᱚ ᱱᱟᱯᱟᱭ ᱥᱟᱺᱦᱤᱡ ᱛᱮ ᱵᱟᱠᱚ ᱧᱟᱢ ᱠᱟᱫᱟ? ᱟᱨ ᱱᱚᱣᱟ ᱠᱚ ᱜᱟᱞᱢᱟᱨᱟᱣ ᱤᱫᱤ ᱠᱟᱛᱮ ᱜᱮ ᱤᱧ ᱥᱟᱶᱛᱮ ᱯᱮᱲᱟ ᱠᱤᱱ ᱡᱚᱯᱲᱟᱜᱼᱟ᱾ ᱱᱤᱛ ᱵᱚᱱ ᱵᱟᱲᱟᱭ ᱫᱟᱲᱮᱭᱟᱜ ᱠᱟᱱᱟ, ᱛᱤᱦᱤᱧ ᱡᱟᱦᱟᱸ ᱱᱚᱣᱟ ᱪᱤᱛᱟᱹᱨ ᱵᱚᱱ ᱧᱮᱞ ᱧᱟᱢᱮᱫ ᱠᱟᱱᱟ, ᱱᱚᱣᱟ ᱪᱤᱛᱟᱹᱨ ᱫᱚ ᱛᱤᱦᱤᱧ ᱨᱟᱸᱪᱤ ᱨᱮᱭᱟᱜ ᱠᱟᱱᱟ᱾ ᱛᱤᱦᱤᱧ ᱢᱚᱡᱽᱫᱩᱨ ᱫᱤᱵᱚᱥ ᱤᱫᱤ ᱠᱟᱛᱮ ᱛᱤᱦᱤᱧ ᱚᱸᱰᱮ ᱢᱟᱨᱟᱝ ᱨᱮᱞᱤ ᱠᱚ ᱩᱰᱩᱠ ᱠᱟᱜ ᱛᱟᱦᱮᱱᱟ᱾ ᱟᱨ ᱢᱟᱨᱟᱝ ᱨᱮᱞᱤ ᱩᱰᱩᱠ ᱠᱟᱛᱮ ᱟᱠᱚᱣᱟᱜ ᱱᱚᱣᱟ ᱫᱟᱹᱵᱤ ᱛᱟᱦᱮᱸ ᱠᱟᱱᱟ ᱡᱮ ᱟᱠᱚ ᱪᱮᱛᱟᱱ ᱨᱮ ᱡᱟᱦᱟᱸ ᱛᱤᱱᱟᱹᱜ ᱜᱮ ᱮᱴᱠᱮᱴᱚᱬᱮ ᱟᱨ ᱵᱟᱝ ᱱᱟᱦᱟᱪᱟᱨ ᱦᱩᱭᱩᱜ ᱠᱟᱱᱟ, ᱥᱟᱱᱟᱢ ᱱᱟᱦᱟᱪᱟᱨ ᱠᱚ ᱟᱠᱚ ᱡᱟᱸᱜᱮ ᱫᱟᱨᱟᱢ ᱟᱠᱚ᱾ ᱥᱟᱶᱛᱮ ᱡᱟᱦᱟᱸ ᱛᱤᱱᱟᱹᱜ ᱜᱮ ᱠᱳᱢᱯᱟᱱᱤ ᱨᱮᱠᱚ ᱠᱟᱹᱢᱤ ᱠᱟᱱᱟ ᱥᱮ ᱡᱟᱦᱟᱸ ᱴᱚᱴᱷᱟ ᱨᱮ, ᱡᱟᱦᱟᱸ ᱥᱮᱠᱴᱚᱨ ᱨᱮᱠᱚ ᱠᱟᱹᱢᱤ ᱠᱟᱱᱟ, ᱩᱱᱠᱩ ᱡᱟᱦᱟᱸ ᱛᱤᱱᱟᱹᱜ ᱜᱮ ᱩᱱᱠᱩ ᱪᱮᱛᱟᱱ ᱨᱮ ᱡᱟᱦᱟᱸ ᱛᱤᱱᱟᱹᱜ ᱜᱮ ᱨᱟᱝᱫᱟᱨᱤ ᱟᱨ ᱵᱟᱝ ᱡᱟᱦᱟᱸ ᱛᱤᱱᱟᱹᱜ ᱜᱮ ᱱᱟᱦᱟᱪᱟᱨ ᱦᱩᱭᱩᱜ ᱠᱟᱱᱟ, ᱥᱟᱱᱟᱢ ᱩᱱᱠᱩ ᱠᱚ ᱧᱮᱞᱟ᱾ ᱢᱮᱱᱫᱚ ᱩᱱᱠᱩ ᱥᱟᱛᱮ ᱠᱚ ᱞᱟᱹᱲᱦᱟᱹᱭᱟ, ᱩᱱᱠᱩ ᱥᱟᱶ ᱠᱚ ᱞᱟᱹᱲᱦᱟᱹᱭᱟ ᱟᱨ ᱟᱠᱚᱣᱟᱜ ᱡᱟᱦᱟᱸ ᱡᱚᱥ, ᱚᱱᱟ ᱫᱚ ᱛᱤᱥ ᱦᱚᱸ ᱵᱟᱝ ᱠᱚ ᱦᱤᱲᱤᱧᱟ᱾ ᱟᱨ ᱟᱠᱚ ᱡᱟᱦᱟᱸ ᱤᱭᱩᱱᱤᱭᱚᱱ ᱢᱮᱱᱟᱜ ᱠᱟᱫᱟ, ᱢᱚᱡᱽᱫᱩᱨ ᱤᱭᱩᱱᱤᱭᱚᱱ ᱢᱮᱱᱟᱜ ᱠᱟᱫᱟ, ᱚᱱᱟ ᱤᱫᱤ ᱠᱟᱛᱮ ᱥᱟᱱᱟᱢ ᱟᱠᱚᱣᱟᱜ ᱠᱟᱹᱢᱤ ᱦᱚᱨᱟ ᱫᱚ ᱛᱚᱸᱜᱮ ᱨᱮᱠᱚ ᱫᱚᱦᱚᱭᱟ᱾ ᱪᱮᱫ ᱠᱚ ᱢᱮᱱ ᱠᱟᱜᱼᱟ, ᱚᱱᱟ ᱫᱮᱞᱟ ᱵᱚᱱ ᱟᱸᱡᱚᱢ ᱠᱟᱜ ᱞᱮᱜᱮ᱾ ᱛᱤᱦᱤᱧᱟᱜ ᱡᱟᱦᱟᱸ ᱨᱮᱞᱤ ᱩᱰᱩᱠ ᱞᱮᱱᱟ ᱨᱟᱸᱪᱤ ᱨᱮ, ᱚᱱᱟ ᱨᱮᱱ ᱥᱮᱴᱮᱨ ᱠᱟᱱ ᱛᱟᱦᱮᱸ ᱠᱚ ᱢᱚᱡᱽᱫᱩᱨ ᱠᱚ ᱪᱮᱫ ᱠᱚ ᱢᱮᱱ ᱠᱟᱜᱼᱟ, ᱟᱸᱡᱚᱢ ᱠᱟᱜ ᱞᱮᱜᱮ ᱵᱚᱱ᱾ पूरी दुनिया के मजदूर, आज हम लोग मई दिवस मना रहे हैं और जब पूरा दुनिया मई दिवस हम लोग मना रहे हैं, तब हम लोग देख रहे हैं कि खास करके भारत के अंदर में यहाँ की जो केंद्र की सरकार है, तमाम कल कारखाने, खदानों को बेचने का काम कर रही है। मजदूरों के जो 44 तरह के जो श्रम कानून बने हुए थे, वो सभी 44 तरह के श्रम कानूनों को खत्म करके चार लेबर कोड बनाया जा रहा है। ये चार लेबर कोड पूरी तरह से मजदूरों को गुलाम बनाने की साजिश है और पूरे इस मजदूरों को गुलाम बनाने की साजिश के खिलाफ आज हम लोग मई दिवस पर आंदोलन का शंखनाद ले रहे हैं। मजदूरों के हर जुल्म के खिलाफ पूरा एक साम्यवादी समाज की कल्पना के साथ में हम मजदूरों के आंदोलन को आगे बढ़ा रहे हैं और देश के अंदर में जो साझी संस्कृति है, हम देश की साझी संस्कृति की मिसाल कायम करने के लिए, आगे बढ़ाने का हम आज मई दिवस के मौके पे संकल्प ले रहे हैं। ᱧᱮᱞ ᱠᱮᱜᱼᱟ ᱵᱚᱱ ᱥᱮ ᱡᱟᱦᱟᱸ ᱛᱤᱱᱟᱹᱜ ᱜᱮ ᱢᱚᱡᱽᱫᱩᱨ ᱢᱮᱱᱟᱜ ᱟᱠᱟᱫ ᱠᱚᱣᱟ, ᱩᱱᱠᱩ ᱠᱚᱣᱟᱜ ᱡᱟᱦᱟᱸ, ᱟᱠᱚᱣᱟᱜ ᱡᱟᱦᱟᱸ ᱫᱟᱹᱵᱤ ᱢᱮᱱᱟᱜ ᱟᱠᱟᱫᱟ, ᱩᱱᱠᱩ ᱠᱚ ᱞᱟᱹᱭ ᱟᱠᱟᱫ ᱠᱚᱣᱟ ᱡᱮ ᱟᱠᱚ ᱫᱚ ᱟᱠᱚᱣᱟᱜ ᱡᱟᱦᱟᱸ ᱦᱩᱞᱥᱟᱹᱭ, ᱟᱠᱚᱣᱟᱜ ᱡᱟᱦᱟᱸ ᱟᱱᱫᱳᱞᱚᱱ ᱥᱮ ᱟᱠᱚ ᱠᱚᱣᱟᱜ ᱡᱟᱦᱟᱸ ᱛᱤᱱᱟᱹᱜ ᱜᱮ ᱫᱟᱹᱵᱤ ᱢᱮᱱᱟᱜ ᱟᱠᱟᱫᱟ, ᱡᱟᱦᱟᱸ ᱠᱚ ᱫᱟᱹᱵᱤ ᱟᱠᱚ ᱥᱟᱢᱮ ᱟᱠᱚ ᱞᱮᱠᱟᱛᱮ ᱚᱱᱟ ᱡᱟᱸᱜᱮ ᱫᱟᱨᱟᱢ ᱞᱟᱹᱜᱤᱫ ᱛᱮ ᱟᱠᱚ ᱥᱟᱯᱲᱟᱣ ᱨᱮᱠᱚ ᱛᱟᱦᱮᱱᱟ ᱟᱨ ᱟᱠᱚ ᱚᱱᱟ ᱠᱚ ᱥᱟᱱᱟᱢ ᱮᱴᱠᱮᱴᱚᱬᱮ ᱪᱟᱵᱟ ᱨᱮᱭᱟᱜ ᱠᱚ ᱠᱩᱨᱩᱢᱩᱴᱩᱭᱟ᱾ ᱱᱚᱣᱟ ᱠᱚ ᱤᱫᱤ ᱠᱟᱛᱮ ᱜᱮ ᱛᱮᱦᱮᱧ ᱤᱧ ᱥᱟᱶᱛᱮ ᱵᱟᱨᱭᱟ ᱯᱮᱲᱟ ᱠᱤᱱ ᱡᱚᱯᱲᱟᱣ ᱟᱠᱟᱱᱟ᱾ ᱟᱨ ᱩᱱᱠᱤᱱ ᱥᱟᱶ ᱵᱚᱱ ᱜᱟᱞᱢᱟᱨᱟᱣᱟ ᱡᱮ ᱛᱤᱦᱤᱧ ᱞᱮᱠᱟᱱ ᱫᱤᱱ ᱨᱮ ᱡᱟᱦᱟᱸ ᱛᱤᱱᱟᱹᱜ ᱜᱮ ᱢᱚᱡᱽᱫᱩᱨ ᱢᱮᱱᱟᱜ ᱟᱠᱟᱫ ᱠᱚᱣᱟ, ᱩᱱᱠᱩ ᱠᱚ ᱪᱮᱫ ᱱᱤᱛ ᱦᱟᱹᱵᱤᱡ ᱛᱮ ᱟᱠᱚᱣᱟᱜ ᱦᱚᱠ ᱠᱚ ᱧᱟᱢ ᱟᱠᱟᱫᱟ ᱥᱮ ᱱᱤᱛ ᱦᱟᱹᱵᱤᱡ ᱛᱮ ᱡᱟᱦᱟᱸ ᱟᱠᱚᱣᱟᱜ ᱡᱟᱦᱟᱸ ᱦᱩᱞᱥᱟᱹᱭ ᱥᱮ ᱟᱠᱚᱣᱟᱜ ᱡᱟᱦᱟᱸ ᱟᱱᱫᱳᱞᱚᱱ ᱡᱟᱦᱟᱸ ᱛᱚᱸᱜᱮ ᱢᱮᱱᱟᱜ ᱟᱠᱟᱫᱟ, ᱚᱱᱟᱨᱮ ᱪᱮᱫ ᱟᱠᱚᱣᱟᱜ ᱥᱮ ᱟᱠᱚᱣᱟᱜ ᱩᱛᱱᱟᱹᱣ ᱞᱟᱹᱜᱤᱫ ᱛᱮ ᱥᱚᱨᱠᱟᱨ ᱮ ᱦᱩᱫᱤᱥᱮᱫ ᱠᱟᱱᱟᱭ᱾ ᱤᱧ ᱥᱟᱶᱛᱮ ᱵᱟᱨᱭᱟ ᱯᱮᱲᱟ ᱡᱚᱯᱲᱟᱣ ᱢᱮᱱᱟᱜ ᱟᱠᱟᱫ ᱠᱤᱱᱟᱹ, ᱵᱤᱱᱫᱩ ᱥᱚᱨᱮᱱ ᱢᱮᱰᱟᱢ ᱟᱨ ᱥᱟᱶᱛᱮ ᱥᱩᱢᱤ ᱢᱟᱨᱰᱤ ᱢᱮᱰᱟᱢ᱾ ᱵᱟᱱᱟᱨ ᱜᱮ ᱥᱟᱹᱜᱩᱱ ᱫᱟᱨᱟᱢ ᱴᱨᱟᱭᱤᱵᱽ ᱴᱤᱵᱷᱤ ᱨᱮᱭᱟᱜ ᱱᱚᱣᱟ ᱫᱚᱨᱵᱟᱨ ᱨᱮ᱾ ᱡᱚᱦᱟᱨ᱾ ᱡᱚᱦᱟᱨ᱾ ᱤᱧ ᱥᱩᱢᱤ ᱢᱮᱰᱟᱢ ᱴᱷᱮᱱ ᱪᱟᱞᱟᱜᱼᱟ᱾ ᱢᱮᱰᱟᱢ, ᱱᱤᱛᱚᱜ ᱡᱟᱦᱟᱸ ᱞᱮᱠᱟ ᱧᱮᱞᱚᱜ ᱠᱟᱱᱟ, ᱛᱤᱦᱤᱧ ᱢᱟ ᱢᱚᱡᱽᱫᱩᱨ ᱫᱤᱵᱚᱥ ᱠᱟᱱᱟ᱾ ᱛᱚ ᱢᱚᱡᱽᱫᱩᱨ ᱫᱤᱵᱚᱥ ᱡᱟᱦᱟᱸ ᱛᱤᱱᱟᱹᱜ ᱜᱮ ᱢᱚᱡᱽᱫᱩᱨ ᱢᱮᱱᱟᱜ ᱠᱟᱜ ᱠᱚᱣᱟ ᱱᱚᱣᱟ ᱵᱷᱟᱨᱚᱛ ᱨᱮ ᱦᱳᱠ ᱟᱨ ᱵᱟᱝ ᱟᱨᱚ ᱮᱴᱟᱜ ᱫᱤᱥᱚᱢ ᱨᱮ ᱢᱮᱱᱟᱜ ᱠᱟᱜ ᱠᱚᱣᱟ, ᱥᱟᱱᱟᱢ ᱠᱚᱣᱟᱜ ᱢᱤᱫᱴᱟᱝ ᱜᱮ ᱫᱟᱹᱵᱤ ᱢᱮᱱᱟᱜ ᱠᱟᱜᱼᱟ, ᱥᱟᱱᱟᱢ ᱠᱚᱣᱟᱜ ᱢᱤᱫᱴᱟᱝ ᱜᱮ ᱨᱚᱲ ᱢᱮᱱᱟᱜ ᱠᱟᱫᱟ ᱡᱮ ᱟᱠᱚ ᱞᱟᱹᱜᱤᱫ ᱛᱮ ᱟᱠᱚᱣᱟᱜ ᱦᱚᱠ ᱡᱟᱛᱮ ᱟᱠᱚ ᱠᱚ ᱧᱟᱢ ᱢᱟ᱾ ᱛᱚ ᱱᱤᱛ ᱦᱟᱹᱵᱤᱡ ᱛᱮ ᱧᱮᱞᱚᱜ ᱠᱟᱱᱟ ᱡᱮ ᱟᱹᱰᱤ ᱜᱟᱱ ᱴᱚᱴᱷᱟ ᱨᱮ ᱱᱚᱝᱠᱟᱱᱟᱜ ᱟᱠᱚᱣᱟᱜ ᱡᱟᱦᱟᱸ ᱟᱱᱫᱳᱞᱚᱱ ᱢᱮᱱᱟᱜ ᱠᱟᱫᱟ, ᱚᱱᱟ ᱫᱚ ᱛᱚᱸᱜᱮ ᱠᱚ ᱫᱚᱦᱚ ᱠᱟᱫᱟ᱾ ᱪᱮᱫ ᱱᱤᱛ ᱦᱟᱹᱵᱤᱡ ᱛᱮ ᱟᱠᱚ ᱟᱠᱚᱣᱟᱜ ᱦᱚᱠ ᱟᱠᱚ ᱱᱟᱯᱟᱭ ᱥᱟᱺᱦᱤᱡ ᱛᱮ ᱵᱟᱝ ᱠᱚ ᱧᱟᱢᱮᱫ ᱠᱟᱱᱟ? ᱱᱚᱣᱟ ᱫᱚ ᱥᱟᱹᱨᱤ ᱠᱟᱛᱷᱟ ᱠᱟᱱᱟ ᱡᱮ ᱡᱟᱦᱟᱸ ᱛᱤᱱᱟᱹᱜ ᱜᱮ ᱢᱚᱡᱽᱫᱩᱨ ᱢᱮᱱᱟᱜ ᱠᱚᱣᱟ ᱱᱚᱣᱟ ᱟᱵᱚ ᱵᱷᱟᱨᱚᱛ ᱯᱚᱱᱚᱛ ᱨᱮ, ᱚᱸᱰᱮ ᱡᱟᱦᱟᱸ ᱯᱨᱚᱫᱮᱥ ᱨᱮᱱ ᱜᱮᱵᱤᱱ ᱧᱮᱞ ᱠᱚᱣᱟ, ᱡᱚᱛᱚ ᱠᱚᱜᱮ ᱩᱱᱠᱩ ᱱᱤᱡᱮ ᱪᱷᱮᱛᱨᱚ ᱨᱮ ᱢᱚᱡᱽᱫᱩᱨᱤ ᱞᱟᱹᱜᱤᱫ, ᱪᱟᱦᱮ ᱩᱱᱠᱩ ᱥᱠᱤᱞᱰ ᱮᱨᱤᱭᱟ ᱦᱚᱸ ᱭᱟ ᱯᱷᱤᱨ ᱵᱤᱱᱟᱹ ᱥᱠᱤᱞᱰ ᱣᱟᱞᱟ, ᱪᱟᱦᱮ ᱤᱴᱟ ᱵᱷᱟᱴᱟ ᱣᱟᱞᱟ ᱦᱚᱸ, ᱪᱟᱦᱮ ᱟᱹᱵᱤᱱ ᱵᱤᱱ ᱤᱭᱟᱹᱭᱟ, ᱡᱟᱦᱟᱸᱭ ᱩᱱᱠᱩ ᱡᱷᱟᱲᱩ ᱯᱚᱪᱷᱟ ᱣᱟᱞᱟ ᱢᱚᱡᱽᱫᱩᱨ, ᱞᱮᱠᱤᱱ ᱢᱚᱡᱽᱫᱩᱨᱤ ᱱᱤᱛᱚᱜ ᱚᱱᱠᱟ ᱦᱩᱭᱩᱜ ᱠᱟᱱᱟ, ᱩᱱᱠᱩ ᱡᱟᱦᱟᱸ ᱛᱤᱱᱟᱹᱜ ᱜᱮᱠᱚ ᱟᱱᱫᱳᱞᱚᱱ ᱟᱠᱟᱫ, ᱢᱤᱫᱴᱤᱡ ᱦᱚᱸ ᱟᱱᱫᱳᱞᱚᱱ ᱨᱮᱭᱟᱜ ᱠᱳᱭ ᱟᱣᱩᱴᱯᱩᱴ ᱵᱟᱭ ᱧᱟᱢ ᱟᱠᱟᱱᱟ᱾ ᱡᱟᱦᱟᱸ ᱞᱟᱹᱜᱤᱫ ᱠᱚ ᱞᱟᱹᱲᱦᱟᱹᱭ ᱞᱮᱫᱼᱟ, ᱚᱱᱟ ᱞᱟᱹᱲᱦᱟᱹᱭ ᱨᱮᱭᱟᱜ ᱪᱮᱫ ᱦᱚᱸ ᱵᱟᱠᱚ ᱧᱟᱢ ᱟᱠᱟᱫ᱾ ᱡᱟᱦᱟᱸ ᱞᱮᱠᱟ ᱱᱤᱛᱚᱜ ᱫᱷᱟᱹᱨᱤᱡ ᱛᱮ ᱡᱟᱦᱟᱸ 10 ᱵᱚᱪᱷᱚᱨ ᱢᱟᱲᱟᱝ, 20 ᱵᱚᱪᱷᱚᱨ ᱢᱟᱲᱟᱝ ᱡᱟᱦᱟᱸ ᱨᱮᱴ ᱛᱟᱦᱮᱸ ᱠᱟᱱᱟ ᱢᱚᱡᱽᱫᱩᱨᱤ, ᱚᱱᱟ ᱨᱮᱴ ᱜᱮ ᱱᱤᱛᱚᱜ ᱦᱚᱸ ᱢᱮᱱᱟᱜᱼᱟ᱾ ᱢᱟᱱᱨᱮᱜᱟ ᱢᱚᱡᱽᱫᱩᱨᱤ ᱡᱟᱦᱟᱸ ᱞᱮᱠᱟ ᱛᱤᱱᱟᱹᱜ ᱱᱤᱛᱚᱜ ᱜᱮᱠᱚ ᱵᱟᱲᱦᱟᱣ ᱧᱚᱜ ᱟᱠᱟᱫ, 225 ᱨᱩᱯᱤᱭᱟ ᱟᱱᱥᱠᱤᱞᱰ ᱟᱜ, ᱟᱨ ᱥᱠᱤᱞᱰ ᱣᱟᱞᱟ 326 ᱨᱩᱯᱤᱭᱟ, ᱮᱱᱠᱷᱟᱱ ᱚᱱᱟ ᱦᱚᱸ ᱟᱹᱰᱤ ᱠᱚᱢ ᱜᱮᱭᱟ᱾ ᱯᱞᱟᱥ ᱡᱟᱦᱟᱸ ᱩᱱᱠᱩ ᱵᱟᱦᱨᱮ ᱨᱮᱠᱚ ᱢᱚᱡᱽᱫᱩᱨᱤᱭᱟ, ᱩᱱᱠᱩ ᱠᱳᱢᱯᱟᱱᱤ ᱨᱮᱢᱟ ᱠᱚ ᱧᱟᱢᱮᱜᱼᱟ 397, ᱞᱮᱠᱤᱱ ᱡᱟᱦᱟᱸᱭ ᱵᱟᱦᱨᱮ ᱨᱮ ᱢᱮᱱᱟᱜ ᱠᱟᱹᱢᱤ ᱠᱟᱱᱟ ᱠᱚ, ᱩᱱᱠᱩ ᱨᱮᱭᱟᱜ ᱠᱳᱱᱳ ᱢᱤᱫᱴᱤᱡ ᱱᱤᱥᱪᱤᱛ ᱢᱟᱯᱫᱚᱱᱰ ᱵᱟᱹᱱᱩᱜᱼᱟ᱾ ᱮᱨᱤᱭᱟ ᱦᱤᱥᱟᱹᱵ ᱛᱮ ᱵᱷᱤᱱᱟᱹ ᱵᱷᱤᱱᱟᱹ ᱢᱚᱡᱽᱫᱩᱨᱤ ᱠᱚ ᱧᱟᱢᱮᱫ, ᱞᱮᱠᱤᱱ ᱠᱟᱹᱢᱤ ᱫᱚ 8 ᱜᱷᱚᱱᱴᱟ ᱜᱮᱠᱚ ᱠᱟᱹᱢᱤᱭᱮᱫᱼᱟ᱾ ᱩᱱᱠᱩᱣᱟᱜ ᱥᱴᱮᱢᱤᱱᱟ ᱦᱚᱸ ᱤᱱᱟᱹᱜ ᱜᱮ ᱠᱷᱚᱨᱪᱟ ᱢᱮᱱᱟᱜᱼᱟ᱾ ᱤᱵᱷᱮᱱ ᱚᱱᱟ ᱡᱟᱦᱟᱸ ᱛᱤᱱᱟᱹᱜ ᱢᱚᱡᱽᱫᱩᱨᱤ ᱠᱟᱛᱮ ᱩᱱᱟᱹᱜ ᱩᱱᱠᱩᱣᱟᱜ ᱢᱚᱡᱽᱫᱩᱨ ᱨᱮᱭᱟᱜ ᱚᱱᱟ ᱵᱷᱩᱜᱽᱛᱟᱱ ᱠᱚ ᱧᱟᱢ ᱫᱚᱨᱠᱟᱨ, ᱫᱟᱹᱱᱦᱟᱹ ᱠᱚ ᱧᱟᱢ ᱫᱚᱨᱠᱟᱨ, ᱚᱱᱟ ᱫᱚ ᱩᱱᱟᱹᱜ ᱵᱟᱠᱚ ᱧᱟᱢᱮᱫᱼᱟ, ᱡᱟᱦᱟᱸ ᱠᱷᱟᱹᱛᱤᱨ ᱛᱮ ᱩᱱᱠᱩ ᱡᱟᱦᱟᱸ ᱚᱲᱟᱜ ᱠᱚ ᱥᱮᱱᱚᱜᱼᱟ, ᱚᱲᱟᱜ ᱨᱮ ᱟᱠᱚᱣᱟᱜ ᱯᱷᱮᱢᱤᱞᱤ ᱠᱚ ᱩᱱᱟᱹᱜ ᱵᱟᱠᱚ ᱮᱢ ᱫᱟᱲᱮᱭᱟᱠᱚᱣᱟ᱾ ᱮᱱᱠᱷᱟᱱ ᱚᱱᱟᱛᱮ ᱢᱤᱫᱴᱤᱡ ᱟᱠᱚᱣᱟᱜ ᱯᱚᱨᱤᱵᱟᱨ ᱨᱮᱭᱟᱜ ᱡᱟᱦᱟᱸ ᱚᱨᱛᱷ ᱵᱮᱵᱚᱥᱛᱷᱟ ᱠᱟᱱᱟ, ᱚᱱᱟ ᱦᱚᱸ ᱛᱟᱠᱚ ᱵᱟᱠᱚ ᱢᱮᱱᱴᱮᱱ ᱫᱟᱲᱮᱭᱟᱜ ᱠᱟᱱᱟ᱾ ᱚᱱᱟ ᱞᱟᱹᱜᱤᱫ ᱱᱤᱛᱚᱜ ᱧᱮᱞ ᱦᱩᱭᱩᱜ ᱠᱟᱱᱟ ᱡᱮ ᱡᱟᱦᱟᱸ ᱛᱤᱱᱟᱹᱜ ᱜᱮ ᱢᱚᱡᱽᱫᱩᱨ ᱛᱟᱵᱚᱱ ᱢᱮᱱᱟᱜ ᱠᱚᱣᱟ, ᱪᱟᱦᱮ ᱥᱠᱤᱞᱰ, ᱟᱱᱥᱠᱤᱞᱰ, ᱭᱟ ᱯᱷᱤᱨ ᱟᱹᱛᱩ ᱫᱤᱥᱚᱢ ᱨᱮᱱ ᱟᱨ ᱱᱚᱣᱟ ᱟᱨᱵᱟᱱ ᱮᱨᱤᱭᱟ ᱨᱮᱱ, ᱟᱵᱚ ᱥᱟᱦᱨᱤ ᱫᱤᱥᱚᱢ ᱨᱮᱱ, ᱡᱚᱛᱚ ᱠᱚᱜᱮ ᱩᱱᱠᱩ ᱠᱚᱣᱟᱜ ᱢᱚᱡᱽᱫᱩᱨᱤ ᱟᱹᱰᱤ ᱠᱚᱢ ᱜᱮᱭᱟ ᱟᱨ ᱠᱷᱚᱨᱪ ᱰᱷᱮᱨ ᱜᱮᱭᱟ, ᱡᱟᱦᱟᱸ ᱠᱷᱟᱹᱛᱤᱨ ᱛᱮ ᱱᱤᱛᱚᱜ 20 ᱵᱚᱪᱷᱚᱨ ᱠᱷᱚᱱ ᱤᱱᱟᱹ ᱞᱟᱜᱽᱵᱷᱟᱜᱽ ᱤᱱᱠᱟᱹ ᱜᱮ, ᱡᱟᱦᱟᱸ ᱫᱟᱢ ᱜᱮ ᱢᱟᱲᱟᱝ ᱛᱟᱦᱮᱸ ᱠᱟᱱᱟ, ᱚᱱᱟ ᱫᱟᱢ ᱜᱮ ᱱᱤᱛᱚᱜ ᱦᱮᱡ ᱮᱱᱟ᱾ ᱵᱷᱟᱹᱞᱤ ᱦᱤ ᱢᱚᱡᱽᱫᱩᱨᱤ ᱠᱟᱹᱡ ᱫᱷᱟᱨᱟ ᱵᱟᱲᱦᱟᱣ ᱟᱠᱟᱱᱟ, ᱞᱮᱠᱤᱱ ᱠᱷᱚᱨᱪ ᱢᱟᱛᱚ ᱤᱱᱟᱹᱜ ᱜᱮᱭᱟ, ᱠᱷᱚᱨᱪ ᱢᱟ ᱵᱟᱲᱦᱟᱣ ᱤᱫᱤᱜ ᱠᱟᱱᱟ᱾ ᱡᱟᱦᱟᱸ ᱛᱤᱱᱟᱹᱜ ᱜᱮ ᱱᱟᱱᱟ ᱨᱚᱠᱚᱢ ᱛᱟᱵᱚᱱ ᱡᱟᱦᱟᱸ ᱜᱮᱵᱚᱱ ᱩᱯᱵᱷᱳᱜᱮᱜᱼᱟ, ᱡᱚᱢ ᱧᱩ ᱠᱷᱚᱡ, ᱦᱚᱨᱚᱜ ᱵᱟᱸᱫᱮ ᱠᱷᱚᱡ, ᱚᱲᱟᱜ ᱫᱩᱣᱟᱹᱨ ᱨᱮᱭᱟᱜ ᱡᱟᱦᱟᱸ ᱛᱤᱱᱟᱹᱜ ᱜᱮ ᱫᱚᱨᱠᱟᱨ ᱨᱮᱭᱟᱜ ᱡᱤᱱᱤᱥ ᱢᱮᱱᱟᱜᱼᱟ, ᱟᱨᱦᱚᱸ ᱡᱟᱦᱟᱸ ᱵᱚᱱ ᱢᱮᱱᱟ ᱚᱲᱟᱜ ᱫᱩᱣᱟᱹᱨ ᱪᱟᱞᱟᱣ ᱞᱟᱹᱜᱤᱫ, ᱜᱷᱚᱨ ᱥᱚᱝᱥᱟᱨ ᱪᱟᱞᱟᱣ ᱞᱟᱹᱜᱤᱫ ᱡᱟᱦᱟᱸ ᱞᱟᱹᱜᱤᱫ ᱩᱱᱤ ᱢᱚᱡᱽᱫᱩᱨᱤᱭᱮᱜᱼᱟᱭ, ᱚᱱᱟ ᱵᱟᱭ ᱯᱷᱩᱞᱯᱷᱤᱞ ᱫᱟᱲᱮᱭᱟᱜ ᱠᱟᱱᱟ᱾ ᱮᱱᱠᱷᱟᱱ ᱡᱟᱵ ᱩᱱᱤ ᱢᱚᱡᱽᱫᱩᱨ ᱚᱱᱟ ᱠᱟᱹᱢᱤ ᱵᱟᱭ ᱵᱩᱡᱷᱟᱹᱣ ᱫᱟᱲᱮᱭᱟᱜ ᱠᱟᱱᱟ, 8 ᱜᱷᱚᱱᱴᱟ ᱠᱟᱹᱢᱤ ᱠᱟᱛᱮ ᱚᱱᱟ ᱨᱮᱭᱟᱜ ᱫᱟᱹᱱᱦᱟᱹ ᱵᱟᱭ ᱧᱟᱢ ᱫᱟᱲᱮᱭᱟᱜᱼᱟ, ᱮᱱᱠᱷᱟᱱ ᱫᱚ ᱪᱮᱫ ᱯᱷᱟᱭᱫᱟ? ᱞᱮᱠᱤᱱ ᱢᱚᱡᱽᱫᱩᱨ ᱡᱟᱦᱟᱸ ᱛᱤᱱᱟᱹᱜ ᱜᱮᱠᱚ ᱢᱚᱡᱽᱫᱩᱨ ᱟᱱᱫᱳᱞᱚᱱᱮᱜᱼᱟ, ᱱᱟᱱᱟ ᱨᱚᱠᱚᱢ ᱢᱚᱡᱽᱫᱩᱨ ᱱᱮᱛᱟ ᱠᱚᱠᱚ ᱢᱮᱱᱮᱜᱼᱟ, ᱞᱮᱠᱤᱱ ᱚᱱᱟ ᱵᱟᱠᱚ ᱤᱢᱯᱞᱤᱢᱮᱱᱴᱮᱥᱚᱱ ᱵᱟᱠᱚ ᱫᱟᱲᱮᱭᱟᱜ ᱠᱟᱱᱟ᱾ ᱜᱨᱟᱥᱨᱩᱴ ᱨᱮ ᱡᱟᱦᱟᱸ ᱧᱟᱢ ᱫᱚᱨᱠᱟᱨ, ᱚᱱᱟ ᱫᱚ ᱵᱟᱭ ᱧᱟᱢᱚᱜ ᱠᱟᱱᱟ᱾ ᱠᱤᱪᱷᱩ ᱦᱚᱲ ᱧᱟᱢ ᱠᱟᱛᱮ ᱤᱥᱠᱮ ᱵᱟᱫ ᱵᱟᱠᱚ ᱧᱟᱢᱮᱜᱼᱟ᱾ ᱢᱮᱢ ᱞᱟᱹᱭ ᱠᱮᱜᱼᱟ, ᱟᱹᱰᱤ ᱱᱟᱯᱟᱭ ᱠᱟᱛᱷᱟ ᱠᱟᱱ ᱜᱮᱭᱟ᱾ ᱱᱚᱣᱟ ᱥᱟᱹᱨᱤ ᱜᱮ ᱠᱟᱛᱷᱟ, ᱡᱟᱦᱟᱸ ᱛᱤᱱᱟᱹᱜ ᱜᱮ ᱢᱚᱡᱽᱫᱩᱨ ᱢᱮᱱᱟᱜ ᱠᱟᱜ ᱠᱚᱣᱟ, ᱩᱱᱠᱩ ᱟᱠᱚ ᱞᱮᱠᱟᱛᱮ ᱠᱟᱹᱢᱤ ᱨᱮᱭᱟᱜ ᱠᱚ ᱢᱚᱱᱮᱭᱮᱫ ᱠᱟᱱᱟ, ᱢᱮᱱᱠᱷᱟᱱ ᱡᱟᱦᱟᱸ ᱞᱮᱠᱟᱱᱟᱜ ᱥᱩᱵᱤᱥᱛᱟ ᱟᱠᱚ ᱯᱟᱦᱴᱟ ᱠᱷᱚᱱ ᱧᱟᱢ ᱞᱟᱹᱠᱛᱤ ᱠᱟᱱᱟ, ᱚᱱᱟ ᱠᱚ ᱵᱟᱝ ᱠᱚ ᱧᱟᱢᱮᱫ ᱠᱟᱱᱟ᱾ ᱟᱪᱪᱷᱟ, ᱱᱤᱛᱚᱜ ᱡᱟᱦᱟᱸ ᱞᱮᱠᱟ ᱧᱮᱞ ᱧᱟᱢᱚᱜ ᱠᱟᱱᱟ ᱡᱮ ᱢᱚᱡᱽᱫᱩᱨ ᱠᱚ ᱡᱟᱦᱟᱸ ᱛᱤᱱᱟᱹᱜ ᱢᱮᱱᱟᱜ ᱠᱟᱜ ᱠᱚᱣᱟ, ᱩᱱᱠᱩ ᱢᱟᱠᱚ ᱠᱟᱹᱢᱤ ᱞᱟᱹᱜᱤᱫ ᱠᱚ ᱢᱟᱱᱮ ᱵᱟᱠᱚ ᱥᱟᱯᱲᱟᱣ ᱨᱮ ᱢᱮᱱᱟᱜ ᱠᱟᱜ ᱠᱚᱣᱟ, ᱱᱩᱠᱩ ᱠᱚ ᱠᱟᱹᱢᱤ ᱞᱟᱹᱜᱤᱫ ᱠᱚ ᱤᱪᱪᱷᱟᱹ ᱨᱮ ᱢᱮᱱᱟᱜ ᱠᱟᱜ ᱠᱚᱣᱟ᱾ ᱤᱧ ᱵᱤᱱᱫᱩ ᱢᱮᱰᱟᱢ ᱴᱷᱮᱱ ᱪᱟᱞᱟᱜᱼᱟ᱾ ᱢᱮᱰᱟᱢ, ᱢᱤᱫᱴᱟᱝ ᱟᱛᱳ ᱨᱮ ᱥᱮ ᱢᱤᱫᱴᱟᱝ ᱜᱷᱟᱨᱚᱸᱡᱽ ᱢᱩᱫᱽ ᱨᱮ ᱡᱩᱫᱤ ᱢᱤᱫ ᱦᱚᱲ ᱠᱟᱹᱢᱤ ᱠᱟᱱᱟᱭ ᱟᱨ ᱩᱱᱤ ᱡᱩᱫᱤ ᱵᱟᱡᱟᱨ ᱠᱟᱹᱢᱤ ᱜᱮ ᱪᱟᱞᱟᱜ ᱠᱟᱱᱟᱭ, ᱛᱚ ᱩᱱᱤ ᱥᱮᱛᱟᱜ ᱩᱰᱩᱠᱚᱜ ᱠᱟᱱᱟᱭ, ᱩᱰᱩᱠ ᱠᱟᱛᱮ ᱩᱱᱤ ᱢᱚᱱᱮ ᱠᱟᱱᱟ ᱡᱮ ᱛᱤᱦᱤᱧ ᱡᱩᱫᱤ ᱵᱟᱡᱟᱨᱤᱧ ᱪᱟᱞᱟᱜᱼᱟ, ᱪᱟᱞᱟᱣ ᱠᱟᱛᱮ ᱤᱧ ᱠᱟᱹᱢᱤᱭᱟ ᱟᱨ ᱚᱸᱰᱮ ᱠᱷᱚᱱ ᱡᱟᱦᱟᱸ ᱛᱤᱱᱟᱹᱜ ᱜᱮ ᱠᱟᱹᱣᱰᱤᱧ ᱧᱟᱢᱟ, ᱚᱲᱟᱜ ᱤᱧ ᱟᱹᱜᱩᱭᱟ ᱟᱨ ᱚᱲᱟᱜ ᱨᱤᱧ ᱮᱢᱟ ᱠᱚᱣᱟ, ᱤᱱᱟᱹᱛᱮ ᱤᱧᱟᱹᱜ ᱥᱚᱝᱥᱟᱨ ᱪᱟᱞᱟᱜ ᱛᱤᱧᱟᱹ᱾ ᱢᱮᱱᱠᱷᱟᱱ ᱩᱱᱤ ᱦᱚᱲ ᱡᱚᱠᱷᱚᱱ ᱩᱱᱤ ᱵᱟᱡᱟᱨ ᱨᱮ ᱪᱟᱞᱟᱜ ᱠᱟᱱᱟᱭ, ᱵᱟᱡᱟᱨ ᱪᱟᱞᱟᱣ ᱠᱟᱛᱮ ᱚᱸᱰᱮ ᱛᱤᱸᱜᱩ ᱦᱩᱭᱟᱭ ᱠᱟᱱᱟ, ᱛᱤᱸᱜᱩ ᱠᱟᱛᱮ ᱧᱮᱞ ᱧᱟᱢᱚᱜ ᱠᱟᱱᱟ ᱡᱮ ᱩᱱᱤ ᱚᱸᱰᱮ ᱱᱟᱯᱟᱭ ᱥᱟᱺᱦᱤᱡ ᱢᱟᱱᱮ ᱠᱟᱹᱢᱤ ᱵᱟᱭ ᱧᱟᱢ ᱮᱫᱟ᱾ ᱢᱮᱱᱫᱚ ᱱᱚᱣᱟ ᱦᱩᱭᱩᱜ ᱠᱟᱱᱟ ᱡᱮ ᱱᱚᱣᱟ ᱠᱳᱱᱳ ᱴᱟᱨᱜᱮᱴ ᱵᱟᱹᱱᱩᱜᱼᱟ ᱡᱮ ᱩᱱᱤ ᱪᱟᱞᱟᱣ ᱠᱟᱛᱮ ᱠᱟᱹᱢᱤ ᱧᱟᱢᱟᱭ᱾ ᱱᱚᱣᱟ ᱡᱤᱱᱤᱥ, ᱱᱚᱣᱟ ᱡᱟᱦᱟᱸ ᱠᱟᱹᱢᱤ ᱵᱟᱭ ᱧᱟᱢ ᱮᱫᱟ, ᱟᱨ ᱩᱱᱤ ᱚᱲᱟᱜ ᱡᱚᱠᱷᱚᱱ ᱨᱩᱣᱟᱹᱲ ᱠᱟᱛᱮ ᱦᱤᱡᱩᱜ ᱠᱟᱱᱟᱭ, ᱩᱱ ᱚᱠᱛᱚ ᱟᱡ ᱨᱮᱱ ᱵᱤᱴᱤ ᱠᱚ ᱛᱟᱠᱚ ᱢᱮᱱᱟᱜ ᱠᱚᱣᱟ ᱡᱮ, "ᱵᱟᱵᱟ, ᱛᱮᱦᱮᱧ ᱦᱚᱸ ᱠᱟᱹᱢᱤ ᱵᱟᱢ ᱧᱟᱢ ᱞᱮᱭᱟ?" ᱛᱚᱠᱷᱚᱱ ᱩᱱ ᱜᱷᱟᱹᱲᱤᱡ ᱡᱟᱦᱟᱸ ᱟᱡ ᱴᱷᱮᱱ ᱡᱟᱦᱟᱸ ᱱᱚᱣᱟ ᱟᱲᱟᱝ ᱡᱚᱠᱷᱚᱱ ᱟᱡ ᱴᱷᱮᱱ ᱥᱮᱴᱮᱨᱚᱜ ᱠᱟᱱᱟ, ᱩᱱ ᱜᱷᱟᱹᱲᱤᱡ ᱪᱮᱫ ᱮ ᱩᱭᱦᱟᱹᱨᱮᱫ ᱠᱟᱱᱟ? ᱱᱚᱣᱟ ᱩᱭᱦᱟᱹᱨᱮᱫ ᱠᱟᱱᱟ ᱡᱮ, "ᱤᱧ ᱛᱮᱦᱮᱧ ᱠᱟᱹᱢᱤ ᱵᱟᱹᱧ ᱧᱟᱢ ᱞᱮᱭᱟ, ᱛᱮᱦᱮᱧ ᱤᱧ ᱪᱤᱠᱟᱛᱮ ᱚᱲᱟᱜ ᱵᱩᱞᱩᱝ ᱥᱮ ᱥᱩᱱᱩᱢ ᱪᱤᱠᱟᱧ ᱟᱹᱜᱩᱭᱟ, ᱪᱤᱠᱟ ᱜᱷᱟᱨᱚᱸᱡᱽ ᱤᱧ ᱪᱟᱹᱞᱩᱭᱟ?" ᱛᱚ ᱱᱚᱣᱟ ᱪᱮᱛᱟᱱ ᱨᱮ ᱥᱚᱨᱠᱟᱨ ᱛᱤᱱᱟᱹᱜ ᱯᱷᱳᱠᱟᱥ ᱞᱟᱹᱠᱛᱤ ᱠᱟᱱ ᱛᱟᱭᱟ, ᱢᱮᱰᱟᱢ? ᱦᱚᱸ, ᱟᱹᱰᱤ ᱱᱟᱯᱟᱭ ᱠᱟᱛᱷᱟ᱾ ᱱᱚᱣᱟ ᱫᱚ ᱟᱹᱰᱤ ᱜᱮ ᱥᱚᱨᱠᱟᱨ ᱠᱮ ᱩᱭᱦᱟᱹᱨ ᱫᱚᱨᱠᱟᱨᱚᱜ ᱠᱟᱱᱟ ᱠᱤ ᱡᱚᱛᱚ ᱦᱚᱲ ᱪᱮᱫ ᱞᱮᱠᱟᱨᱮ ᱤᱭᱟᱹ ᱨᱮᱵᱚᱱ ᱡᱩᱲᱟᱹᱣ ᱠᱚᱣᱟ ᱟᱨ ᱯᱩᱭᱥᱟᱹ ᱠᱚ, ᱠᱟᱹᱣᱰᱤ ᱠᱚ ᱧᱟᱢ ᱫᱟᱲᱮᱭᱟᱜ ᱢᱟ, ᱡᱟᱦᱟᱸᱛᱮ ᱟᱡᱟᱜ ᱥᱚᱝᱥᱟᱨ ᱪᱟᱞᱟᱜ ᱢᱟ᱾ ᱦᱮᱸ, ᱱᱚᱣᱟ ᱢᱟ ᱱᱚᱝᱠᱟᱜ ᱠᱟᱱᱟ, ᱠᱳᱢᱯᱟᱱᱤ ᱨᱮ ᱵᱚᱞᱚ ᱞᱟᱹᱜᱤᱫ ᱢᱟ ᱱᱤᱛᱚᱜ ᱜᱮᱴ ᱯᱟᱥ ᱠᱚ ᱨᱮᱱᱩᱣᱟᱞ ᱮᱫᱼᱟ ᱠᱚ, ᱛᱚᱵᱮ ᱮᱱᱟᱝ ᱠᱚ ᱵᱚᱞᱚ ᱫᱟᱲᱮᱭᱟᱜ ᱠᱟᱱᱟ᱾ ᱟᱨ ᱪᱟᱵᱟᱜ ᱠᱟᱱ ᱠᱷᱟᱱ ᱩᱱᱤ ᱫᱚ ᱟᱨ ᱤᱱᱟᱹᱜ ᱫᱤᱱ ᱫᱚ ᱫᱩᱲᱩᱵ, ᱦᱮᱸ, ᱩᱱᱤ ᱫᱚ ᱠᱟᱹᱢᱤ ᱜᱮ ᱵᱟᱭ ᱧᱟᱢᱮᱜᱼᱟ᱾ ᱟᱨ ᱵᱟᱦᱨᱮ ᱨᱮ ᱠᱟᱹᱢᱤ ᱠᱟᱱ ᱨᱮᱦᱚᱸ ᱡᱟᱦᱟᱸ ᱛᱤᱱᱟᱹᱜ ᱫᱚᱨᱢᱟ ᱧᱟᱢ ᱫᱚᱨᱠᱟᱨᱟ, ᱩᱱᱟᱹᱜ ᱫᱚᱨᱢᱟ ᱢᱟ ᱵᱟᱭ ᱧᱟᱢᱮᱜᱼᱟ, ᱡᱟᱦᱟᱸᱛᱮ ᱟᱡᱟᱜ ᱥᱚᱝᱥᱟᱨ ᱪᱟᱞᱟᱣ ᱞᱟᱹᱜᱤᱫ ᱫᱚ ᱟᱹᱰᱤ ᱜᱮ ᱠᱚᱥᱴᱚ ᱦᱩᱭᱩᱜ ᱠᱟᱱᱟ᱾ ᱱᱤᱛᱚᱜ ᱢᱟ ᱡᱟᱦᱟᱸ ᱞᱮᱠᱟ ᱪᱟᱞᱟᱜ ᱠᱷᱟᱱᱮᱢ ᱵᱟᱡᱟᱨ, ᱡᱩᱫᱤ ᱩᱛᱩ ᱠᱚ ᱠᱤᱨᱤᱧᱮᱢ ᱪᱟᱞᱟᱜᱼᱟ, ᱡᱟᱦᱟᱱᱟᱜ ᱜᱮᱢ ᱠᱤᱨᱤᱧᱟ ᱩᱛᱩ ᱠᱚ, ᱦᱟᱱᱮ 50 ᱴᱟᱠᱟ, ᱵᱟᱝᱠᱷᱟᱱ 50 ᱴᱟᱠᱟ ᱠᱤᱞᱳ ᱪᱟᱞᱟᱜ ᱠᱟᱱᱟ᱾ ᱢᱟᱱᱮ ᱩᱛᱩ ᱫᱚ ᱠᱤᱨᱤᱧ ᱡᱚᱢ ᱠᱟᱛᱮ ᱫᱚ ᱵᱟᱢ ᱡᱚᱢ ᱫᱟᱲᱮᱭᱟᱜᱼᱟ, ᱢᱟᱱᱮ ᱱᱤᱛᱚᱜᱟᱜ ᱡᱟᱦᱟᱸ ᱞᱮᱠᱟ ᱤᱭᱟᱹ ᱪᱟᱞᱟᱜ ᱠᱟᱱᱟ᱾ ᱚᱱᱟ ᱢᱟ ᱩᱱᱤ ᱠᱟᱹᱢᱤ ᱵᱟᱭ ᱧᱟᱢᱮᱜᱼᱟ, ᱛᱟᱦᱚᱞᱮ ᱟᱹᱰᱤ, ᱪᱮᱫ ᱠᱚ ᱢᱮᱱᱟ, ᱟᱹᱰᱤ ᱩᱭᱦᱟᱹᱨ ᱨᱮᱱᱟᱜ ᱠᱟᱛᱷᱟ ᱠᱟᱱᱟ ᱠᱤ ᱩᱱᱤᱭᱟᱜ ᱥᱚᱝᱥᱟᱨ ᱪᱮᱫ ᱞᱮᱠᱟᱨᱮ ᱪᱟᱞᱟᱜᱼᱟ᱾ ᱚᱱᱟᱛᱮ ᱵᱟᱱᱟ ᱦᱚᱲ, ᱦᱟᱲᱟᱢ ᱵᱩᱲᱦᱤ ᱵᱟᱱᱟ ᱦᱚᱲ ᱜᱮ ᱠᱷᱟᱴᱟᱜ ᱛᱮ ᱚᱰᱚᱠ ᱦᱩᱭᱩᱜ ᱠᱟᱱᱟ᱾ ᱱᱤᱛᱚᱜᱟᱜ ᱚᱱᱠᱟ ᱦᱚᱸ ᱤᱭᱟᱹ ᱪᱟᱞᱟᱜ ᱠᱟᱱᱟ, ᱪᱮᱠᱟᱛᱮ ᱚᱱᱠᱟ ᱫᱚᱨᱢᱟ ᱦᱚᱸ ᱵᱟᱭ ᱧᱟᱢᱚᱜ ᱠᱟᱱᱟ᱾ ᱮᱱᱠᱷᱟᱱ ᱩᱱᱠᱤᱱ ᱠᱤᱱ ᱩᱭᱦᱟᱹᱨᱮᱜᱼᱟ ᱠᱤ ᱵᱟᱱᱟ ᱦᱚᱲ ᱤᱭᱟᱹ ᱦᱚᱸ ᱪᱟᱞᱟᱜᱼᱟ, ᱢᱟᱱᱮ ᱠᱚᱲᱟ ᱦᱚᱸᱭ ᱚᱰᱚᱠᱚᱜ ᱠᱟᱱᱟ ᱟᱨ ᱢᱟᱱᱮ ᱮᱸᱜᱟᱛ ᱦᱚᱸ ᱟᱯᱟᱛ ᱦᱚᱸ ᱵᱟᱱᱟᱨ ᱜᱮ ᱜᱤᱫᱽᱨᱟᱹ ᱞᱟᱹᱜᱤᱫ ᱛᱮ ᱩᱱᱟᱹᱜ ᱤᱭᱟᱹ ᱦᱩᱭᱩᱜ ᱠᱟᱱᱟ ᱠᱤ ᱵᱟᱦᱨᱮ ᱠᱚᱨᱮ ᱠᱚ ᱠᱟᱹᱢᱤ ᱵᱟᱲᱟᱭ ᱠᱟᱱᱟ᱾ ᱮᱠᱟᱞ, ᱱᱚᱣᱟ ᱠᱟᱛᱷᱟ ᱥᱟᱹᱨᱤ ᱠᱟᱛᱷᱟ ᱠᱟᱱ ᱜᱮᱭᱟ ᱡᱮ ᱢᱤᱫᱴᱮᱱ ᱜᱷᱟᱨᱚᱸᱡᱽ ᱪᱟᱞᱟᱣ ᱞᱟᱹᱜᱤᱫ ᱛᱮ ᱟᱡ ᱚᱲᱟᱜ ᱨᱮᱱ ᱟᱡ ᱟᱭᱳ, ᱟᱡ ᱵᱟᱵᱟ ᱵᱟᱱᱟ ᱦᱚᱲ ᱠᱤᱱ ᱪᱟᱞᱟᱜ ᱠᱟᱱᱟ, ᱵᱟᱡᱟᱨ ᱠᱟᱹᱢᱤ ᱛᱮᱠᱤᱱ ᱪᱟᱞᱟᱜ ᱠᱟᱱᱟ᱾ ᱪᱟᱞᱟᱣ ᱠᱟᱛᱮ ᱮᱱᱛᱮ ᱨᱮᱦᱚᱸ ᱠᱤᱱ ᱢᱚᱱᱮᱭᱮᱫ ᱠᱟᱱᱟ ᱡᱮ ᱫᱟᱨᱟᱭ ᱠᱟᱱ ᱫᱤᱱ ᱨᱮ ᱡᱟᱛᱮ ᱤᱧ ᱨᱮᱱ ᱜᱤᱫᱽᱨᱟᱹ ᱥᱮ ᱤᱧ ᱨᱮᱱ ᱡᱟᱦᱟᱸᱭ ᱫᱚ ᱵᱟᱹᱵᱩ ᱛᱟᱠᱚ ᱢᱮᱱᱟᱜ ᱠᱟᱜ ᱠᱚᱣᱟ, ᱩᱱᱠᱩ ᱱᱟᱯᱟᱭ ᱮᱰᱩᱠᱮᱥᱚᱱ ᱭᱟ ᱯᱷᱤᱨ ᱱᱟᱯᱟᱭ ᱢᱤᱫᱴᱟᱝ ᱩᱱᱠᱩᱣᱟᱜ ᱵᱷᱚᱵᱤᱥᱥᱚᱛ ᱤᱧ ᱛᱮᱭᱟᱨ ᱛᱟᱠᱚᱣᱟ᱾ ᱢᱮᱱᱠᱷᱟᱱ ᱱᱚᱣᱟ ᱢᱤᱫᱴᱟᱝ ᱡᱤᱱᱤᱥ ᱢᱮᱱᱟᱜ ᱠᱟᱫᱟ ᱡᱮ ᱢᱚᱡᱽᱫᱩᱨ ᱫᱚ ᱚᱠᱟ ᱜᱷᱟᱹᱲᱤᱡ ᱠᱚ ᱞᱮᱠᱷᱟᱜ ᱠᱟᱱᱟ ᱡᱮ ᱩᱱᱤ ᱠᱟᱹᱢᱤᱭᱮᱫᱟᱭ ᱛᱚᱵᱮ ᱟᱹᱱᱤᱡ ᱜᱮ ᱢᱚᱡᱽᱫᱩᱨ ᱞᱮᱠᱷᱟᱜ ᱠᱟᱱᱟᱭ᱾ ᱢᱮᱱᱠᱷᱟᱱ ᱧᱮᱞ ᱧᱟᱢᱚᱜ ᱠᱟᱱᱟ ᱡᱮ ᱟᱹᱰᱤᱜᱟᱱ ᱴᱚᱴᱷᱟ ᱨᱮ ᱠᱟᱹᱢᱤ ᱜᱮ ᱵᱟᱠᱚ ᱧᱟᱢᱮᱫ ᱠᱟᱱᱟ ᱦᱚᱲ᱾ ᱠᱟᱹᱢᱤ ᱤᱫᱤ ᱠᱟᱛᱮ ᱟᱹᱰᱤ ᱜᱟᱱ ᱟᱱᱟᱴ ᱦᱩᱭᱩᱜ ᱠᱟᱱᱟ᱾ ᱠᱟᱹᱢᱤ ᱧᱟᱢᱟᱭ ᱛᱚᱵᱮ ᱛᱚ ᱩᱱᱤ ᱫᱚ ᱟᱭᱟᱜ ᱱᱤᱡᱮᱨᱟᱜ ᱜᱷᱟᱨᱚᱸᱡᱽ ᱮ ᱪᱟᱹᱞᱩᱭᱟ᱾ ᱢᱮᱱᱠᱷᱟᱱ ᱱᱚᱝᱠᱟᱱᱟᱜ ᱪᱤᱛᱟᱹᱨ ᱧᱮᱞ ᱧᱟᱢᱚᱜ ᱠᱟᱱᱟ ᱡᱮ ᱩᱱᱤ ᱵᱟᱭ ᱠᱟᱹᱢᱤ ᱫᱟᱲᱮᱭᱟᱜ ᱠᱟᱱᱟ, ᱠᱟᱹᱢᱤ ᱜᱮ ᱵᱟᱭ ᱧᱟᱢ, ᱨᱳᱡᱽᱜᱟᱨ ᱵᱟᱭ ᱧᱟᱢ ᱮᱫᱟ᱾ ᱛᱚ ᱚᱱᱟ ᱡᱟᱦᱟᱸ ᱚᱸᱰᱮ ᱨᱮᱱ ᱡᱟᱦᱟᱸ ᱛᱤᱱᱟᱹᱜ ᱜᱮ ᱯᱚᱱᱚᱛ ᱥᱚᱨᱠᱟᱨ ᱛᱟᱦᱮᱱ ᱠᱟᱱᱟ ᱭᱟ ᱯᱷᱤᱨ ᱡᱟᱦᱟᱸ ᱥᱮᱱᱴᱨᱟᱞ ᱜᱚᱵᱷᱚᱨᱱᱢᱮᱱᱴ ᱛᱟᱦᱮᱱ ᱠᱟᱱᱟᱭ, ᱛᱚ ᱩᱱᱤ ᱱᱚᱣᱟ ᱦᱩᱫᱤᱥ ᱞᱟᱹᱠᱛᱤ ᱵᱟᱝ ᱠᱟᱱ ᱛᱟᱭᱟ ᱥᱮ ᱪᱮᱫ ᱟᱞᱮ ᱟᱛᱳ ᱨᱮ ᱥᱮ ᱟᱞᱮᱭᱟᱜ ᱢᱤᱫᱴᱟᱝ ᱯᱚᱱᱚᱛ ᱨᱮ ᱱᱩᱱᱟᱹᱜ ᱜᱟᱱ ᱦᱚᱲ ᱢᱮᱱᱟᱜ ᱠᱟᱜ ᱠᱚᱣᱟ, ᱵᱮᱠᱟᱨ ᱢᱮᱱᱟᱜ ᱠᱟᱜ ᱠᱚᱣᱟ᱾ ᱟᱵᱚ ᱴᱷᱮᱱ ᱡᱚᱱᱚᱥᱚᱝᱠᱷᱟ ᱨᱮᱭᱟᱜ ᱦᱤᱥᱟᱹᱵ ᱢᱮᱱᱟᱜᱼᱟ ᱡᱮ ᱟᱵᱚ ᱴᱷᱮᱱ ᱱᱩᱱᱟᱹᱜ ᱜᱟᱱ ᱡᱚᱱᱚᱥᱚᱝᱠᱷᱟ ᱢᱮᱱᱟᱜ ᱠᱟᱫᱟ, ᱢᱮᱱᱠᱷᱟᱱ ᱟᱵᱚ ᱴᱷᱮᱱ ᱱᱚᱣᱟ ᱨᱮᱭᱟᱜ ᱦᱤᱥᱟᱹᱵ ᱫᱚᱦᱚ ᱞᱟᱹᱠᱛᱤ ᱠᱟᱱᱟ ᱡᱮ ᱚᱠᱟᱴᱟᱜ ᱥᱴᱮᱴ ᱨᱮ ᱛᱤᱱᱟᱹᱜ ᱜᱟᱱ ᱦᱚᱲ ᱠᱚ ᱵᱮᱨᱳᱡᱽᱜᱟᱨ ᱜᱮᱭᱟ ᱠᱚ ᱟᱨ ᱱᱩᱠᱩ ᱞᱟᱹᱜᱤᱫ ᱛᱮ ᱪᱮᱫ ᱩᱯᱟᱹᱭ ᱦᱩᱭ ᱫᱟᱲᱮ ᱠᱮᱭᱟ᱾ ᱥᱩᱢᱤ ᱢᱮᱰᱟᱢ, ᱟᱢ ᱴᱷᱮᱱ ᱱᱚᱣᱟ ᱠᱩᱠᱞᱤᱧ ᱫᱚᱦᱚᱭᱮᱫ ᱠᱟᱱᱟ᱾ ᱟᱹᱵᱤᱱ ᱡᱟᱦᱟᱸ ᱠᱟᱛᱷᱟ ᱵᱤᱱ ᱞᱟᱹᱭ ᱠᱮᱜᱼᱟ, ᱚᱱᱟ ᱵᱟᱨᱮ ᱨᱮ ᱢᱤᱫᱴᱤᱡ ᱪᱤᱱᱛᱟᱹᱱᱤᱭᱟᱹ ᱵᱤᱥᱚᱭ ᱠᱟᱱᱟ ᱱᱚᱣᱟ ᱫᱚ᱾ ᱪᱮᱫᱟᱜ ᱥᱮ ᱟᱵᱚ ᱵᱚᱱ ᱧᱮᱞᱟ, ᱚᱱᱠᱟ ᱵᱟᱹᱱᱩᱜᱼᱟ ᱡᱮ ᱚᱠᱟ ᱮᱨᱤᱭᱟ ᱨᱮ ᱥᱚᱠᱛᱚ ᱰᱷᱮᱨ ᱢᱚᱡᱽᱫᱩᱨ ᱢᱮᱱᱟᱜ ᱠᱚᱣᱟ ᱛᱟᱵᱚᱱ᱾ ᱟᱵᱚ ᱵᱚᱱ ᱧᱮᱞᱟ ᱱᱤᱛᱚᱜ ᱟᱹᱛᱩ ᱫᱤᱥᱚᱢ ᱨᱮ ᱚᱫᱷᱤᱠᱟᱝᱥ ᱵᱤᱦᱟᱨ, ᱵᱟᱝᱜᱟᱞ ᱟᱨ ᱡᱷᱟᱲᱠᱷᱚᱸᱰ ᱨᱤᱱ ᱡᱟᱦᱟᱸ ᱛᱤᱱᱟᱹᱜ ᱜᱮ ᱟᱹᱛᱩ ᱫᱤᱥᱚᱢ ᱨᱤᱱ ᱦᱚᱲ ᱠᱚ ᱪᱟᱞᱟᱜ ᱠᱟᱱᱟ, ᱩᱱᱠᱩ ᱫᱚ ᱧᱩᱛᱩᱢ ᱛᱮᱠᱚ ᱪᱟᱞᱟᱜ ᱠᱟᱱᱟ ᱢᱚᱡᱽᱫᱩᱨᱤ ᱞᱟᱹᱜᱤᱫ᱾ ᱚᱠᱟᱨᱮ? ᱥᱟᱣᱩᱛᱷ ᱥᱮᱫ ᱠᱚ ᱪᱟᱞᱟᱜ ᱠᱟᱱᱟ, ᱱᱮᱯᱟᱞ ᱥᱮᱫ ᱠᱚ ᱪᱟᱞᱟᱜ ᱠᱟᱱᱟ᱾ ᱟᱵᱚ ᱞᱟᱥᱴ ᱠᱳᱵᱷᱤᱰ ᱨᱮᱵᱚᱱ ᱧᱮᱞ ᱠᱮᱜᱼᱟ, 19, 20, 21 ᱨᱮ ᱟᱹᱰᱤ ᱠᱚᱥᱴᱚ ᱛᱮ ᱩᱱᱠᱩ ᱠᱚ ᱨᱩᱣᱟᱹᱲ ᱮᱱᱟ, ᱟᱹᱰᱤ ᱠᱚᱥᱴᱚ ᱛᱮ ᱚᱸᱰᱮ ᱠᱚ ᱛᱟᱦᱮᱸᱭᱮᱱᱟ᱾ ᱚᱱᱟ ᱠᱷᱟᱹᱛᱤᱨ ᱛᱮ ᱟᱹᱛᱩ ᱫᱤᱥᱚᱢ ᱨᱤᱱ ᱡᱟᱦᱟᱸ ᱛᱤᱱᱟᱹᱜ ᱜᱮ ᱟᱭᱳ ᱵᱟᱵᱟ ᱠᱚᱠᱚ ᱛᱟᱦᱮᱸ ᱠᱟᱱᱟ, ᱩᱱᱠᱩ ᱠᱚ ᱛᱤᱱᱟᱹᱜ ᱛᱟᱠᱞᱤᱯ ᱠᱚ ᱵᱩᱡᱷᱟᱹᱣ ᱠᱮᱜᱼᱟ, ᱛᱤᱱᱟᱹᱜ ᱯᱩᱭᱥᱟᱹ ᱞᱟᱹᱜᱤᱫ᱾ ᱪᱮᱫᱟᱜ ᱚᱱᱟ ᱵᱷᱟᱨᱚᱛ ᱥᱚᱨᱠᱟᱨ ᱪᱮ ᱥᱮ ᱟᱵᱚ ᱨᱟᱡᱽᱡᱚ ᱥᱚᱨᱠᱟᱨ ᱚᱱᱟ ᱤᱭᱟᱹ ᱞᱟᱹᱜᱤᱫ ᱵᱟᱭ ᱠᱚᱨᱟᱣ ᱟᱵᱚᱱᱟ? ᱚᱱᱟ ᱫᱚ ᱠᱚᱨᱟᱣ ᱫᱚᱨᱠᱟᱨ ᱪᱮ᱾ ᱟᱨᱮ ᱵᱷᱟᱭ, ᱤᱧ ᱴᱷᱮᱱ ᱥᱚᱝᱠᱷᱭᱟ ᱢᱮᱱᱟᱜᱼᱟ, ᱟᱹᱛᱩ ᱫᱤᱥᱚᱢ ᱨᱮ ᱱᱤᱱᱟᱹᱜ ᱡᱚᱱᱥᱚᱝᱠᱷᱭᱟ ᱢᱮᱱᱟᱜᱼᱟ, 18 ᱥᱮ ᱮᱵᱷᱚᱵ, ᱟᱨ ᱤᱧᱟᱹᱜ ᱱᱚᱣᱟ ᱤᱭᱟᱹᱨᱮ, ᱥᱟᱦᱨᱤ ᱪᱷᱮᱛᱨᱚ ᱨᱮ ᱱᱤᱱᱟᱹᱜ ᱢᱮᱱᱟᱜ ᱠᱚᱣᱟ᱾ ᱮᱱᱠᱷᱟᱱ ᱡᱟᱦᱟᱸ ᱛᱤᱱᱟᱹᱜ ᱜᱮ ᱟᱢᱟᱜ ᱱᱚᱠᱨᱤ ᱪᱟᱹᱠᱨᱤ ᱵᱟᱹᱱᱩᱜ ᱠᱚᱣᱟ, ᱱᱤᱛᱚᱜ ᱢᱟ ᱱᱚᱠᱨᱤ ᱵᱟᱭ ᱧᱟᱢᱚᱜ ᱠᱟᱱᱟ, ᱮᱱᱠᱷᱟᱱ ᱩᱱᱠᱩ ᱢᱟ ᱢᱚᱡᱽᱫᱩᱨᱤ ᱨᱮᱜᱮ ᱢᱮᱱᱟᱜ ᱠᱚᱣᱟ᱾ ᱮᱱᱠᱷᱟᱱ ᱪᱮᱫᱟᱜ ᱩᱱᱠᱩ ᱞᱟᱹᱜᱤᱫ ᱱᱚᱠᱨᱤ ᱵᱟᱠᱚ ᱥᱩᱱᱤᱪᱤᱛᱮᱜᱼᱟ? ᱮᱱᱠᱷᱟᱱ ᱚᱱᱟ ᱫᱚ ᱮᱠᱫᱚᱢ ᱟᱸᱠᱲᱟ ᱠᱮ ᱦᱤᱥᱟᱹᱵ ᱛᱮ ᱮᱢ ᱫᱚᱨᱠᱟᱨ ᱪᱮ ᱵᱷᱟᱭ ᱱᱤᱱᱟᱹᱜ ᱰᱷᱮᱨ ᱛᱤᱧ ᱢᱚᱡᱽᱫᱩᱨ ᱢᱮᱱᱟᱜ ᱠᱚᱣᱟ, ᱪᱚᱞᱚ ᱮᱴᱞᱤᱥᱴ ᱱᱚᱠᱨᱤ ᱵᱟᱝ ᱮᱢ ᱫᱚᱨᱠᱟᱨ, ᱢᱚᱡᱽᱫᱩᱨᱤ ᱮᱠᱴᱩ ᱯᱷᱤᱠᱥ ᱛᱟᱦᱮᱸ ᱫᱚᱨᱠᱟᱨ ᱪᱮ हम अपना मजदूर को अपने राज्य में, अपने देश में, अपने गांव में, अपना घर में उसको मजदूरी देंगे, ताकि ᱚᱱᱟ ᱛᱮᱫᱚ ᱪᱮᱫ ᱪᱤᱠᱟᱹᱜᱼᱟ ᱪᱮ ᱡᱟᱦᱟᱸ ᱛᱤᱱᱟᱹᱜ ᱢᱚᱡᱽᱫᱩᱨᱤ ᱦᱤᱡᱩᱜᱼᱟ ᱚᱱᱟ ᱫᱚ ᱱᱤᱡᱮ ᱚᱲᱟᱜ ᱨᱮᱜᱮ ᱠᱷᱚᱨᱪᱟ ᱦᱩᱭᱩᱜᱼᱟ᱾ ᱟᱨ ᱵᱟᱠᱷᱟᱱ ᱵᱟᱨᱦᱮ ᱨᱮ ᱡᱟᱦᱟᱸᱭ ᱢᱚᱡᱽᱫᱩᱨᱮ ᱪᱟᱞᱟᱜᱼᱟ ᱩᱱᱤ ᱞᱟᱹᱜᱤᱫ ᱢᱟ ᱵᱮᱠᱟᱨ ᱦᱩᱭᱩᱜ ᱠᱟᱱᱟ᱾ ᱪᱮᱫᱟᱜ ᱥᱮ ᱩᱱᱤ ᱢᱟ ᱦᱤᱡᱩᱜ ᱥᱮᱱᱚᱜ ᱚᱸᱰᱮ ᱡᱚᱢ ᱧᱩ ᱛᱮᱜᱮ ᱠᱷᱚᱨᱪᱟ ᱦᱟᱛᱟᱣ, ᱮᱱᱠᱷᱟᱱ ᱱᱚᱰᱮ ᱚᱲᱟᱜ ᱛᱤᱥ ᱛᱤᱱᱟᱹᱜ ᱮ ᱵᱷᱮᱡᱟ ᱟᱠᱚᱣᱟ? ᱮᱱᱠᱷᱟᱱ ᱟᱹᱰᱤ ᱱᱟᱱᱟ ᱨᱚᱠᱚᱢ ᱥᱚᱢᱚᱥᱭᱟ ᱧᱮᱞ ᱦᱩᱭᱱᱟ, ᱡᱮ ᱦᱤᱡᱩᱜ ᱥᱮᱱᱚᱜ ᱨᱮ ᱠᱷᱚᱨᱪᱟ ᱦᱩᱭᱱᱟ, ᱚᱸᱰᱮ ᱛᱟᱦᱮᱸᱭᱮᱱᱟᱭ᱾ ᱩᱱᱟᱹᱜ ᱰᱷᱮᱨ ᱢᱚᱡᱽᱫᱩᱨ ᱚᱱᱠᱟ ᱢᱮᱱᱟᱜ ᱠᱚᱣᱟ, ᱟᱹᱞᱤᱧ ᱞᱤᱧ ᱧᱮᱞ ᱟᱠᱟᱫ ᱠᱚᱣᱟ, ᱟᱹᱵᱤᱱ ᱞᱤᱧ ᱞᱟᱹᱭ ᱟᱹᱵᱤᱱ ᱠᱟᱱᱟ ᱱᱚᱣᱟ ᱴᱨᱟᱭᱤᱵᱥ ᱴᱤᱵᱷᱤ ᱢᱟᱫᱽᱫᱷᱚᱢ ᱛᱮ, ᱡᱮ ᱢᱚᱡᱽᱫᱩᱨ ᱢᱚᱡᱽᱫᱩᱨᱤ ᱞᱟᱹᱜᱤᱫ ᱠᱚ ᱪᱟᱞᱟᱣᱮᱱᱟ, ᱚᱲᱟᱜ ᱦᱚᱲ ᱠᱚ ᱩᱭᱦᱟᱹᱨ ᱟᱠᱟᱫ ᱡᱮ ᱩᱱᱤ ᱟᱞᱮ ᱯᱩᱭᱥᱟᱹᱭ ᱵᱷᱮᱡᱟ ᱞᱮᱭᱟ, ᱛᱤᱱᱟᱹᱜ ᱩᱢᱤᱫ ᱠᱟᱛᱮ, ᱞᱮᱠᱤᱱ ᱚᱸᱰᱮ ᱠᱷᱚᱱ ᱩᱱᱤᱭᱟᱜ ᱞᱟᱥ ᱦᱤᱡᱩᱜᱼᱟ᱾ ᱪᱮᱫᱟᱜ? ᱚᱱᱟ ᱟᱵᱚᱣᱟᱜ ᱱᱚᱣᱟ ᱨᱟᱡᱽᱡᱚ ᱥᱚᱨᱠᱟᱨ ᱡᱟᱦᱟᱸ ᱛᱤᱱᱟᱹᱜ ᱜᱮ ᱢᱮᱱᱟᱜᱼᱟ, ᱵᱷᱟᱨᱚᱛ ᱥᱚᱨᱠᱟᱨ, ᱚᱱᱟ ᱪᱮᱫᱟᱜ ᱵᱟᱭ ᱥᱩᱱᱤᱪᱪᱷᱤᱛᱟ ᱡᱮ अपना मजदूर का अपना गांव क्षेत्र में ही हम उसको रोजगार दें, और रोजगार देंगे तो मजदूरी का भुगतान भी तत्काल करें। ᱤᱧ 8 ᱜᱷᱚᱱᱴᱟᱧ ᱠᱟᱹᱢᱤᱭᱟ ᱢᱤᱫ ᱫᱤᱱ, ᱵᱟᱨᱥᱤᱧ ᱯᱮ ᱢᱟᱦᱟ, ᱚᱱᱠᱟ ᱠᱟᱛᱮ ᱢᱤᱫ ᱢᱟᱹᱦᱱᱟᱹ ᱫᱷᱟᱹᱨᱤᱡ, ᱟᱨ ᱚᱱᱟ ᱨᱮᱭᱟᱜ ᱛᱚᱱᱠᱷᱟ ᱵᱟᱹᱧ ᱧᱟᱢᱟ, ᱤᱧᱟᱹᱜ ᱯᱚᱨᱤᱵᱟᱨ ᱪᱮᱫ ᱞᱮᱠᱟᱛᱮ ᱪᱟᱞᱟᱜᱼᱟ? ᱤᱧᱟᱹᱜ ᱜᱷᱚᱨ ᱥᱚᱝᱥᱟᱨ ᱪᱮᱫ ᱞᱮᱠᱟᱛᱮ ᱪᱟᱞᱟᱜᱼᱟ? ᱨᱟᱱ ᱢᱩᱨᱜᱟᱹᱱ ᱪᱮᱫ ᱞᱮᱠᱟᱛᱮᱧ ᱤᱭᱟᱹ ᱠᱚᱣᱟ? ᱚᱲᱟᱜ ᱫᱩᱣᱟᱹᱨ ᱪᱤᱠᱟᱹᱧ ᱵᱮᱱᱟᱣᱟ? ᱚᱛ ᱦᱟᱥᱟ ᱪᱮᱫ ᱞᱮᱠᱟᱧ ᱠᱟᱹᱢᱤ ᱦᱚᱪᱚᱭᱟ? ᱜᱤᱫᱽᱨᱟᱹ ᱪᱮᱫ ᱞᱮᱠᱟᱧ ᱯᱟᱲᱦᱟᱣ ᱦᱚᱪᱚ ᱠᱚᱣᱟ? ᱯᱮᱲᱟ ᱯᱩᱨᱵᱷᱩ ᱪᱮᱫ ᱞᱮᱠᱟ ᱠᱟᱛᱮᱧ ᱧᱮᱞ ᱠᱚᱣᱟ? ᱱᱚᱣᱟ ᱫᱚᱵᱚᱱ ᱧᱮᱞᱮᱜᱼᱟ ᱡᱮ ᱢᱚᱡᱽᱫᱩᱨᱤᱭᱟᱜ ᱦᱚᱸ ᱟᱜᱟᱨ 8 ᱜᱷᱚᱱᱴᱟ ᱠᱟᱹᱢᱤ ᱠᱟᱛᱮ ᱩᱱᱤᱭᱟᱜ ᱡᱟᱦᱟᱸ ᱛᱤᱱᱟᱹᱜ ᱜᱮ ᱤᱱᱠᱟᱢ, ᱛᱤᱱᱟᱹᱜ ᱡᱟᱭᱜᱟ ᱠᱷᱚᱨᱪᱚ ᱦᱩᱭᱩᱜ ᱠᱟᱱᱟ, ᱚᱱᱟ ᱞᱟᱹᱜᱤᱫ ᱟᱹᱞᱤᱧ ᱫᱚ ᱞᱤᱧ ᱞᱟᱹᱭᱮᱜᱼᱟ ᱱᱚᱰᱮ ᱫᱚ ᱡᱮ ᱡᱟᱦᱟᱸ ᱛᱤᱱᱟᱹᱜ ᱜᱮ ᱢᱮᱱᱟᱜ ᱠᱚᱣᱟ, ᱢᱚᱛᱞᱚᱵ ᱟᱵᱚ ᱵᱷᱟᱨᱚᱛ ᱥᱚᱨᱠᱟᱨ ᱭᱟ ᱯᱷᱤᱨ ᱨᱟᱡᱽᱡᱚ ᱥᱚᱨᱠᱟᱨ ᱠᱚ, ᱢᱚᱡᱽᱫᱩᱨᱤ ᱫᱚ ᱟᱯᱱᱟ ᱚᱲᱟᱜ ᱨᱮ, ᱨᱟᱡᱽᱡᱚ ᱨᱮ, ᱯᱚᱧᱪᱟᱭᱮᱛ ᱨᱮ, ᱯᱨᱚᱠᱷᱚᱸᱰ ᱨᱮ, ᱚᱸᱰᱮ ᱠᱷᱚᱡ ᱜᱮ ᱢᱚᱛᱞᱚᱵ ᱠᱟᱹᱢᱤ ᱫᱚ ᱮᱢ ᱫᱚᱨᱠᱟᱨ᱾ ᱵᱟᱨᱦᱮ ᱞᱟᱹᱜᱤᱫ ᱚᱱᱠᱟ ᱱᱚᱵᱚᱛ ᱜᱮ ᱟᱞᱚ ᱦᱤᱡᱩᱜ ᱢᱟ ᱡᱮ ᱵᱟᱨᱦᱮ ᱠᱚ ᱥᱮᱱ ᱦᱩᱭᱩᱜ ᱢᱟ ᱠᱚ᱾ ᱮᱠᱟᱞ, ᱱᱚᱣᱟ ᱮᱠᱟᱞ ᱜᱮ ᱦᱩᱭ ᱞᱟᱹᱠᱛᱤ ᱠᱟᱱ ᱜᱮᱭᱟ᱾ ᱱᱚᱝᱠᱟ ᱪᱮᱛᱟᱱ ᱨᱮ ᱮᱠᱟᱞ ᱜᱮ ᱥᱚᱨᱠᱟᱨ ᱦᱚᱸ ᱯᱷᱳᱠᱟᱥ ᱞᱟᱹᱠᱛᱤ ᱠᱟᱱ ᱜᱮᱭᱟ᱾ ᱪᱮᱫᱟᱜ ᱥᱮ ᱡᱩᱫᱤ ᱱᱚᱝᱠᱟᱱ ᱦᱟᱞᱟᱛ, ᱱᱚᱝᱠᱟᱱᱟᱜ ᱡᱩᱫᱤ ᱮᱴᱠᱮᱴᱚᱬᱮ ᱧᱮᱞ ᱧᱟᱢᱚᱜ ᱠᱟᱱᱟ, ᱛᱚ ᱥᱚᱨᱠᱟᱨ ᱜᱮ ᱱᱚᱣᱟ ᱨᱮ ᱥᱚᱞᱦᱮ ᱫᱟᱲᱮᱭᱟᱜᱼᱟ᱾ ᱤᱧ ᱵᱤᱱᱫᱩ ᱢᱮᱰᱟᱢ ᱴᱷᱮᱱ ᱪᱟᱞᱟᱜᱼᱟ᱾ ᱢᱮᱰᱟᱢ, ᱢᱤᱫᱴᱟᱝ ᱚᱲᱟᱜ ᱨᱮ ᱢᱤᱫᱴᱟᱝ ᱦᱚᱲ ᱡᱩᱫᱤ ᱵᱟᱡᱟᱨ ᱨᱮ ᱠᱟᱹᱢᱤ ᱪᱟᱞᱟᱜ ᱠᱟᱱᱟᱭ, ᱛᱚ ᱩᱱᱤ ᱱᱚᱣᱟᱭ ᱴᱷᱤᱠᱟᱹᱭᱮᱫᱟ ᱡᱮ ᱤᱧᱟᱹᱜ ᱜᱷᱟᱨᱚᱸᱡᱽ 200 ᱴᱟᱠᱟ ᱡᱩᱫᱤ ᱟᱹᱜᱩ ᱞᱮᱠᱷᱟᱡ ᱛᱤᱦᱤᱧ ᱪᱟᱞᱟᱜ ᱛᱤᱧᱟᱹ, ᱩᱱᱤ ᱱᱚᱣᱟ ᱴᱷᱟᱹᱣᱠᱟᱹ ᱠᱟᱜᱼᱟᱭ᱾ ᱛᱚ ᱥᱚᱨᱠᱟᱨ ᱱᱚᱣᱟ ᱪᱮᱫᱟᱜ ᱵᱟᱭ ᱦᱩᱫᱤᱥᱮᱫ ᱠᱟᱱᱟ ᱡᱮ ᱤᱧ ᱨᱮᱱ ᱡᱩᱫᱤ 20ᱴᱤ ᱢᱚᱡᱽᱫᱩᱨ ᱢᱮᱱᱟᱜ ᱠᱚ ᱛᱤᱧᱟᱹ, ᱛᱚ 20ᱴᱤ ᱢᱚᱡᱽᱫᱩᱨ ᱠᱚ ᱞᱟᱹᱜᱤᱫ ᱛᱮ ᱤᱧ ᱱᱚᱝᱠᱟᱱᱟᱜ ᱯᱟᱹᱣᱲᱤᱧ ᱞᱟᱦᱟᱭᱟ ᱡᱟᱛᱮ ᱩᱱᱠᱩ 20ᱴᱤ ᱢᱚᱡᱽᱫᱩᱨ ᱢᱚᱡᱽᱫᱩᱨᱤ ᱠᱚ ᱧᱟᱢ ᱫᱟᱲᱮᱭᱟᱜ ᱢᱟ, ᱢᱟᱱᱮ ᱚᱸᱰᱮ ᱠᱟᱹᱢᱤ ᱠᱚ ᱧᱟᱢ ᱫᱟᱲᱮᱭᱟᱜ ᱢᱟ᱾ ᱛᱚ ᱱᱚᱣᱟ ᱪᱮᱛᱟᱱ ᱨᱮ ᱪᱮᱫᱟᱜ ᱵᱟᱨ ᱵᱟᱨ ᱥᱚᱨᱠᱟᱨ ᱵᱟᱭ ᱯᱷᱳᱠᱟᱥ ᱠᱟᱱᱟ, ᱪᱮᱫᱟᱜ ᱩᱱᱠᱩ ᱞᱟᱹᱜᱤᱫ ᱛᱮ ᱠᱟᱹᱢᱤ ᱵᱟᱭ ᱩᱯᱞᱚᱵᱽᱫᱷᱮᱜ ᱠᱟᱱᱟ? ᱵᱤᱱᱫᱩ ᱢᱮᱰᱟᱢ᱾ ᱪᱮᱫ ᱵᱤᱱ ᱢᱮᱱ ᱠᱮᱫ ᱛᱷᱚᱲᱟ ᱠᱟᱹᱡ ᱫᱷᱟᱨᱟ? ᱮᱠᱟᱞ, ᱡᱟᱦᱟᱸ ᱞᱮᱠᱟ ᱵᱚᱱ ᱵᱟᱲᱟᱭ ᱫᱟᱲᱮᱭᱟᱜ ᱠᱟᱱᱟ ᱡᱮ ᱮᱠᱟᱞ, ᱡᱟᱦᱟᱸ ᱞᱮᱠᱟ ᱢᱤᱫᱴᱟᱝ ᱦᱚᱲ ᱡᱩᱫᱤ ᱱᱤᱡᱮ ᱜᱷᱟᱨᱚᱸᱡᱽ ᱪᱟᱞᱟᱣ ᱞᱟᱹᱜᱤᱫ ᱛᱮ ᱟᱡ ᱴᱷᱤᱠᱟᱹ ᱠᱮᱭᱟ ᱡᱮ 200 ᱴᱟᱠᱟ ᱛᱮᱜᱮ ᱤᱧᱟᱹᱜ ᱢᱤᱫ ᱫᱤᱱ ᱪᱟᱞᱟᱜ ᱛᱤᱧᱟᱹ, ᱛᱚ ᱛᱚ ᱢᱤᱫᱴᱮᱱ ᱥᱚᱨᱠᱟᱨ ᱪᱮᱫᱟᱜ ᱵᱟᱭ ᱩᱭᱦᱟᱹᱨ ᱫᱟᱲᱮᱭᱟᱜ ᱠᱟᱱᱟ ᱡᱮ ᱤᱧ ᱨᱮᱱ ᱡᱩᱫᱤ 20ᱴᱤ ᱢᱚᱡᱽᱫᱩᱨ ᱢᱮᱱᱟᱜ ᱠᱚ ᱛᱤᱧᱟᱹ ᱠᱷᱟᱱ ᱪᱮᱫᱟᱜ ᱩᱱᱠᱩ ᱞᱟᱹᱜᱤᱫ ᱛᱮ ᱠᱟᱹᱢᱤ ᱵᱟᱹᱧ ᱮᱢᱟ ᱠᱚᱣᱟ ᱟᱨ ᱩᱱᱠᱩ ᱟᱠᱚᱣᱟᱜ ᱜᱷᱟᱨᱚᱸᱡᱽ ᱱᱟᱯᱟᱭ ᱥᱟᱺᱦᱤᱡ ᱛᱮᱠᱚ ᱪᱟᱹᱞᱩ ᱫᱟᱲᱮᱭᱟᱜᱼᱟ? ᱱᱚᱣᱟ ᱪᱮᱛᱟᱱ ᱨᱮ ᱥᱚᱨᱠᱟᱨ ᱪᱮᱫᱟᱜ ᱵᱟᱭ ᱯᱷᱳᱠᱟᱥ ᱟᱠᱟᱱᱟ? ᱪᱮᱫᱟᱜ ᱵᱟᱭ ᱱᱚᱣᱟ ᱪᱮᱛᱟᱱ ᱨᱮ ᱟᱡ ᱞᱮᱠᱟᱱ ᱱᱚᱝᱠᱟᱱᱟᱜ ᱠᱟᱹᱢᱤ ᱮᱢ ᱞᱟᱹᱠᱛᱤ ᱠᱟᱱ ᱛᱟᱭᱟ ᱥᱚᱨᱠᱟᱨ, ᱡᱟᱛᱮ ᱱᱩᱠᱩ ᱢᱚᱡᱽᱫᱩᱨ ᱡᱟᱦᱟᱸ ᱛᱤᱱᱟᱹᱜ ᱢᱮᱱᱟᱜ ᱠᱟᱜ ᱠᱚᱣᱟ ᱩᱱᱠᱩ ᱱᱟᱯᱟᱭ ᱥᱟᱺᱦᱤᱡ ᱟᱠᱚᱣᱟᱜ ᱜᱷᱟᱨᱚᱸᱡᱽ ᱠᱚ ᱪᱟᱹᱞᱩ ᱫᱟᱲᱮᱭᱟᱜ ᱢᱟ, ᱥᱟᱶᱛᱮ ᱟᱠᱚᱣᱟᱜ ᱢᱟ ᱜᱷᱟᱨᱚᱸᱡᱽ ᱪᱟᱹᱞᱩ ᱛᱮ ᱡᱩᱫᱤ ᱢᱤᱫᱴᱮᱱ ᱚᱲᱟᱜ ᱨᱮ ᱡᱩᱫᱤ ᱢᱤᱫᱴᱟᱝ ᱢᱚᱡᱽᱫᱩᱨ ᱮ ᱠᱟᱹᱢᱤᱭᱮᱫᱟᱭ, ᱛᱚ ᱩᱱᱤ ᱱᱟᱯᱟᱭ ᱥᱟᱺᱦᱤᱡ ᱢᱚᱡᱽᱫᱩᱨ ᱢᱤᱫᱴᱟᱝ ᱠᱟᱹᱢᱤ ᱮᱢ ᱞᱟᱹᱠᱛᱤ ᱠᱟᱱᱟ᱾ ᱥᱚᱨᱠᱟᱨ ᱱᱚᱣᱟ ᱪᱮᱛᱟᱱ ᱨᱮ ᱪᱮᱫᱟᱜ ᱵᱟᱭ ᱯᱷᱳᱠᱟᱥ ᱟᱠᱟᱱᱟᱭ? ᱱᱤᱛᱚᱜ ᱡᱟᱦᱟᱸ ᱞᱮᱠᱟ ᱪᱟᱞᱟᱜ ᱠᱟᱱᱟ, ᱥᱚᱨᱠᱟᱨ ᱠᱟᱹᱢᱤ ᱮᱢᱮᱫ ᱨᱮᱦᱚᱸ, ᱢᱟᱱᱮ ᱪᱮᱫ ᱤᱧ ᱢᱮᱱᱟ, ᱩᱱᱟᱹᱜ ᱦᱚᱲ ᱵᱟᱠᱚ ᱡᱩᱲᱟᱹᱣ ᱫᱟᱲᱮᱭᱟᱜ ᱠᱟᱱᱟ᱾ ᱥᱚᱨᱠᱟᱨ ᱢᱟ ᱟᱹᱜᱩᱭᱮᱫ ᱨᱮᱦᱚᱸ ᱜᱮ ᱟᱵᱚ ᱟᱹᱛᱩ ᱨᱮ ᱡᱟᱦᱟᱸ ᱞᱮᱠᱟ ᱟᱹᱜᱩᱭᱮᱫᱟᱭ ᱠᱟᱹᱢᱤ ᱠᱚ, ᱟᱨ ᱚᱱᱟ ᱟᱹᱛᱩ ᱨᱮᱱᱟᱝ ᱦᱚᱲ ᱫᱚ ᱡᱮᱢᱚᱱ ᱡᱟᱦᱟᱸ ᱠᱟᱹᱢᱤ ᱠᱚ ᱟᱹᱜᱩᱭᱮᱫ ᱠᱷᱟᱱ ᱫᱚ ᱩᱱᱠᱩ ᱫᱚ ᱚᱸᱰᱮ ᱜᱮ ᱦᱩᱱᱟᱹᱝ ᱠᱚ ᱱᱟᱞᱦᱟ ᱛᱩᱢᱟᱹᱞᱟ᱾ ᱟᱫᱚ ᱩᱱᱟᱹᱜ ᱰᱷᱮᱨ ᱡᱤᱱᱤᱥ ᱟᱹᱜᱩ ᱜᱮ ᱵᱟᱭ ᱫᱟᱲᱮᱭᱟᱜ ᱠᱟᱱᱟ, ᱭᱳᱡᱽᱱᱟ ᱩᱱᱟᱹᱜ ᱰᱷᱮᱨ ᱦᱮᱡ ᱜᱮ ᱵᱟᱝ ᱦᱤᱡᱩᱜ ᱠᱟᱱᱟ᱾ ᱟᱨ ᱦᱤᱡᱩᱜ ᱠᱟᱱ ᱨᱮᱦᱚᱸ ᱚᱱᱟ ᱯᱚᱭᱥᱟ ᱫᱚ ᱢᱟᱱᱮ ᱩᱱᱟᱹᱜ ᱤᱭᱟᱹ ᱫᱚ ᱵᱟᱠᱚ ᱧᱟᱢ ᱮᱫᱟ᱾ ᱮᱠᱟᱞ, ᱱᱚᱣᱟ ᱥᱟᱹᱨᱤ ᱠᱟᱛᱷᱟ ᱠᱟᱱ ᱜᱮᱭᱟ᱾ ᱡᱟᱦᱟᱸ ᱛᱤᱱᱟᱹᱜ ᱜᱮ ᱩᱱᱠᱩ ᱠᱟᱹᱢᱤ ᱮᱢ ᱞᱟᱹᱠᱛᱤ ᱠᱟᱱᱟ, ᱚᱱᱟ ᱠᱟᱹᱢᱤ ᱩᱱᱠᱩ ᱵᱟᱝ ᱠᱚ ᱧᱟᱢᱮᱫ ᱠᱟᱱᱟ, ᱡᱟᱦᱟᱸ ᱠᱷᱟᱹᱛᱤᱨ ᱛᱮᱜᱮ ᱫᱚ ᱧᱮᱞ ᱧᱟᱢᱚᱜ ᱠᱟᱱᱟ ᱡᱮ ᱱᱚᱝᱠᱟᱱᱟᱜ ᱪᱤᱛᱟᱹᱨ ᱧᱮᱞ ᱧᱟᱢᱚᱜ ᱠᱟᱱᱟ᱾ ᱢᱤᱫᱴᱮᱱ ᱠᱟᱛᱷᱟ ᱢᱮᱱᱟᱜ ᱠᱟᱫᱟ, ᱡᱩᱫᱤ ᱛᱤᱦᱤᱧ ᱡᱷᱟᱲᱠᱷᱚᱸᱰ ᱨᱮᱵᱚᱱ ᱧᱮᱞ ᱠᱮᱭᱟ ᱡᱮ ᱟᱱᱰᱟᱨ ᱡᱟᱦᱟᱸ ᱯᱷᱤᱯᱷᱟ, ᱡᱟᱦᱟᱸ ᱵᱚᱱ ᱵᱟᱲᱟᱭ ᱠᱟᱱᱟ ᱣᱟᱨᱞᱰ ᱠᱟᱯ, ᱡᱟᱦᱟᱸ ᱟᱱᱰᱟᱨ 17 ᱡᱟᱦᱟᱸ ᱯᱷᱤᱯᱷᱟ ᱣᱟᱨᱞᱰ ᱠᱟᱯ ᱨᱮ ᱡᱷᱟᱲᱠᱷᱚᱸᱰ ᱨᱮᱱ ᱠᱩᱲᱤ ᱠᱚ ᱫᱟᱣ ᱠᱚ ᱧᱟᱢ ᱠᱮᱜᱼᱟ, ᱫᱟᱣ ᱠᱚ ᱧᱟᱢ ᱠᱮᱜᱼᱟ, ᱫᱟᱣ ᱧᱟᱢᱮᱱ ᱛᱟᱭᱚᱢ ᱩᱱᱠᱩᱣᱟᱜ ᱱᱤᱭᱩᱡᱽ ᱟᱹᱰᱤᱜᱟᱱ ᱯᱮᱯᱟᱨ ᱨᱮ ᱱᱤᱛᱚᱜ ᱦᱟᱭᱞᱟᱭᱤᱴ ᱮᱱᱟ᱾ ᱟᱫᱚ ᱩᱱ ᱜᱷᱟᱹᱲᱤᱡ ᱥᱚᱨᱠᱟᱨᱮ ᱢᱮᱱᱫᱟ ᱡᱮ ᱱᱚᱣᱟ ᱠᱚ ᱟᱡ ᱯᱟᱦᱴᱟ ᱠᱷᱚᱱᱮ ᱠᱚᱨᱟᱣ ᱫᱟᱭ, ᱢᱮᱱᱠᱷᱟᱱ ᱟᱥᱞᱤᱭᱟᱛ ᱡᱩᱫᱤ ᱩᱱᱠᱩᱣᱟᱜ ᱡᱩᱫᱤ ᱜᱨᱟᱣᱩᱱᱰ ᱞᱮᱵᱮᱞ ᱡᱩᱫᱤ ᱵᱚᱱ ᱧᱮᱞ ᱞᱮᱠᱷᱟᱱ, ᱩᱱᱠᱩ ᱠᱩᱲᱤ ᱡᱟᱦᱟᱸ ᱛᱤᱱᱟᱹᱜ ᱛᱮᱦᱮᱧ ᱟᱱᱰᱟᱨ 17 ᱯᱷᱤᱯᱷᱟ ᱣᱟᱨᱞᱰ ᱠᱟᱯ ᱨᱮ ᱥᱤᱞᱮᱠᱥᱚᱱ ᱠᱟᱱᱟ ᱠᱚ ᱡᱷᱟᱲᱠᱷᱚᱸᱰ ᱨᱮᱱ, ᱩᱱᱠᱩᱣᱟᱜ ᱵᱮᱠᱜᱨᱟᱣᱩᱱᱰ ᱧᱮᱞ ᱞᱮᱠᱷᱟᱱ ᱱᱚᱣᱟ ᱵᱟᱲᱟᱭᱚᱜ ᱠᱟᱱᱟ, ᱫᱟᱜ ᱢᱟᱹᱰᱤ ᱫᱟᱠᱟ ᱧᱩ ᱠᱟᱛᱮ ᱟᱠᱚᱣᱟᱜ ᱱᱚᱣᱟ ᱜᱷᱟᱨᱚᱸᱡᱽ ᱭᱟ ᱯᱷᱤᱨ ᱟᱭᱟᱜ ᱡᱤᱣᱤ ᱠᱷᱟᱸᱰᱟᱣᱮᱫ ᱠᱟᱱᱟ᱾ ᱛᱚ ᱱᱚᱣᱟ ᱪᱮᱛᱟᱱ ᱨᱮ ᱡᱚᱠᱷᱚᱱ ᱩᱱᱤᱭᱟᱜ ᱧᱩᱛᱩᱢ ᱩᱪᱷᱟᱹᱱᱚᱜ ᱠᱟᱱ ᱛᱟᱭᱟ, ᱥᱤᱞᱮᱠᱥᱚᱱᱚᱜ ᱠᱟᱱ ᱛᱟᱭᱟ, ᱩᱱ ᱜᱷᱟᱹᱲᱤᱡ ᱥᱚᱨᱠᱟᱨ ᱦᱤᱡᱩᱜ ᱠᱟᱱᱟ, ᱥᱚᱨᱠᱟᱨ ᱦᱮᱡ ᱠᱟᱛᱮ ᱢᱮᱱᱫᱟ ᱡᱮ ᱵᱟᱝ, ᱱᱚᱣᱟ ᱫᱚ ᱤᱧᱤᱧ ᱠᱩᱨᱩᱢᱩᱴᱩ ᱟᱠᱟᱫ ᱛᱮ ᱛᱤᱦᱤᱧ ᱱᱩᱠᱩ ᱪᱟᱱᱥ ᱠᱚ ᱧᱟᱢ ᱠᱮᱫᱟ᱾ ᱛᱚ ᱱᱚᱣᱟ ᱨᱮ ᱥᱩᱢᱤ ᱢᱮᱰᱟᱢ, ᱟᱢᱟᱜ ᱪᱮᱫ ᱢᱮᱱ? ᱱᱚᱝᱠᱟ ᱥᱚᱨᱠᱟᱨ ᱡᱩᱫᱤ ᱦᱚᱲ ᱡᱟᱦᱟᱱᱟᱜ ᱢᱚᱞᱚᱝ ᱨᱮ ᱡᱩᱫᱤ ᱢᱮᱱᱟᱜ ᱛᱟᱭᱟ, ᱟᱡ ᱧᱟᱢ ᱫᱟᱭ, ᱤᱱᱟᱹ ᱛᱟᱭᱚᱢ ᱥᱚᱨᱠᱟᱨ ᱟᱡ ᱪᱮᱫᱟᱜ ᱵᱟᱵᱟᱭ ᱦᱟᱛᱟᱣ ᱫᱟᱭ? ᱥᱩᱢᱤ ᱢᱮᱰᱟᱢ᱾ ᱵᱟᱭ ᱦᱤᱡᱩᱜ ᱠᱟᱱᱟ, ᱟᱲᱟᱝ ᱛᱟᱹᱵᱤᱱ ᱵᱟᱭ ᱦᱤᱡᱩᱜ ᱠᱟᱱᱟ᱾ ᱦᱮᱸ ᱢᱮᱰᱟᱢ, ᱟᱸᱡᱚᱢᱚᱜ ᱠᱟᱱᱟ? ᱦᱚᱸ, ᱱᱤᱛᱚᱜ ᱟᱸᱡᱚᱢᱚᱜ ᱠᱟᱱᱟ᱾ ᱦᱮᱸ, ᱱᱤᱛᱚᱜ ᱟᱸᱡᱚᱢᱚᱜ ᱠᱟᱱᱟ᱾ ᱮᱠᱫᱚᱢ, ᱦᱮᱸ᱾ ᱢᱮᱰᱟᱢ, ᱤᱧ ᱢᱮᱱᱫᱟ ᱡᱮ ᱡᱟᱦᱟᱸ ᱞᱮᱠᱟ ᱱᱤᱛᱚᱜ ᱡᱩᱫᱤ ᱟᱵᱚ ᱵᱚᱱ ᱧᱮᱞ ᱠᱟᱜ ᱠᱤᱪᱷᱩ ᱫᱤᱱ ᱢᱟᱲᱟᱝ ᱨᱮᱜᱮ ᱡᱷᱟᱲᱠᱷᱚᱸᱰ ᱨᱮᱱ ᱢᱚᱬᱮ ᱜᱚᱴᱮᱡ ᱟᱹᱫᱤᱵᱟᱹᱥᱤ ᱛᱤᱨᱞᱟᱹ ᱠᱚ ᱟᱱᱰᱟᱨ 17 ᱯᱷᱤᱯᱟ ᱣᱟᱨᱞᱰ ᱠᱟᱯ ᱨᱮ ᱥᱤᱞᱮᱠᱥᱚᱱ ᱦᱩᱭ ᱠᱟᱱ ᱛᱟᱠᱚᱣᱟ᱾ ᱥᱤᱞᱮᱠᱥᱚᱱ ᱦᱩᱭ ᱠᱟᱱ ᱛᱟᱠᱚᱣᱟ, ᱚᱱᱟ ᱨᱮ ᱧᱮᱞ ᱧᱟᱢ ᱟᱠᱟᱱᱟ ᱡᱮ ᱩᱱᱠᱩ ᱫᱟᱜ ᱢᱟᱹᱲᱤ ᱫᱟᱠᱟ ᱡᱚᱢ ᱠᱟᱛᱮ ᱟᱠᱚ ᱱᱩᱱᱟᱹᱜ ᱠᱷᱮᱞᱳᱰ ᱨᱮᱭᱟᱜ ᱯᱚᱡᱤᱥᱚᱱ ᱨᱮᱠᱚ ᱥᱮᱴᱮᱨ ᱟᱠᱟᱱᱟ ᱠᱚ᱾ ᱛᱚ ᱱᱚᱣᱟ ᱨᱮ ᱥᱚᱨᱠᱟᱨ ᱦᱚᱸ ᱢᱮᱱᱫᱟ ᱡᱮ ᱤᱧ ᱯᱟᱦᱴᱟ ᱠᱷᱚᱱᱟᱜ ᱱᱚᱝᱠᱟ ᱠᱩᱨᱩᱢᱩᱴᱩᱧ ᱞᱟᱦᱟᱣ ᱠᱟᱛᱮ ᱛᱮᱦᱮᱧ ᱱᱩᱠᱩ ᱠᱚ ᱥᱮᱴᱮᱨᱮᱱᱟ᱾ ᱢᱮᱱᱠᱷᱟᱱ ᱜᱨᱟᱣᱩᱱᱰ ᱞᱮᱵᱮᱞ ᱨᱮ ᱪᱟᱞᱟᱣ ᱞᱮᱠᱷᱟᱱ ᱧᱮᱞ ᱞᱮᱠᱷᱟᱱ ᱫᱚ ᱩᱱᱠᱩ ᱟᱹᱰᱤ ᱜᱟᱱ ᱮᱴᱠᱮᱴᱚᱬᱮ ᱠᱟᱛᱮ ᱟᱠᱚ ᱟᱠᱚᱣᱟᱜ ᱢᱚᱧᱡᱤᱞ ᱨᱮᱠᱚ ᱥᱮᱴᱮᱨ ᱠᱟᱱᱟ᱾ ᱛᱚ ᱱᱚᱣᱟ ᱪᱮᱛᱟᱱ ᱨᱮ ᱞᱟᱦᱟ ᱠᱷᱚᱱ ᱜᱮ ᱪᱮᱫᱟᱜ ᱵᱟᱠᱚ ᱯᱷᱳᱠᱟᱥ ᱠᱟᱱᱟ? ᱢᱤᱫᱴᱟᱝ ᱢᱚᱡᱫᱩᱨ ᱦᱩᱭᱩᱜ ᱟᱨ ᱵᱟᱝ ᱢᱤᱫᱴᱟᱝ ᱠᱷᱤᱞᱟᱲᱤ ᱦᱩᱭᱩᱜ, ᱥᱟᱱᱟᱢ ᱠᱚ ᱠᱩᱨᱩᱢᱩᱴᱩᱭᱮᱫ ᱠᱟᱱᱟ ᱞᱟᱦᱟ ᱥᱮᱫ ᱞᱟᱦᱟ ᱨᱮᱭᱟᱜ, ᱢᱮᱱᱠᱷᱟᱱ ᱥᱚᱨᱠᱟᱨ ᱱᱩᱠᱩ ᱪᱮᱫᱟᱜ ᱜᱚᱲᱚ ᱵᱟᱭ ᱮᱢᱟ ᱠᱚ ᱠᱟᱱᱟ? ᱢᱮᱰᱟᱢ᱾ ᱛᱟᱵᱤᱱ ᱵᱟᱭ ᱦᱤᱡᱩᱜ ᱠᱟᱱᱟ᱾ ᱢᱮᱰᱟᱢ, ᱟᱸᱡᱚᱢᱚᱜ ᱠᱟᱱᱟ? ᱦᱮᱸ, ᱱᱤᱛᱚᱜ ᱟᱸᱡᱚᱢᱚᱜ ᱠᱟᱱᱟ, ᱥᱟᱨ᱾ ᱦᱮᱸ, ᱦᱮᱸ, ᱟᱸᱡᱚᱢᱚᱜ ᱠᱟᱱᱟ᱾ ᱢᱮᱰᱟᱢ, ᱤᱧ ᱢᱮᱱᱮᱫ ᱛᱟᱦᱮᱱᱟ ᱡᱮ ᱱᱤᱛᱚᱜ ᱡᱟᱦᱟᱸ ᱛᱤᱱᱟᱹᱜ ᱜᱮ ᱠᱷᱤᱞᱟᱲᱤ ᱢᱮᱱᱟᱜ ᱟᱠᱟᱫ ᱠᱚᱣᱟ ᱟᱨ ᱵᱟᱝ ᱢᱚᱡᱫᱩᱨ ᱢᱮᱱᱟᱜ ᱟᱠᱟᱫ ᱠᱚᱣᱟ, ᱩᱱᱠᱩ ᱟᱠᱚᱣᱟᱜ ᱞᱮᱵᱮᱞ ᱦᱟᱹᱵᱤᱡ ᱛᱮ ᱥᱮᱴᱮᱨᱚᱜ ᱞᱟᱹᱜᱤᱫ ᱛᱮ ᱠᱩᱨᱩᱢᱩᱴᱩᱭ ᱫᱟᱠᱚ, ᱟᱠᱚ ᱚᱱᱟ ᱯᱚᱡᱤᱥᱚᱱ ᱨᱮᱠᱚ ᱪᱟᱞᱟᱜ ᱠᱟᱱᱟ᱾ ᱢᱮᱱᱠᱷᱟᱱ ᱯᱚᱡᱤᱥᱚᱱ ᱪᱟᱞᱟᱣ ᱠᱟᱛᱮ ᱦᱚᱸ ᱥᱚᱨᱠᱟᱨ ᱛᱟᱭᱚᱢ ᱛᱮ ᱢᱮᱱᱫᱟ ᱡᱮ ᱤᱧᱤᱧ ᱠᱩᱨᱩᱢᱩᱴᱩᱭᱮᱫ ᱛᱟᱦᱮᱱᱟ, ᱛᱚᱵᱮ ᱟᱹᱱᱤᱡ ᱛᱮᱦᱮᱧ ᱱᱩᱠᱩ ᱠᱚ ᱞᱟᱦᱟᱭᱮᱱᱟ᱾ ᱢᱮᱱᱠᱷᱟᱱ ᱱᱚᱣᱟ ᱠᱨᱮᱰᱤᱴ ᱥᱮ ᱱᱩᱠᱩ ᱡᱟᱦᱟᱸ ᱟᱠᱚ ᱠᱚ ᱠᱩᱨᱩᱢᱩᱴᱩᱭᱮᱫ ᱠᱟᱱᱟ, ᱱᱚᱣᱟ ᱥᱚᱨᱠᱟᱨ ᱪᱮᱫᱟᱜ ᱵᱟᱭ ᱦᱩᱫᱤᱥ ᱠᱟᱱᱟ ᱡᱮ ᱤᱧ ᱨᱮᱱ ᱯᱚᱱᱚᱛ ᱨᱮ ᱚᱱᱠᱟᱱ ᱚᱱᱠᱟᱱ ᱦᱚᱲ ᱢᱮᱱᱟᱜ ᱟᱠᱟᱫ ᱠᱚᱣᱟ ᱡᱟᱦᱟᱸᱭ ᱫᱚ ᱢᱟᱲᱟᱝ ᱥᱮᱫ ᱞᱟᱦᱟ ᱨᱮᱭᱟᱜ ᱠᱚ ᱠᱩᱨᱩᱢᱩᱴᱩᱭᱮᱫᱟ, ᱤᱧ ᱜᱚᱧ ᱜᱚᱲᱚ ᱮᱢᱟ ᱠᱚ ᱠᱷᱟᱱ ᱞᱟᱦᱟᱜ ᱟᱠᱚ᱾ ᱛᱚ ᱱᱚᱣᱟ ᱨᱮ ᱥᱚᱨᱠᱟᱨ ᱪᱮᱫᱟᱜ ᱵᱟᱭ ᱱᱚᱝᱠᱟ ᱯᱷᱳᱠᱟᱥ ᱟᱠᱟᱱᱟ, ᱪᱟᱦᱮ ᱠᱷᱤᱞᱟᱲᱤ ᱦᱩᱭᱩᱜ ᱟᱨ ᱵᱟᱝ ᱢᱚᱡᱫᱩᱨ ᱦᱩᱭᱩᱜ? ᱥᱟᱨ, ᱱᱚᱣᱟ ᱨᱮᱫᱚ ᱮᱠᱪᱩᱭᱮᱞᱤ ᱧᱮᱞ ᱦᱩᱭᱩᱜ ᱠᱟᱱᱟ ᱡᱮ ᱠᱷᱤᱞᱟᱲᱤ ᱦᱚᱸ ᱭᱟ ᱯᱷᱤᱨ ᱢᱚᱡᱫᱩᱨᱤ ᱦᱚᱸ, ᱩᱱᱠᱩ ᱚᱱᱟ ᱞᱟᱹᱜᱤᱫ ᱵᱟᱭ ᱯᱷᱳᱠᱟᱥ ᱫᱟᱲᱮᱭᱟᱠᱚ ᱠᱟᱱᱟ᱾ ᱩᱱᱟᱹᱜ ᱰᱷᱮᱨ ᱥᱠᱤᱢ ᱫᱚ ᱦᱮᱡ ᱫᱚ ᱦᱤᱡᱩᱜ ᱠᱟᱱᱟ᱾ ᱚᱱᱠᱟ ᱫᱚ ᱟᱜᱟᱨ ᱧᱮᱞᱟᱵᱤᱱ, ᱵᱷᱟᱨᱚᱛ ᱥᱚᱨᱠᱟᱨ ᱛᱚᱨᱚᱯ ᱛᱮ ᱯᱨᱚᱛᱮᱠ ᱢᱚᱡᱫᱩᱨ ᱞᱟᱹᱜᱤᱫ ᱠᱤᱪᱷᱩ ᱥᱠᱤᱢ ᱦᱮᱡ ᱟᱠᱟᱱᱟ᱾ ᱚᱱᱟ ᱫᱚ ᱢᱚᱡᱫᱩᱨᱤᱭᱟᱜ ᱵᱷᱩᱜᱽᱛᱟᱱ ᱫᱚ ᱵᱟᱝ ᱠᱟᱱᱟ, ᱚᱱᱟ ᱫᱚ ᱢᱚᱡᱫᱩᱨᱤ ᱨᱮᱭᱟᱜ, ᱢᱚᱛᱞᱚᱵ ᱢᱚᱡᱫᱩᱨᱟᱜ ᱯᱷᱮᱥᱤᱞᱤᱴᱤ ᱠᱤᱪᱷᱩ, ᱡᱟᱦᱟᱸ ᱞᱮᱠᱟ, ᱢᱚᱛᱞᱚᱵ ᱠᱟᱹᱢᱤ ᱟᱜᱟᱨ ᱵᱟᱭ ᱧᱟᱢᱮᱫ ᱨᱮᱦᱚᱸ, ᱚᱱᱟ ᱞᱟᱹᱜᱤᱫ ᱩᱱᱤ ᱫᱚ ᱢᱚᱱᱨᱮᱜᱟ ᱨᱤᱱᱤᱡ ᱟᱜᱟᱨ ᱢᱚᱡᱫᱩᱨ ᱠᱟᱱᱟᱭ, ᱮᱱᱠᱷᱟᱱ ᱫᱚ ᱠᱟᱹᱢᱤ ᱵᱟᱭ ᱧᱟᱢᱟ᱾ ᱟᱜᱟᱨ ᱚᱱᱟ ᱥᱟᱞ ᱨᱮ ᱮᱱᱠᱷᱟᱱ 40 ᱫᱤᱱ ᱵᱷᱤᱛᱟᱹᱨ ᱨᱮ ᱠᱟᱹᱢᱤ ᱵᱟᱭ ᱧᱟᱢᱮᱫ ᱠᱷᱟᱱ ᱫᱚ ᱩᱱᱤ ᱫᱚ ᱚᱱᱟ ᱞᱟᱹᱜᱤᱫ ᱵᱮᱨᱳᱡᱽᱜᱟᱨᱤ ᱵᱷᱟᱛᱟ ᱧᱟᱢ ᱫᱚᱨᱠᱟᱨ, ᱚᱱᱟ ᱨᱮᱭᱟᱜ ᱡᱟᱱᱠᱟᱨᱤ ᱵᱟᱹᱱᱩᱜᱼᱟ᱾ ᱭᱟ ᱯᱷᱤᱨ ᱟᱹᱛᱩ ᱫᱤᱥᱚᱢ ᱨᱮ ᱡᱟᱦᱟᱸ ᱨᱮ ᱚᱸᱰᱮ ᱵᱟᱠᱚ ᱞᱟᱹᱭᱮᱜᱼᱟ᱾ ᱵᱟᱨᱦᱮ ᱨᱮ ᱛᱟᱵᱚᱱ ᱡᱟᱦᱟᱸ ᱛᱤᱱᱟᱹᱜ ᱜᱮ ᱢᱚᱡᱫᱩᱨ ᱠᱚ ᱥᱮᱱᱚᱜ ᱠᱟᱱᱟ, ᱩᱱᱠᱩ ᱠᱟᱹᱢᱤᱭᱮᱫᱼᱟ ᱠᱚ, ᱠᱟᱹᱢᱤ ᱠᱟᱛᱮ ᱨᱮᱦᱚᱸ ᱚᱱᱟ ᱢᱚᱡᱫᱩᱨᱤ ᱨᱮᱭᱟᱜ ᱵᱷᱩᱜᱽᱛᱟᱱ ᱯᱩᱨᱟᱹ ᱵᱟᱠᱚ ᱧᱟᱢᱮᱜᱼᱟ᱾ ᱟᱨ ᱟᱜᱟᱨ ᱩᱱᱠᱩ ᱠᱚ ᱢᱟᱱᱟ ᱠᱚ ᱠᱟᱱᱟ, ᱮᱱᱠᱷᱟᱱ ᱚᱱᱟ ᱦᱚᱸ ᱵᱟᱠᱚ ᱢᱮᱱ ᱯᱩᱨᱟᱹᱣ ᱫᱟᱲᱮᱭᱟᱜ ᱠᱟᱱᱟ ᱵᱚᱛᱚᱨ ᱛᱮ᱾ ᱥᱟᱶᱛᱮ ᱩᱱᱟᱹᱜ ᱰᱷᱮᱨ ᱥᱠᱤᱢ ᱢᱮᱱᱟᱜᱼᱟ, ᱡᱟᱦᱟᱸᱛᱮ ᱩᱱᱤ ᱢᱚᱡᱫᱩᱨ ᱮ ᱯᱷᱩᱞᱯᱷᱤᱞ ᱫᱟᱲᱮᱭᱟᱜᱼᱟ᱾ ᱢᱤᱫᱴᱤᱡ ᱢᱚᱡᱫᱩᱨ ᱜᱩᱡᱩᱜ ᱠᱟᱱᱟᱭ, ᱮᱱᱠᱷᱟᱱ ᱫᱚ ᱚᱱᱟ ᱞᱟᱹᱜᱤᱫ ᱟᱜᱟᱨ ᱡᱟᱦᱟᱸᱭ ᱢᱚᱡᱫᱩᱨ ᱜᱮ ᱠᱟᱹᱢᱤᱭᱟᱭ ᱠᱳᱢᱯᱟᱱᱤ ᱟᱱᱰᱟᱨ ᱨᱮ ᱭᱟ ᱯᱷᱤᱨ ᱡᱟᱦᱟᱸᱭ ᱴᱷᱤᱠᱟᱹᱫᱟᱨ ᱟᱱᱰᱟᱨ ᱨᱮᱜᱮ, ᱩᱱᱤ ᱫᱚ EPF ᱠᱟᱴᱟᱣ ᱫᱚᱨᱠᱟᱨ, EPF ᱦᱩᱭᱩᱜ ᱫᱚᱨᱠᱟᱨ, ᱥᱟᱛ ᱛᱮ ᱰᱟᱭᱨᱮᱠᱴ ᱩᱱᱤ ᱠᱳᱢᱯᱟᱱᱤ ᱜᱮ ᱩᱱᱤᱭᱟᱜ ᱤᱱᱥᱩᱨᱮᱱᱥ ᱟᱭ᱾ ᱫᱮᱴ ᱢᱤᱱᱥ ᱩᱱᱤ ᱠᱮ 12 ᱴᱟᱠᱟ ᱨᱮᱭᱟᱜ 2 ᱞᱟᱠᱷ ᱴᱟᱠᱟ, ᱢᱟᱱᱮ, ᱦᱳᱭ, ᱢᱟᱱᱮ, ᱡᱤᱵᱚᱱ ᱡᱳᱛᱤ ᱥᱩᱨᱚᱠᱥᱟ ᱭᱳᱡᱚᱱᱟ ᱟᱨ ᱡᱤᱵᱚᱱ ᱡᱳᱛᱤ ᱡᱤᱵᱚᱱ ᱥᱩᱨᱚᱠᱥᱟ ᱭᱳᱡᱚᱱᱟ, ᱚᱱᱟ ᱟᱜᱟᱨ ᱱᱚᱨᱢᱟᱞ ᱰᱮᱛᱷ ᱦᱩᱭᱩᱜ ᱠᱷᱟᱱ ᱫᱚ 330 ᱨᱩᱯᱤᱭᱟ ᱨᱮ ᱟᱹᱵᱤᱱ 2 ᱞᱟᱠᱷ ᱴᱟᱠᱟ ᱧᱟᱢᱟ, ᱟᱨ 12 ᱴᱟᱠᱟ ᱨᱮ ᱩᱱᱤ ᱧᱟᱢᱟᱭ ᱟᱹᱵᱤᱱ 2 ᱞᱟᱠᱷ ᱴᱟᱠᱟ, ᱚᱱᱟ ᱱᱚᱨᱢᱟᱞ ᱰᱮᱛᱷ ᱨᱮ᱾ ᱞᱮᱠᱤᱱ ᱠᱟᱛᱷᱟ ᱦᱩᱭᱩᱜ ᱠᱟᱱᱟ, ᱱᱚᱨᱢᱟᱞ ᱰᱮᱛᱷ ᱟᱨ ᱮᱠᱥᱤᱰᱮᱱᱴᱟᱞ ᱨᱮᱦᱚᱸ ᱩᱱᱟᱹᱜ ᱯᱩᱭᱥᱟᱹ ᱧᱟᱢᱟ, ᱚᱱᱟ ᱵᱟᱠᱚ ᱵᱟᱲᱟᱭᱟ᱾ ᱢᱤᱫᱴᱤᱡ ᱢᱚᱡᱫᱩᱨ ᱡᱟᱦᱟᱸᱭ ᱢᱤᱥᱛᱨᱤ ᱠᱟᱱᱟᱭ, ᱨᱟᱡᱽ ᱢᱤᱥᱛᱨᱤ ᱠᱟᱱᱟᱭ, ᱚᱱᱟ ᱱᱤᱭᱚᱢ ᱠᱟᱱᱟ ᱵᱷᱟᱨᱚᱛ ᱥᱚᱨᱠᱟᱨᱟᱜ, ᱡᱮ ᱩᱱᱤ ᱠᱮ 12, ᱟᱜᱟᱨ ᱩᱱᱤ ᱢᱚᱡᱫᱩᱨᱤ ᱨᱮ ᱨᱮᱡᱤᱥᱴᱨᱮᱥᱚᱱ ᱦᱩᱭ ᱟᱠᱟᱱᱟ, ᱮᱱᱠᱷᱟᱱ ᱩᱱᱤ ᱫᱚ ᱠᱤᱴ ᱮ ᱧᱟᱢᱟ᱾ ᱡᱟᱦᱟᱸᱭ ᱟᱜᱟᱨ ᱢᱤᱥᱛᱨᱤ ᱠᱟᱱᱟᱭ, ᱢᱤᱥᱛᱨᱤ ᱨᱮᱭᱟᱜ ᱠᱤᱴ ᱮ ᱧᱟᱢᱟ᱾ ᱤᱱᱟᱹ ᱯᱚᱨᱮ ᱛᱮ ᱟᱜᱟᱨ ᱩᱱᱤ ᱢᱤᱥᱛᱨᱤ ᱵᱟᱝ ᱠᱟᱱᱟᱭ, ᱞᱮᱵᱟᱨ ᱫᱤᱫᱤ ᱠᱟᱱᱟᱭ, ᱢᱚᱡᱫᱩᱨ ᱛᱟᱵᱚᱱ ᱠᱩᱲᱤ ᱦᱚᱯᱚᱱ ᱠᱟᱱᱟᱭ, ᱮᱱᱠᱷᱟᱱ ᱩᱱᱤ ᱫᱚ ᱧᱟᱢᱟ ᱯᱩᱭᱥᱟᱹ᱾ ᱱᱚᱰᱮ ᱦᱚᱸᱵᱚᱱ ᱧᱮᱞ ᱫᱟᱲᱮᱭᱟᱠᱚᱣᱟ, ᱩᱱᱟᱹᱜ ᱰᱷᱮᱨ ᱢᱚᱦᱤᱞᱟ ᱢᱚᱡᱫᱩᱨ ᱢᱮᱱᱟᱜ ᱠᱚᱣᱟ᱾ ᱱᱩᱠᱩ ᱢᱚᱦᱤᱞᱟ ᱢᱚᱡᱫᱩᱨ ᱡᱟᱦᱟᱸᱭ ᱵᱚᱱ ᱢᱮᱛᱟ ᱠᱚᱣᱟ ᱨᱮᱡᱟ, ᱮᱱᱠᱷᱟᱱ ᱩᱱᱠᱩ ᱨᱮᱡᱟ ᱫᱤᱫᱤ ᱞᱟᱹᱜᱤᱫ ᱟᱜᱟᱨ ᱜᱚᱨᱵᱷᱚᱵᱚᱛᱤ ᱟᱭ, ᱮᱱᱠᱷᱟᱱ ᱯᱨᱚᱛᱷᱚᱢ ᱜᱚᱨᱵᱷᱚᱵᱚᱛᱤ ᱨᱮ 7500 ᱨᱩᱯᱤᱭᱟ ᱧᱟᱢᱟ, ᱫᱩᱥᱨᱟ ᱜᱚᱨᱵᱷᱚᱵᱚᱛᱤ ᱨᱮ ᱯᱷᱤᱨ 7500 ᱨᱩᱯᱤᱭᱟ, ᱭᱟᱱᱤ ᱠᱤ ᱩᱱᱤ ᱫᱚ 15,000 ᱴᱟᱠᱟ ᱧᱟᱢ ᱨᱮᱭᱟᱜ ᱦᱚᱠ ᱢᱮᱱᱟᱜᱼᱟ᱾ ᱞᱮᱠᱤᱱ ᱱᱚᱣᱟ ᱡᱤᱱᱤᱥ ᱫᱚ ᱡᱚᱛᱚ ᱦᱚᱲ ᱜᱚᱴᱟ ᱵᱟᱠᱚ ᱞᱟᱹᱭ ᱟᱠᱚᱣᱟ᱾ ᱟᱨ ᱟᱵᱚ ᱢᱚᱡᱫᱩᱨ ᱣᱟᱨᱜ ᱨᱮᱦᱚᱸ ᱡᱟᱦᱟᱸ ᱛᱤᱱᱟᱹᱜ ᱱᱚᱣᱟ ᱨᱮᱞᱤ ᱨᱮᱠᱚ ᱚᱰᱚᱠ ᱢᱟᱠᱚ ᱚᱰᱚᱠᱚᱜ ᱠᱟᱱ, ᱞᱮᱠᱤᱱ ᱩᱱᱠᱩᱣᱟᱜ ᱡᱟᱦᱟᱸ ᱛᱤᱱᱟᱹᱜ ᱮᱱᱴᱟᱭᱴᱮᱞᱢᱮᱱᱴ ᱧᱟᱢ ᱨᱮᱭᱟᱜ ᱢᱮᱱᱟᱜᱼᱟ, ᱚᱱᱟ ᱵᱟᱨᱮ ᱨᱮ ᱩᱱᱟᱹᱜ ᱵᱟᱠᱚ ᱵᱟᱲᱟᱭᱟ᱾ ᱥᱟᱶᱛᱮᱧ ᱞᱟᱹᱭ ᱟᱵᱮᱱ ᱠᱟᱱᱟ, ᱩᱱᱠᱩ ᱫᱚ ᱢᱚᱦᱤᱞᱟ ᱢᱚᱡᱫᱩᱨ ᱫᱚ ᱥᱟᱭᱠᱮᱞ ᱦᱚᱸᱠᱚ ᱧᱟᱢᱟ, ᱢᱮᱥᱤᱱ ᱦᱚᱸᱠᱚ ᱧᱟᱢᱟ, ᱮᱡ ᱯᱟᱨ ᱩᱱᱤᱭᱟᱜ ᱰᱤᱢᱟᱱᱰ᱾ ᱤᱱᱟᱹ ᱯᱚᱨᱮ ᱛᱮ ᱦᱩᱭᱩᱜ ᱠᱟᱱᱟ, ᱟᱜᱟᱨ ᱜᱤᱫᱽᱨᱟᱹ ᱛᱟᱭ ᱩᱱᱤ ᱵᱮᱥᱮ ᱯᱟᱲᱦᱟᱜ ᱠᱟᱱᱟ, ᱮᱱᱠᱷᱟᱱ ᱩᱱᱤ ᱜᱤᱫᱽᱨᱟᱹ ᱞᱟᱹᱜᱤᱫ ᱦᱚᱸ ᱯᱩᱭᱥᱟᱹ ᱧᱟᱢᱚᱜᱼᱟ᱾ ᱟᱜᱟᱨ ᱵᱮᱥᱮ ᱯᱟᱲᱦᱟᱜ ᱠᱟᱱᱟ ᱜᱤᱫᱽᱨᱟᱹ, ᱮᱱᱠᱷᱟᱱ ᱩᱱᱤ ᱞᱟᱹᱜᱤᱫ ᱦᱚᱸᱠᱚ ᱛᱟᱹᱭ ᱟᱠᱟᱫᱼᱟ ᱪᱮ 1 ᱠᱞᱟᱥ ᱠᱷᱚᱱ 5 ᱠᱞᱟᱥ ᱫᱷᱟᱹᱨᱤᱡ ᱫᱚ 5000 ᱴᱟᱠᱟ ᱧᱟᱢᱟ, 5 ᱠᱞᱟᱥ ᱠᱷᱚᱱ 10 ᱠᱞᱟᱥ ᱫᱷᱟᱹᱨᱤᱡ ᱫᱚ ᱩᱱᱤ 10,000 ᱴᱟᱠᱟᱭ ᱧᱟᱢᱟ᱾ ᱤᱱᱟᱹ ᱯᱚᱨᱮ ᱛᱮ ᱤᱱᱴᱟᱨ ᱟᱨ ᱜᱨᱮᱡᱩᱭᱮᱥᱚᱱ ᱯᱚᱨᱮ ᱞᱟᱹᱜᱤᱫ ᱫᱚ ᱯᱷᱤᱨ ᱩᱱᱤ 10,000 ᱴᱟᱠᱟ ᱧᱟᱢᱟ᱾ ᱟᱨᱦᱚᱸ ᱚᱱᱟ ᱵᱤᱪ ᱨᱮᱜᱮ ᱩᱱᱤ ᱜᱤᱫᱽᱨᱟᱹ ᱟᱜᱟᱨ ITI, medical, engineering ᱥᱟᱱᱟᱭᱮ ᱠᱟᱱᱟ, ᱮᱱᱠᱷᱟᱱ ᱫᱚ ᱩᱱᱤ ᱫᱚ 50,000 ᱥᱮ 1 ᱞᱟᱠᱷ ᱴᱟᱠᱟ ᱯᱩᱭᱥᱟᱹ ᱨᱮᱭᱟᱜ ᱯᱨᱟᱣᱫᱷᱟᱱ ᱢᱮᱱᱟᱜᱼᱟ ᱱᱚᱰᱮ᱾ ᱞᱮᱠᱤᱱ ᱚᱱᱟ ᱨᱮᱭᱟᱜ ᱡᱟᱱᱠᱟᱨᱤ ᱵᱟᱹᱱᱩᱜᱼᱟ᱾ ᱚᱱᱟ ᱚᱠᱚᱭ ᱞᱟᱹᱜᱤᱫ? ᱟᱵᱚᱨᱮᱱ ᱩᱱᱤ ᱢᱚᱦᱤᱞᱟ ᱢᱚᱡᱫᱩᱨ ᱭᱟ ᱯᱷᱤᱨ ᱯᱩᱨᱩᱥ ᱢᱚᱡᱫᱩᱨ, ᱡᱟᱦᱟᱸ ᱜᱮ ᱛᱟᱵᱚᱱ ᱢᱮᱱᱟᱜ ᱠᱚᱣᱟ, ᱚᱱᱟ ᱢᱚᱡᱫᱩᱨᱤ ᱞᱟᱹᱜᱤᱫ ᱫᱚ ᱠᱳᱭ ᱡᱟᱛ ᱵᱷᱮᱫ ᱭᱟ ᱯᱷᱤᱨ ᱤᱭᱟᱹ, ᱪᱮᱫ ᱦᱚᱸ ᱤᱭᱟᱹ ᱵᱟᱹᱱᱩᱜᱼᱟ, ᱞᱤᱝᱜ ᱠᱚ ᱵᱟᱹᱱᱩᱜᱼᱟ᱾ ᱡᱚᱛᱚ ᱡᱟᱦᱟᱸ ᱛᱤᱱᱟᱹᱜ ᱜᱮ ᱢᱚᱦᱤᱞᱟ ᱯᱩᱨᱩᱥ ᱢᱮᱱᱟᱜ ᱠᱚᱣᱟ, ᱢᱚᱡᱫᱩᱨ ᱢᱮᱱᱟᱜ ᱠᱚᱣᱟ, ᱩᱱᱟᱹᱜ ᱰᱷᱮᱨ ᱮᱱᱴᱟᱭᱴᱮᱞᱢᱮᱱᱴ ᱧᱟᱢ ᱨᱮᱭᱟᱜ ᱢᱮᱱᱟᱜᱼᱟ᱾ ᱚᱱᱟ ᱟᱹᱞᱤᱧ ᱴᱷᱮᱱ ᱢᱮᱱᱟᱜᱼᱟ, ᱟᱜᱟᱨ ᱡᱟᱹᱨᱩᱲ ᱦᱩᱭᱩᱜ ᱠᱷᱟᱱ ᱚᱱᱟ ᱟᱹᱞᱤᱧ ᱦᱚᱸᱞᱤᱧ ᱥᱟᱨᱠᱩᱞᱮᱴ ᱟᱯᱮᱭᱟ, ᱟᱯᱮ ᱯᱮ ᱞᱟᱹᱭ ᱫᱟᱲᱮᱭᱟᱠᱚᱣᱟ᱾ ᱚᱱᱟ ᱞᱟᱹᱜᱤᱫ ᱱᱚᱣᱟ ᱫᱚ ᱟᱞᱮ ᱚᱱᱠᱟᱛᱮ ᱟᱹᱰᱤ ᱰᱷᱮᱨ ᱞᱮ ᱧᱮᱞᱮᱜᱼᱟ, ᱢᱤᱴᱤᱝ ᱠᱚᱨᱮ ᱦᱚᱸ ᱭᱟ ᱯᱷᱤᱨ ᱵᱟᱭᱴᱷᱚᱠ ᱠᱚᱨᱮ ᱦᱚᱸᱞᱮ ᱧᱮᱞᱮᱜᱼᱟ, ᱟᱨᱚ ᱟᱹᱛᱩ ᱫᱤᱥᱚᱢ ᱨᱮ ᱭᱟ ᱯᱷᱤᱨ ᱡᱟᱦᱟᱸ ᱢᱤᱴᱤᱝ ᱠᱚ ᱦᱩᱭᱩᱜ ᱠᱟᱱᱟ ᱚᱸᱰᱮ ᱦᱚᱸᱞᱮ ᱠᱟᱛᱷᱟᱭᱮᱜᱼᱟ, ᱱᱚᱝᱠᱟ ᱦᱩᱭᱩᱜ ᱢᱟ ᱡᱮ ᱩᱱᱟᱹᱜ ᱰᱷᱮᱨ ᱮᱱᱴᱟᱭᱴᱮᱞᱢᱮᱱᱴ ᱠᱚ ᱧᱟᱢᱟ ᱚᱱᱟ᱾ ᱟᱪᱪᱷᱟ, ᱱᱚᱣᱟ ᱢᱟ ᱵᱮᱥ ᱯᱟᱲᱦᱟᱣ ᱜᱤᱫᱽᱨᱟᱹ, ᱞᱮᱠᱤᱱ ᱡᱚᱛᱚ ᱦᱚᱲ ᱨᱮᱱ ᱜᱤᱫᱽᱨᱟᱹ ᱢᱟ ᱩᱱᱟᱹᱜ ᱪᱮᱦᱨᱟ ᱵᱟᱠᱚ ᱯᱟᱲᱦᱟᱜᱼᱟ ᱛᱚ᱾ ᱮᱱᱠᱷᱟᱱ ᱩᱱᱠᱩ ᱡᱟᱦᱟᱸᱭ ᱜᱤᱫᱽᱨᱟᱹ ᱵᱮᱥ ᱵᱟᱠᱚ ᱯᱟᱲᱦᱟᱜ ᱠᱟᱱᱟ, ᱡᱟᱦᱟᱸᱭ ᱠᱚᱢ ᱠᱚ ᱤᱭᱟᱹ ᱱᱚᱞᱮᱡᱮᱵᱚᱞ ᱠᱟᱱᱟ, ᱩᱱᱠᱩ ᱞᱟᱹᱜᱤᱫ ᱫᱚ 2 ᱞᱟᱠᱷ, ᱢᱟᱱᱮ 200 ᱠᱷᱚᱡ ᱟᱹᱵᱤᱱ 10,000 ᱫᱷᱟᱹᱵᱤᱡ ᱯᱩᱭᱥᱟᱹ ᱧᱟᱢ ᱨᱮᱭᱟᱜ ᱢᱮᱱᱟᱜᱼᱟ᱾ ᱡᱟᱦᱟᱸᱭ ᱵᱚᱱ ᱢᱮᱛᱟ ᱠᱚᱣᱟ ᱪᱮ ᱤᱧᱤᱡ ᱜᱤᱫᱽᱨᱟᱹ ᱫᱚ ᱵᱟᱭ ᱯᱟᱲᱦᱟᱜ, ᱩᱱᱤ ᱫᱚ ᱟᱹᱰᱤ ᱴᱚᱯᱟᱨ ᱜᱮᱭᱟ, ᱱᱩᱭ ᱜᱤᱫᱽᱨᱟᱹ ᱫᱚ ᱛᱤᱧ ᱜᱟᱫᱷᱟ ᱜᱮᱭᱟ᱾ ᱮᱱᱠᱷᱟᱱ ᱩᱱᱠᱩ ᱜᱤᱫᱽᱨᱟᱹ ᱞᱟᱹᱜᱤᱫ ᱦᱚᱸ ᱩᱱᱟᱹᱜ ᱮᱱᱴᱟᱭᱴᱮᱞᱢᱮᱱᱴ ᱧᱟᱢ ᱨᱮᱭᱟᱜ ᱢᱮᱱᱟᱜᱼᱟ, ᱞᱮᱠᱤᱱ ᱚᱱᱟ ᱡᱟᱱᱠᱟᱨᱤ ᱵᱟᱹᱱᱩᱜᱼᱟ᱾ ᱮᱠᱟᱞ, ᱡᱟᱦᱟᱸ ᱞᱮᱠᱟ ᱥᱟᱢᱤ ᱢᱮᱰᱟᱢ ᱡᱟᱦᱟᱸ ᱞᱮᱠᱟ ᱞᱟᱹᱭ ᱠᱟᱱᱟ, ᱮᱠᱟᱞ ᱱᱚᱣᱟ ᱥᱟᱹᱨᱤ ᱠᱟᱛᱷᱟ ᱠᱟᱱ ᱜᱮᱭᱟ᱾ ᱱᱚᱝᱠᱟᱱᱟᱜ ᱡᱟᱦᱟᱸ ᱡᱟᱱᱠᱟᱨᱤ ᱡᱟᱦᱟᱸᱭ ᱴᱷᱮᱱ ᱵᱟᱹᱱᱩᱜ ᱠᱟᱫᱟ, ᱚᱱᱟ ᱡᱟᱱᱠᱟᱨᱤ ᱮᱠᱟᱞ ᱦᱟᱛᱟᱣ ᱞᱟᱹᱠᱛᱤ ᱠᱟᱱ ᱜᱮᱭᱟ᱾ ᱥᱟᱱᱟᱢ ᱨᱮᱭᱟᱜ ᱡᱟᱦᱟᱸ ᱛᱤᱱᱟᱹᱜ ᱜᱮ ᱮᱴᱠᱮᱴᱚᱬᱮ ᱢᱮᱱᱟᱜ ᱜᱮᱭᱟ, ᱚᱱᱟ ᱨᱮᱭᱟᱜ ᱮᱠᱟᱞ ᱜᱮ ᱟᱵᱚ ᱱᱚᱣᱟ ᱵᱟᱰᱟᱭ ᱞᱟᱹᱠᱛᱤ ᱠᱟᱱ ᱜᱮᱭᱟ᱾ ᱪᱮᱫᱟᱜ ᱥᱮ ᱥᱟᱱᱟᱢ ᱵᱟᱰᱟᱭ ᱞᱮᱠᱷᱟᱱ ᱜᱮ ᱫᱟᱨᱟᱭ ᱠᱟᱱ ᱫᱤᱱ ᱨᱮ ᱟᱵᱚ ᱠᱚᱣᱟᱜ ᱡᱟᱦᱟᱸ ᱛᱤᱱᱟᱹᱜ ᱜᱮ ᱮᱴᱠᱮᱴᱚᱬᱮ ᱢᱮᱱᱟᱜ ᱟᱠᱟᱫᱟ, ᱚᱱᱟ ᱡᱟᱦᱟᱸ ᱞᱚᱜᱚᱱ ᱜᱮ ᱥᱚᱞᱦᱮᱜᱼᱟ᱾ ᱟᱵᱚ ᱢᱮᱱ ᱞᱮᱠᱷᱟᱱ ᱡᱩᱫᱤ ᱱᱚᱰᱮᱧ ᱵᱟᱡᱟᱣ ᱠᱟᱱᱟ ᱠᱷᱟᱱ ᱫᱚ ᱱᱚᱰᱮ ᱜᱮ ᱨᱟᱱᱤᱧ ᱞᱟᱜᱟᱣᱟ, ᱮᱴᱟᱜ ᱴᱷᱮᱱ ᱨᱟᱱ ᱞᱟᱜᱟᱣ ᱞᱮᱠᱷᱟᱱ ᱫᱚ ᱵᱟᱹᱧ ᱵᱮᱥᱚᱜᱼᱟ᱾ ᱛᱚ ᱱᱚᱣᱟ ᱠᱟᱛᱷᱟ ᱥᱟᱱᱟᱢ ᱦᱚᱲ ᱵᱟᱲᱟᱭ ᱞᱟᱹᱠᱛᱤ ᱠᱟᱱ ᱜᱮᱭᱟ᱾ ᱪᱮᱫᱟᱜ ᱥᱮ ᱚᱱᱟ ᱡᱩᱫᱤᱢ ᱵᱟᱡᱟᱣ ᱠᱟᱱᱟ ᱠᱷᱟᱱ ᱚᱱᱟ ᱨᱮᱭᱟᱜ ᱨᱟᱱ ᱦᱚᱸ ᱢᱮᱱᱟᱜ ᱟᱠᱟᱫᱟ, ᱢᱮᱱᱠᱷᱟᱱ ᱚᱱᱟ ᱵᱟᱰᱟᱭ ᱞᱟᱹᱜᱤᱫ ᱛᱮ ᱢᱤᱫᱴᱟᱝ ᱤᱪᱪᱷᱟᱹ ᱛᱟᱦᱮᱸ ᱞᱟᱹᱠᱛᱤ ᱠᱟᱱᱟ ᱡᱮ ᱱᱚᱣᱟ ᱤᱪᱪᱷᱟᱹ ᱛᱟᱦᱮᱸ ᱞᱮᱱᱠᱷᱟᱱ ᱜᱮ ᱤᱧᱟᱹᱜ ᱱᱚᱣᱟ ᱥᱮ ᱡᱟᱦᱟᱸ ᱯᱨᱚᱵᱞᱮᱢ ᱢᱮᱱᱟᱜ ᱟᱠᱟᱫᱟ, ᱱᱚᱣᱟ ᱡᱟᱦᱟᱸ ᱮᱴᱠᱮᱴᱚᱬᱮ ᱢᱮᱱᱟᱜ ᱟᱠᱟᱫᱟ, ᱚᱱᱟ ᱥᱟᱱᱟᱢ ᱪᱟᱵᱟᱜᱼᱟ᱾ ᱤᱧ ᱵᱤᱱᱫᱩ ᱢᱮᱰᱟᱢ ᱴᱷᱮᱱ ᱪᱟᱞᱟᱜᱼᱟ᱾ ᱢᱮᱰᱟᱢ, ᱡᱩᱫᱤ ᱧᱮᱞ ᱠᱷᱟᱱ ᱱᱚᱣᱟ ᱡᱤᱱᱤᱥ ᱢᱮᱱᱟᱜ ᱟᱠᱟᱫᱟ ᱡᱮ ᱟᱵᱚ ᱵᱚᱱ ᱧᱮᱞ ᱠᱮᱫᱟ ᱡᱮ ᱠᱳᱨᱳᱱᱟ ᱟᱡᱟᱨ ᱚᱠᱛᱚ ᱟᱹᱰᱤ ᱜᱟᱱ ᱡᱟᱦᱟᱸ ᱛᱤᱱᱟᱹᱜ ᱠᱟᱹᱢᱤᱭᱟᱹ ᱠᱚ ᱛᱟᱦᱮᱸ ᱠᱟᱱᱟ, ᱩᱱᱠᱩ ᱵᱟᱦᱨᱮ ᱯᱚᱱᱚᱛ ᱛᱮᱠᱚ ᱪᱟᱞᱟᱣ ᱠᱟᱱ ᱛᱟᱦᱮᱱᱟ ᱠᱟᱹᱢᱤ ᱞᱟᱹᱜᱤᱫ ᱛᱮ᱾ ᱠᱟᱹᱢᱤ ᱞᱟᱹᱜᱤᱫ ᱠᱚ ᱪᱟᱞᱟᱣ ᱠᱟᱱ ᱛᱟᱦᱮᱱᱟ, ᱠᱟᱹᱢᱤ ᱞᱟᱹᱜᱤᱫ ᱠᱚ ᱪᱟᱞᱟᱣ ᱞᱮᱱᱟ᱾ ᱪᱟᱞᱟᱣ ᱠᱟᱛᱮ ᱧᱮᱞ ᱧᱟᱢ ᱞᱮᱱᱟ ᱡᱮ ᱩᱱᱠᱩ ᱞᱟᱠᱷ ᱞᱟᱠᱷ ᱴᱟᱠᱟ ᱠᱷᱚᱨᱪᱟ ᱠᱟᱛᱮ ᱥᱚᱨᱠᱟᱨ ᱩᱱᱠᱩ ᱟᱹᱜᱩ ᱠᱮᱫ ᱠᱚᱣᱟᱭ, ᱟᱨ ᱯᱮᱯᱟᱨ ᱨᱮ ᱟᱨ ᱵᱟᱝ ᱢᱤᱰᱤᱭᱟ ᱨᱮ ᱯᱷᱳᱴᱳ ᱪᱷᱟᱯᱟᱣᱱᱟ ᱡᱮ ᱤᱧ ᱱᱩᱱᱟᱹᱜ ᱜᱟᱱ ᱡᱟᱦᱟᱸ ᱛᱤᱱᱟᱹᱜ ᱠᱟᱹᱢᱤᱭᱟᱹ ᱠᱚ ᱛᱟᱦᱮᱸ ᱠᱟᱱᱟ, ᱵᱷᱟᱨᱚᱛ ᱨᱮᱠᱚ ᱟᱴᱚᱠ ᱠᱟᱱ ᱛᱟᱦᱮᱱᱟ, ᱩᱱᱠᱩ ᱛᱮᱦᱮᱧᱤᱧ ᱟᱹᱜᱩ ᱠᱮᱫ ᱠᱚᱣᱟ᱾ ᱛᱚ ᱱᱚᱝᱠᱟᱱᱟᱜ ᱥᱤᱢᱯᱮᱛᱤ ᱡᱟᱦᱟᱸ ᱛᱤᱱᱟᱹᱜ ᱜᱮ ᱢᱮᱱᱟᱜ ᱟᱠᱟᱫᱟ, ᱪᱮᱫᱟᱜ ᱥᱚᱨᱠᱟᱨ ᱞᱟᱦᱟ ᱥᱮᱫ ᱢᱟᱲᱟᱝ ᱨᱮ ᱱᱚᱣᱟ ᱵᱟᱭ ᱦᱩᱫᱤᱥ ᱠᱟᱱᱟ ᱡᱮ ᱤᱧ ᱴᱷᱮᱱ ᱱᱩᱱᱟᱹᱜ ᱜᱟᱱ ᱢᱚᱡᱫᱩᱨ ᱢᱮᱱᱟᱜ ᱠᱚᱣᱟ, ᱤᱧ ᱠᱟᱹᱢᱤᱧ ᱮᱢᱟ ᱠᱚᱣᱟ? ᱛᱚ ᱱᱚᱣᱟ ᱨᱮ ᱥᱚᱨᱠᱟᱨ ᱴᱷᱮᱱ ᱠᱩᱠᱞᱤ ᱨᱟᱠᱟᱵᱚᱜ ᱠᱟᱱᱟ ᱡᱮ ᱢᱟᱲᱟᱝ ᱨᱮ ᱡᱩᱫᱤ ᱱᱚᱣᱟ ᱦᱩᱫᱤᱥ ᱠᱮᱭᱟᱭ ᱡᱮ ᱵᱟᱝ, ᱛᱤᱦᱤᱧ ᱡᱩᱫᱤ ᱤᱧ 1000 ᱴᱟᱠᱟ ᱵᱟᱝ ᱨᱮᱦᱚᱸ 100 ᱴᱟᱠᱟ ᱨᱮᱭᱟᱜ ᱦᱚᱸ ᱭᱟ ᱯᱷᱤᱨ 200 ᱴᱟᱠᱟ ᱨᱮᱦᱚᱸ ᱡᱩᱫᱤ ᱯᱟᱨ ᱰᱮ ᱞᱮᱠᱟᱛᱮ ᱩᱱᱤ ᱢᱚᱡᱫᱩᱨᱤ ᱞᱮᱠᱟᱛᱮ ᱤᱧ ᱡᱩᱫᱤ ᱠᱟᱹᱢᱤᱧ ᱮᱢᱟᱭᱟ, ᱛᱚ ᱥᱚᱨᱠᱟᱨ ᱥᱟᱶᱛᱮ ᱟᱡᱟᱜ ᱦᱚᱸ ᱧᱩᱛᱩᱢ ᱦᱩᱭᱩᱜ ᱛᱟᱭᱟ᱾ ᱢᱮᱰᱟᱢ, ᱱᱚᱣᱟ ᱤᱫᱤ ᱠᱟᱛᱮ ᱟᱢᱟᱜ ᱪᱮᱫ ᱢᱮᱱ? ᱥᱟᱨ, ᱵᱤᱪ ᱨᱮ ᱟᱹᱵᱤᱱᱟᱜ ᱟᱲᱟᱝ ᱵᱟᱭ ᱟᱸᱡᱚᱢ ᱴᱷᱟᱹᱣᱠᱟᱹ ᱞᱮᱱᱟ᱾ ᱟᱪᱪᱷᱟ᱾ ᱚᱱᱟ ᱠᱷᱟᱹᱛᱤᱨ ᱫᱚᱦᱲᱟ ᱵᱤᱱ ᱨᱤᱯᱤᱴ ᱟᱹᱧ ᱠᱷᱟᱱ, ᱦᱚᱸ, ᱟᱲᱟᱝ ᱜᱮ ᱵᱟᱝ ᱟᱸᱡᱚᱢ ᱞᱮᱱᱟ᱾ ᱢᱮᱰᱟᱢ, ᱡᱟᱦᱟᱸ ᱞᱮᱠᱟᱧ ᱢᱮᱱᱫᱟ, ᱢᱮᱰᱟᱢ, ᱟᱵᱚ ᱵᱚᱱ ᱧᱮᱞ ᱠᱮᱜᱼᱟ ᱠᱳᱨᱳᱱᱟ ᱟᱡᱟᱨ ᱚᱠᱛᱚ ᱨᱮ ᱟᱹᱰᱤ ᱜᱟᱱ ᱡᱟᱦᱟᱸ ᱛᱤᱱᱟᱹᱜ ᱞᱮᱵᱟᱨ ᱠᱚ ᱛᱟᱦᱮᱸ ᱠᱟᱱᱟ, ᱠᱟᱹᱢᱤᱭᱟᱹ ᱠᱚ ᱛᱟᱦᱮᱸ ᱠᱟᱱᱟ, ᱩᱱᱠᱩ ᱵᱟᱦᱨᱮ ᱠᱚ ᱪᱟᱞᱟᱣ ᱞᱮᱱᱟ ᱠᱟᱹᱢᱤ ᱞᱟᱹᱜᱤᱫ ᱛᱮ, ᱠᱟᱹᱢᱤ ᱞᱟᱹᱜᱤᱫ ᱠᱚ, ᱟᱨ ᱚᱱᱛᱮ ᱠᱚ ᱟᱴᱚᱠ ᱞᱮᱱᱟ᱾ ᱟᱨ ᱟᱴᱚᱠ ᱠᱟᱛᱮ ᱥᱚᱨᱠᱟᱨ ᱩᱱᱠᱩ ᱟᱹᱜᱩ ᱨᱩᱣᱟᱹᱲ ᱠᱮᱫ ᱠᱚᱣᱟ, ᱟᱹᱰᱤ ᱜᱟᱱ ᱴᱟᱠᱟ ᱠᱷᱚᱨᱪᱟ ᱠᱟᱛᱮ, ᱞᱟᱠᱷ ᱞᱟᱠᱷ ᱴᱟᱠᱟ ᱠᱷᱚᱨᱪᱟ ᱠᱟᱛᱮ ᱟᱹᱜᱩ ᱨᱩᱣᱟᱹᱲ ᱠᱮᱫ ᱠᱚᱣᱟᱭ᱾ ᱛᱚ ᱱᱚᱣᱟ ᱨᱮ ᱟᱡ ᱢᱤᱫᱴᱟᱝ ᱧᱩᱛᱩᱢᱮ ᱠᱟᱢᱟᱣ ᱠᱮᱫᱟ ᱡᱮ ᱱᱚᱰᱮ ᱱᱩᱱᱟᱹᱜ ᱜᱟᱱ ᱦᱚᱲ ᱠᱚ ᱟᱴᱚᱠ ᱠᱚ ᱛᱟᱦᱮᱸ ᱠᱟᱱᱟ, ᱩᱱᱠᱩ ᱤᱧ ᱨᱩᱣᱟᱹᱲ ᱟᱹᱜᱩ ᱠᱮᱫ ᱠᱚᱣᱟ, ᱤᱧ ᱱᱚᱝᱠᱟ ᱜᱚᱲᱚᱧ ᱮᱢᱟᱜ ᱠᱚᱣᱟ᱾ ᱛᱚ ᱱᱚᱝᱠᱟᱱᱟᱜ ᱟᱹᱰᱤ ᱜᱟᱱ ᱟᱡ ᱞᱮᱠᱟᱱᱟᱜ ᱧᱩᱛᱩᱢᱮ ᱟᱨᱡᱟᱣ ᱠᱮᱫᱟ᱾ ᱢᱮᱱᱠᱷᱟᱱ ᱱᱚᱣᱟ ᱡᱩᱫᱤ ᱧᱩᱛᱩᱢ ᱞᱟᱦᱟ ᱨᱮᱜᱮ ᱩᱱᱤ ᱦᱩᱫᱤᱥ ᱠᱮᱭᱟᱭ ᱡᱮ ᱤᱧ ᱨᱮᱱ ᱱᱩᱱᱟᱹᱜ ᱜᱟᱱ ᱞᱮᱵᱟᱨ ᱢᱮᱱᱟᱜ ᱠᱚᱣᱟ ᱥᱮ ᱱᱩᱱᱟᱹᱜ ᱜᱟᱱ ᱠᱟᱹᱢᱤᱭᱟᱹ ᱢᱮᱱᱟᱜ ᱠᱚᱣᱟ, ᱩᱱᱠᱩ ᱡᱩᱫᱤ ᱢᱟᱲᱟᱝ ᱨᱮ 1000 ᱴᱟᱠᱟ ᱵᱟᱝ ᱨᱮᱦᱚᱸ 200 ᱴᱟᱠᱟ ᱡᱩᱫᱤ ᱨᱳᱡᱽᱜᱟᱨ ᱞᱮᱠᱟ ᱛᱮᱦᱚᱸ ᱡᱩᱫᱤᱧ ᱮᱢᱟᱭᱟ ᱠᱷᱟᱱ ᱫᱚ ᱟᱭᱟᱜ ᱧᱩᱛᱩᱢ ᱥᱟᱶᱛᱮ ᱥᱚᱨᱠᱟᱨᱟᱜ ᱦᱚᱸ ᱧᱩᱛᱩᱢ ᱦᱩᱭᱩᱜᱼᱟ, ᱯᱚᱱᱚᱛᱟᱜ ᱦᱚᱸ ᱧᱩᱛᱩᱢ ᱦᱩᱭᱩᱜᱼᱟ᱾ ᱱᱚᱣᱟ ᱤᱫᱤ ᱠᱟᱛᱮ ᱢᱮᱰᱟᱢ ᱟᱢᱟᱜ ᱪᱮᱫ ᱢᱮᱱ? ᱚᱱᱟ ᱢᱟ ᱥᱟᱹᱨᱤ ᱠᱟᱛᱷᱟ ᱠᱟᱱᱟ᱾ ᱡᱩᱫᱤ ᱦᱩᱱᱟᱹᱝ ᱥᱚᱨᱠᱟᱨ ᱢᱟᱲᱟᱝ ᱨᱮᱜᱮ ᱩᱭᱦᱟᱹᱨ ᱠᱮᱭᱟᱭ, ᱩᱱᱟᱹᱜ ᱵᱮᱥ ᱫᱚᱨᱢᱟᱭ ᱮᱢᱟ ᱠᱚᱣᱟ, ᱤᱱᱟᱹ ᱠᱷᱟᱱ ᱫᱚ ᱩᱱᱠᱩ ᱫᱚ ᱵᱟᱦᱨᱮ ᱵᱟᱡᱟᱨ ᱠᱟᱹᱢᱤ ᱵᱟᱠᱚ ᱪᱟᱞᱟᱣ ᱠᱚᱜᱼᱟ᱾ ᱟᱨ ᱱᱚᱣᱟ ᱠᱳᱨᱳᱱᱟ ᱨᱮ ᱡᱟᱦᱟᱸ ᱠᱚ ᱚᱸᱰᱮ ᱠᱚ ᱟᱠᱚᱴ ᱞᱮᱱᱟ, ᱱᱚᱣᱟ ᱡᱤᱱᱤᱥ ᱦᱚᱸ ᱵᱟᱝ ᱦᱩᱭ ᱠᱚᱜᱼᱟ᱾ ᱟᱨ ᱱᱩᱱᱟᱹᱜ ᱛᱟᱠᱞᱤᱯ ᱠᱟᱛᱮ ᱫᱚ ᱦᱩᱱᱟᱹᱝ ᱵᱟᱝ ᱠᱚ ᱦᱮᱡ ᱠᱚᱜᱼᱟ᱾ ᱢᱟᱱᱮ ᱚᱱᱟ ᱠᱟᱛᱷᱟ ᱦᱩᱭᱩᱜ ᱠᱟᱱᱟ, ᱚᱠᱚᱭ ᱪᱚᱝ ᱥᱚᱢᱚᱭ ᱨᱮᱠᱚ ᱦᱮᱡ ᱫᱟᱲᱮᱭᱟᱫᱟ, ᱚᱠᱚᱭ ᱫᱚ ᱟᱹᱰᱤ ᱨᱮᱸᱜᱮᱡ ᱠᱚᱥᱴᱚ ᱠᱟᱛᱮ, ᱢᱟᱱᱮ ᱤᱭᱟᱹ ᱠᱟᱛᱮ ᱠᱚ ᱛᱟᱦᱮᱸᱭᱮᱱᱟ᱾ ᱟᱨ ᱡᱟᱦᱟᱸ ᱟᱡ ᱦᱮᱡ ᱞᱟᱹᱜᱤᱫ ᱮ ᱢᱮᱱᱮᱜᱼᱟ, ᱚᱱᱠᱟ ᱫᱚ ᱡᱚᱛᱚ ᱦᱚᱲ ᱢᱟ ᱵᱟᱝ ᱠᱚ ᱟᱹᱜᱩ ᱫᱟᱲᱮᱭᱟᱜ ᱠᱚᱣᱟ, ᱛᱟᱨᱟ ᱢᱟᱨᱟ ᱢᱟ ᱟᱠᱚ ᱠᱚᱛᱮ ᱦᱚᱸᱠᱚ ᱦᱮᱡ ᱮᱱᱟ᱾ ᱮᱠᱟᱞ, ᱡᱟᱦᱟᱸ ᱵᱚᱱ ᱧᱮᱞ ᱠᱮᱜᱼᱟ ᱡᱮ ᱟᱹᱰᱤ ᱜᱟᱱ ᱦᱚᱲ ᱡᱟᱦᱟᱸ ᱢᱮᱱᱟᱜ ᱠᱚ, ᱛᱟᱲᱟᱢ ᱛᱮᱠᱚ ᱦᱮᱡ ᱮᱱᱟ, ᱡᱤᱣᱤ ᱵᱚᱛᱚᱨ ᱛᱮ ᱛᱟᱲᱟᱢ ᱛᱮᱠᱚ ᱦᱮᱡ ᱮᱱᱟ᱾ ᱮᱠᱫᱚᱢ, ᱛᱟᱲᱟᱢ ᱛᱮᱠᱚ ᱦᱮᱡ ᱮᱱᱟ᱾ ᱱᱚᱝᱠᱟᱱᱟᱜ ᱪᱤᱛᱟᱹᱨ ᱧᱮᱞ ᱧᱟᱢ ᱟᱠᱟᱱᱟ᱾ ᱟᱨ ᱱᱚᱝᱠᱟᱱᱟᱜ, ᱚᱱᱟ ᱦᱚᱸ 100 200 ᱠᱤᱞᱳᱢᱤᱴᱟᱨ ᱫᱚ ᱵᱟᱝ, 2300 ᱠᱤᱞᱳᱢᱤᱴᱟᱨ ᱦᱟᱹᱵᱤᱡ ᱛᱮ ᱦᱚᱲ ᱛᱟᱲᱟᱢ ᱠᱟᱛᱮ ᱠᱚ ᱦᱮᱡ ᱠᱟᱱᱟ ᱠᱚ, ᱥᱟᱭᱠᱮᱞ ᱛᱮᱠᱚ ᱦᱮᱡ ᱠᱟᱱᱟ, ᱱᱚᱝᱠᱟᱱᱟᱜ ᱪᱤᱛᱟᱹᱨ ᱵᱚᱱ ᱧᱮᱞ ᱞᱮᱜᱼᱟ᱾ ᱛᱚ ᱱᱚᱣᱟ ᱠᱚ ᱪᱮᱛᱟᱱ ᱨᱮ ᱥᱚᱨᱠᱟᱨ ᱪᱮᱫᱟᱜ ᱵᱟᱭ ᱢᱮᱫ ᱞᱩᱛᱩᱨ ᱠᱟᱱᱟ? ᱱᱚᱣᱟ ᱪᱮᱛᱟᱱ ᱨᱮ ᱮᱠᱟᱞ ᱜᱮ ᱩᱱᱤ ᱯᱷᱳᱠᱟᱥ ᱞᱟᱹᱠᱛᱤ ᱠᱟᱱ ᱜᱮᱭᱟ᱾ ᱪᱮᱫᱟᱜ ᱥᱮ ᱟᱵᱚ ᱵᱚᱱ ᱵᱟᱲᱟᱭ ᱫᱟᱲᱮᱭᱟᱜ ᱠᱟᱱ ᱜᱮᱭᱟ, ᱩᱱᱤ ᱫᱚ ᱵᱟᱝ ᱠᱩᱢᱵᱽᱲᱩ ᱞᱟᱹᱜᱤᱫ ᱪᱟᱞᱟᱜ ᱠᱟᱱᱟᱭ, ᱵᱟᱝ ᱡᱟᱦᱟᱸ ᱞᱟᱹᱜᱤᱫ ᱮ ᱪᱟᱞᱟᱜ ᱠᱟᱱᱟ, ᱩᱱᱤ ᱟᱡᱟᱜ ᱜᱷᱟᱨᱚᱸᱡᱽ ᱪᱟᱞᱟᱣ ᱞᱟᱹᱜᱤᱫ ᱛᱮ ᱪᱟᱞᱟᱜ ᱠᱟᱱᱟ᱾ ᱛᱚ ᱱᱚᱣᱟ ᱪᱮᱛᱟᱱ ᱨᱮ ᱩᱱᱤᱭᱟᱜ ᱥᱚᱨᱠᱟᱨᱟᱜ ᱱᱚᱣᱟ ᱢᱤᱫᱴᱟᱝ ᱤᱭᱟᱹ, ᱢᱤᱫᱴᱟᱝ ᱵᱷᱟᱨ ᱛᱟᱦᱮᱱ ᱠᱟᱱᱟ, ᱢᱤᱫᱴᱟᱝ ᱫᱟᱭᱤᱛᱛᱚ ᱛᱟᱦᱮᱱ ᱠᱟᱱ ᱛᱟᱭᱟ ᱡᱮ ᱚᱱᱟ ᱪᱮᱛᱟᱱ ᱨᱮ ᱯᱷᱳᱠᱟᱥ ᱞᱟᱹᱠᱛᱤ ᱠᱟᱱᱟ᱾ ᱥᱩᱢᱤ ᱢᱮᱰᱟᱢ, ᱤᱧ ᱟᱢ ᱴᱷᱮᱱ ᱤᱧ ᱪᱟᱞᱟᱜᱼᱟ᱾ ᱢᱮᱰᱟᱢ, ᱡᱟᱦᱟᱸ ᱞᱮᱠᱟ ᱱᱤᱛᱚᱜ ᱧᱮᱞ ᱧᱟᱢᱚᱜ ᱠᱟᱱᱟ ᱡᱮ ᱱᱚᱝᱠᱟᱱᱟᱜ ᱟᱱᱟᱴ ᱮᱴᱠᱮᱴᱚᱬᱮ ᱦᱩᱭᱩᱜ ᱠᱟᱱᱟ, ᱢᱮᱱ ᱜᱟᱱᱚᱜᱼᱟ ᱡᱮ ᱛᱤᱦᱤᱧ ᱟᱹᱰᱤᱜᱟᱱ ᱴᱚᱴᱷᱟ ᱨᱮ ᱧᱮᱞ ᱧᱟᱢᱚᱜ ᱠᱟᱱᱟ ᱡᱮ, ᱥᱮ ᱟᱹᱰᱤᱜᱟᱱ, ᱠᱷᱟᱥ ᱠᱟᱨᱛᱮ ᱡᱷᱟᱲᱠᱷᱚᱸᱰ ᱨᱮ ᱧᱮᱞ ᱧᱟᱢᱚᱜ ᱠᱟᱱᱟ, ᱟᱹᱰᱤᱛᱟᱨ ᱧᱮᱞ ᱧᱟᱢ ᱞᱮᱠᱷᱟᱱ ᱫᱚ ᱟᱹᱰᱤᱜᱟᱱ ᱠᱟᱹᱢᱤᱭᱟᱹ ᱡᱟᱦᱟᱸ ᱢᱮᱱᱟᱜ ᱠᱟᱜ ᱠᱚᱣᱟ, ᱡᱟᱦᱟᱸᱭ ᱫᱚ ᱟᱥᱟᱢ ᱠᱚ ᱪᱟᱞᱟᱜ ᱠᱟᱱᱟ, ᱥᱮ ᱡᱟᱦᱟᱸᱭ ᱫᱚ ᱥᱟᱣᱩᱛᱷ ᱥᱮᱫ ᱠᱚ ᱪᱟᱞᱟᱜ ᱠᱟᱱᱟ, ᱛᱚ ᱱᱚᱣᱟ ᱠᱚᱨᱮ ᱠᱟᱹᱢᱤ ᱠᱚ ᱪᱟᱞᱟᱜ ᱠᱟᱱᱟ᱾ ᱢᱮᱱ ᱜᱟᱱᱚᱜᱼᱟ ᱡᱮ ᱱᱩᱠᱩ ᱱᱤᱡᱮᱨᱟᱜ ᱜᱷᱟᱨᱚᱸᱡᱽ, ᱚᱲᱟᱜ ᱫᱩᱣᱟᱹᱨ ᱥᱟᱱᱟᱢ ᱵᱟᱹᱜᱤ ᱠᱟᱛᱮ ᱠᱚ ᱪᱟᱞᱟᱜ ᱠᱟᱱᱟ᱾ ᱛᱚ ᱩᱱᱠᱩ ᱤᱫᱤ ᱠᱟᱛᱮ ᱢᱮᱰᱟᱢ ᱟᱢᱟᱜ ᱪᱮᱫ ᱞᱮ ᱢᱮᱱ? ᱠᱷᱟᱥ ᱠᱟᱨᱠᱮ ᱢᱮᱱ ᱦᱩᱭᱩᱜᱼᱟ ᱡᱟᱦᱟᱸ ᱛᱤᱱᱟᱹᱜ ᱜᱮ ᱟᱹᱫᱤᱵᱟᱹᱥᱤ ᱢᱮᱱᱟᱜ ᱠᱟᱜ ᱠᱚᱣᱟ, ᱩᱱᱠᱩ ᱠᱚᱴᱷᱮᱱ ᱱᱤᱡᱮ ᱴᱷᱮᱱ ᱦᱚᱸ ᱱᱤᱡᱮ ᱦᱟᱥᱟ ᱟᱨᱦᱚᱸ ᱮᱢᱟᱱ ᱥᱚᱢᱯᱚᱛᱤ ᱠᱚ ᱢᱮᱱᱟᱜ ᱠᱟᱫᱟ᱾ ᱛᱚ ᱱᱚᱣᱟ ᱠᱚ ᱪᱮᱛᱟᱱ ᱨᱮ ᱤᱫᱤ ᱠᱟᱛᱮ ᱪᱮᱫ ᱵᱤᱡᱽᱱᱮᱥ ᱵᱟᱭ ᱜᱟᱱᱚᱜᱼᱟ? ᱪᱮ ᱵᱟᱡᱟᱨ ᱠᱟᱹᱢᱤᱧ ᱪᱟᱞᱟᱜᱼᱟ ᱥᱮ ᱵᱟᱦᱨᱮ ᱠᱟᱹᱢᱤᱧ ᱪᱟᱞᱟᱜᱼᱟ, ᱛᱚᱵᱮ ᱟᱹᱱᱤᱡ ᱜᱮ ᱤᱧᱟᱹᱜ ᱜᱷᱟᱨᱚᱸᱡᱽ ᱫᱚ ᱪᱟᱞᱟᱜ ᱛᱤᱧᱟᱹ ᱢᱮᱰᱟᱢ? ᱱᱚᱣᱟ ᱤᱫᱤ ᱠᱟᱛᱮ ᱟᱢᱟᱜ ᱪᱮᱫ ᱩᱭᱦᱟᱹᱨ ᱢᱮᱰᱟᱢ? ᱥᱟᱨ, ᱱᱚᱣᱟ ᱞᱟᱹᱜᱤᱫ ᱟᱹᱵᱤᱱ ᱢᱤᱫᱴᱤᱡ ᱠᱟᱛᱷᱟ ᱞᱤᱧ ᱞᱟᱹᱭ ᱟᱵᱤᱱ ᱠᱟᱱᱟ, ᱡᱮ ᱡᱟᱦᱟᱸ ᱛᱤᱱᱟᱹᱜ ᱜᱮ ᱵᱟᱨᱦᱮ ᱠᱟᱹᱢᱤ ᱠᱚ ᱪᱟᱞᱟᱜ ᱠᱟᱱᱟ, ᱩᱱᱠᱩ ᱱᱤᱡᱮᱭᱟᱜ ᱡᱟᱦᱟᱸ ᱯᱨᱚᱛᱷᱚᱢ ᱡᱤᱱᱤᱥ ᱢᱟ ᱦᱩᱭᱩᱜ ᱠᱟᱱᱟ, ᱱᱚᱣᱟ ᱪᱷᱮᱛᱨᱚ ᱨᱮ ᱩᱱᱠᱩ ᱨᱳᱡᱽᱜᱟᱨ ᱵᱟᱠᱚ ᱧᱟᱢᱮᱜᱼᱟ, ᱚᱱᱟ ᱞᱟᱹᱜᱤᱫ ᱵᱟᱨᱦᱮ ᱠᱚ ᱪᱟᱞᱟᱜ ᱠᱟᱱᱟ᱾ ᱠᱤᱱᱛᱩ ᱠᱨᱤᱥᱤ ᱪᱷᱮᱛᱨᱚ ᱨᱮᱦᱚᱸ ᱠᱤᱪᱷᱩ ᱠᱟᱹᱢᱤ ᱦᱤᱡᱩᱜ ᱠᱟᱱᱟ, ᱥᱚᱨᱠᱟᱨ ᱮᱢ ᱫᱚ ᱮᱢᱚᱜ ᱠᱟᱱᱟ ᱠᱟᱹᱢᱤ, ᱞᱮᱠᱤᱱ ᱚᱱᱟ ᱵᱟᱨᱮ ᱨᱮ ᱱᱚᱞᱮᱡᱽ ᱵᱟᱹᱱᱩᱜᱼᱟ, ᱡᱟᱱᱠᱟᱨᱤ ᱵᱟᱹᱱᱩᱜᱼᱟ, ᱡᱟᱦᱟᱸ ᱠᱷᱟᱹᱛᱤᱨ ᱛᱮ ᱩᱱᱠᱩ ᱟᱹᱛᱩ ᱫᱤᱥᱚᱢ ᱨᱮ ᱟᱠᱚ ᱵᱟᱠᱚ ᱠᱟᱹᱢᱤ ᱫᱟᱲᱮᱭᱟᱜ ᱠᱟᱱᱟ᱾ ᱥᱟᱶᱛᱮ ᱩᱫᱽᱭᱳᱜᱽ ᱵᱤᱵᱷᱟᱜᱽ ᱠᱷᱚᱱ ᱦᱚᱸ ᱟᱹᱰᱤ ᱰᱷᱮᱨ ᱭᱳᱡᱚᱱᱟ ᱦᱩᱭᱩᱜᱼᱟ, ᱚᱱᱟ ᱦᱚᱸ ᱚᱸᱰᱮ ᱫᱷᱟᱹᱨᱤᱡ ᱵᱟᱭ ᱥᱮᱴᱮᱨᱚᱜ ᱠᱟᱱᱟ᱾ ᱩᱱᱠᱩ ᱪᱮᱫ ᱞᱮᱠᱟᱭᱟᱠᱚ, ᱡᱟᱦᱟᱸᱭ ᱜᱮ ᱠᱟᱹᱢᱤᱭᱟᱠᱚ ᱢᱚᱡᱫᱩᱨ, ᱩᱱᱠᱩ ᱢᱟ ᱧᱮᱞᱮᱫᱼᱟ ᱠᱚ ᱟᱹᱛᱩ ᱫᱤᱥᱚᱢ ᱨᱮ ᱠᱟᱹᱢᱤ ᱵᱟᱭ ᱧᱟᱢᱚᱜ ᱠᱟᱱᱟ, ᱱᱤᱛᱚᱜ ᱦᱩᱲᱩ ᱪᱟᱥ ᱦᱚᱸ ᱴᱷᱤᱠ ᱛᱮ ᱵᱟᱭ ᱦᱩᱭᱮᱱᱟ, ᱫᱟᱜ ᱵᱮᱥ ᱴᱷᱤᱠ ᱵᱟᱭ ᱤᱭᱟᱹᱜ ᱠᱟᱱᱟ, ᱟᱥᱟᱢ ᱠᱚ ᱪᱟᱞᱟᱣᱮᱱᱟ, ᱵᱮᱝᱜᱚᱞ ᱠᱚ ᱪᱟᱞᱟᱣᱮᱱᱟ, ᱡᱷᱟᱲᱠᱷᱚᱸᱰ ᱨᱮᱫᱚ ᱢᱮᱠᱥᱤᱢᱟᱢ ᱥᱟᱣᱩᱛᱷ ᱠᱚ ᱪᱟᱞᱟᱜᱼᱟ, ᱟᱥᱟᱢ ᱥᱮᱫ ᱠᱚ ᱪᱟᱞᱟᱜᱼᱟ ᱟᱨ ᱱᱮᱯᱟᱞ ᱥᱮᱫ ᱠᱚ ᱪᱟᱞᱟᱜᱼᱟ᱾ ᱱᱮᱯᱟᱞ ᱫᱚ ᱩᱱᱟᱹᱜ ᱡᱤᱞᱤᱧᱚᱜᱼᱟ, ᱩᱱᱟᱹᱜ ᱵᱟᱝᱟ, ᱞᱮᱠᱤᱱ ᱥᱟᱣᱩᱛᱷ ᱨᱮᱫᱚ ᱢᱮᱠᱥᱤᱢᱟᱢ ᱠᱚ ᱪᱟᱞᱟᱜᱼᱟ᱾ ᱮᱱᱠᱷᱟᱱ ᱵᱚᱱ ᱧᱮᱞᱟ ᱡᱮ ᱡᱟᱦᱟᱸ ᱯᱷᱮᱢᱤᱞᱤ ᱠᱷᱚᱱ ᱜᱮᱠᱚ ᱪᱟᱞᱟᱜ ᱠᱟᱱᱟ, ᱩᱱᱠᱩ 6 ᱢᱟᱥ ᱞᱟᱹᱜᱤᱫ, 3 ᱢᱟᱥ ᱞᱟᱹᱜᱤᱫ ᱠᱚ ᱪᱟᱞᱟᱜ ᱠᱟᱱᱟ, ᱠᱟᱢᱟᱣ ᱠᱟᱛᱮ ᱠᱚ ᱟᱹᱜᱩᱭᱮᱫᱼᱟ, ᱚᱸᱰᱮ ᱠᱤᱪᱷᱩ ᱠᱟᱴ ᱠᱟᱛᱮ ᱠᱚ ᱮᱢᱟ ᱠᱚ ᱠᱟᱱᱟ, ᱜᱮᱫ ᱠᱟᱛᱮ, ᱞᱮᱠᱤᱱ ᱩᱱᱠᱩ ᱢᱮᱱ ᱞᱟᱹᱜᱤᱫ ᱚᱠᱚᱭ ᱦᱚᱲ ᱵᱟᱹᱱᱩᱜ ᱠᱚᱣᱟ᱾ ᱮᱱᱠᱷᱟᱱ ᱡᱟᱦᱟᱸ ᱩᱢᱤᱫ ᱛᱮᱠᱚ ᱪᱟᱞᱟᱜᱼᱟ, ᱚᱱᱟ ᱦᱚᱸ ᱛᱟᱠᱚ ᱠᱚᱢᱚᱜ ᱠᱟᱱᱟ᱾ ᱟᱨ ᱱᱚᱰᱮ ᱤᱧᱟᱹᱜ ᱟᱹᱛᱩ ᱫᱤᱥᱚᱢ ᱨᱮ ᱟᱜᱟᱨ ᱚᱱᱟ ᱦᱤᱥᱟᱹᱵ ᱛᱮ ᱠᱟᱹᱢᱤ ᱠᱚ ᱧᱟᱢ ᱠᱷᱟᱱ ᱫᱚ ᱦᱩᱱᱟᱹᱝ ᱵᱟᱠᱚ ᱤᱭᱟᱹᱭᱟ᱾ ᱚᱱᱟ ᱞᱟᱹᱜᱤᱫ ᱟᱹᱞᱤᱧᱟᱜ ᱫᱚ ᱢᱮᱱ ᱠᱟᱱᱟ, ᱥᱚᱨᱠᱟᱨᱟᱜ ᱫᱚᱨᱠᱟᱨ ᱡᱮ ᱤᱧᱟᱹᱜ ᱢᱟᱭᱜᱨᱮᱴᱮᱰ ᱚᱠᱟ ᱥᱮᱫ ᱠᱷᱚᱱ ᱰᱷᱮᱨ ᱦᱩᱭᱩᱜ ᱠᱟᱱᱟ, ᱡᱟᱦᱟᱸ ᱠᱷᱚᱱ ᱢᱚᱡᱫᱩᱨ ᱠᱚ ᱯᱟᱞᱟᱭᱚᱱᱮᱜᱼᱟ, ᱚᱱᱟ ᱮᱨᱤᱭᱟ ᱨᱮ ᱥᱟᱨᱵᱷᱮ ᱠᱟᱛᱮ ᱚᱱᱟ ᱮᱨᱤᱭᱟ ᱨᱮᱜᱮ ᱤᱧ ᱫᱚ ᱡᱟᱦᱟᱱᱟᱜ ᱤᱭᱟᱹ ᱵᱤᱡᱽᱱᱮᱥ ᱦᱚᱸ ᱭᱟ ᱯᱷᱤᱨ ᱠᱩᱴᱤᱨ ᱩᱫᱽᱭᱳᱜᱽ ᱦᱚᱸ, ᱡᱟᱦᱟᱱ ᱡᱤᱱᱤᱥ ᱜᱮ ᱚᱸᱰᱮ ᱮᱥᱴᱟᱵᱞᱤᱥᱢᱮᱱᱴ ᱦᱚᱸ ᱫᱚᱨᱠᱟᱨ, ᱞᱮᱠᱤᱱ ᱚᱱᱟ ᱵᱟᱭ ᱤᱭᱟᱹᱭᱮᱜᱼᱟ᱾ ᱩᱱᱤ ᱴᱷᱮᱱ ᱟᱸᱠᱲᱟ ᱢᱮᱱᱟᱜᱼᱟ, ᱰᱮᱴᱟ ᱢᱮᱱᱟᱜᱼᱟ, ᱪᱮᱫᱟᱜ ᱥᱮ ᱡᱟᱦᱟᱸ ᱛᱤᱱᱟᱹᱜ ᱜᱮ ᱢᱚᱡᱫᱩᱨ ᱡᱟᱦᱟᱸᱭ ᱦᱚᱲ ᱜᱮ ᱵᱟᱨᱦᱮ ᱠᱚ ᱪᱟᱞᱟᱜᱼᱟ, ᱠᱤᱥᱤ ᱱᱟ ᱠᱤᱥᱤ ᱛᱟᱹᱨᱤᱠᱮ ᱛᱮ ᱩᱱᱠᱩᱣᱟᱜ ᱟᱵᱚ ᱥᱚᱨᱠᱟᱨᱤ ᱟᱸᱠᱲᱟ ᱨᱮᱵᱚᱱ ᱫᱚᱨᱡᱮᱜᱼᱟ, ᱟᱝᱜᱟᱱᱵᱟᱲᱤᱭᱟᱜ ᱢᱟᱫᱽᱫᱷᱚᱢ ᱛᱮ, ᱥᱠᱩᱞᱟᱜ ᱢᱟᱫᱽᱫᱷᱚᱢ ᱛᱮ, ᱱᱟᱱᱟ ᱨᱚᱠᱚᱢᱟᱜ ᱥᱚᱝᱥᱛᱷᱟ ᱢᱟᱫᱽᱫᱷᱚᱢ ᱛᱮ, ᱯᱚᱧᱪᱟᱭᱮᱛ ᱢᱟᱫᱽᱫᱷᱚᱢ ᱛᱮ᱾ ᱮᱱᱠᱷᱟᱱ ᱡᱚᱠᱷᱚᱱ ᱟᱵᱚ ᱴᱷᱮᱱ ᱟᱸᱠᱲᱟ ᱢᱮᱱᱟᱜᱼᱟ, ᱥᱚᱨᱠᱟᱨ ᱴᱷᱮᱱ ᱟᱸᱠᱲᱟ ᱢᱮᱱᱟᱜᱼᱟ, ᱮᱱᱠᱷᱟᱱ ᱩᱱᱤ ᱫᱚ ᱩᱱᱠᱩ ᱞᱟᱹᱜᱤᱫ ᱠᱤᱪᱷᱩ ᱩᱯᱟᱹᱭ ᱫᱚᱨᱠᱟᱨ ᱡᱮ ᱤᱧ ᱨᱤᱱ ᱦᱚᱲ ᱵᱟᱨᱦᱮ ᱟᱞᱚ ᱠᱚ ᱢᱚᱡᱽᱫᱩᱨ ᱢᱟ, ᱡᱚᱵᱠᱤ ᱩᱱᱟᱹᱜ ᱰᱷᱮᱨ ᱪᱮᱫ ᱮᱢᱚᱜ ᱠᱟᱱᱟ, ᱢᱮᱠᱥᱤᱢᱟᱢ ᱢᱮᱱ ᱯᱟᱣᱟᱨ ᱟᱵᱚ ᱡᱷᱟᱲᱠᱷᱚᱸᱰ ᱠᱷᱚᱡ, ᱟᱞᱮ ᱱᱚᱰᱮ ᱱᱚᱣᱟ ᱡᱷᱟᱲᱠᱷᱚᱸᱰ ᱨᱤᱱ ᱟᱹᱫᱤᱵᱟᱹᱥᱤ ᱫᱚ ᱢᱮᱱ ᱯᱟᱣᱟᱨ ᱥᱟᱣᱩᱛᱷ ᱠᱚ ᱪᱟᱞᱟᱜ ᱠᱟᱱᱟ᱾ ᱟᱨ ᱛᱤᱱᱟᱹᱜ 8 ᱜᱷᱚᱱᱴᱟ, 12 ᱜᱷᱚᱱᱴᱟ ᱠᱚ ᱠᱷᱟᱴᱟᱜ ᱠᱟᱱᱟ, ᱤᱱᱟᱹ ᱯᱚᱨᱮ ᱛᱮᱠᱚ ᱦᱤᱡᱩᱜ ᱠᱟᱱᱟ᱾ ᱭᱟ ᱛᱚ ᱵᱮᱥ ᱠᱟᱛᱮ ᱜᱮᱠᱚ ᱦᱤᱡᱩᱜ ᱠᱟᱱᱟ, ᱭᱟ ᱯᱷᱤᱨ ᱠᱤᱪᱷᱩ ᱨᱳᱜᱽ ᱦᱚᱸᱠᱚ ᱥᱟᱶᱛᱮ ᱠᱚ ᱟᱹᱜᱩ ᱛᱚᱨᱟᱭᱟ᱾ ᱮᱱᱠᱷᱟᱱ ᱚᱱᱟ ᱡᱤᱱᱤᱥ ᱵᱟᱵᱚᱱ ᱧᱮᱞᱮᱜᱼᱟ ᱛᱚ᱾ ᱮᱱᱠᱷᱟᱱ ᱪᱮᱫᱟᱜ ᱥᱚᱨᱠᱟᱨ ᱵᱟᱭ ᱚᱱᱠᱟᱭᱮᱜᱼᱟ ᱡᱮ ᱪᱮᱞᱮ ᱵᱷᱟᱹᱭ ᱤᱧᱟᱹᱜ ᱮᱨᱤᱭᱟ ᱠᱚ ᱱᱤᱱᱟᱹᱜ ᱠᱚ ᱢᱟᱭᱜᱨᱮᱴᱚᱜ ᱠᱟᱱᱟ, ᱮᱱᱠᱷᱟᱱ ᱫᱚ ᱤᱧᱟᱹᱜ ᱨᱟᱡᱽᱡᱚ ᱨᱮᱜᱮ ᱭᱟ ᱯᱷᱤᱨ ᱤᱧᱟᱹᱜ ᱫᱮᱥ ᱨᱮᱜᱮ ᱵᱷᱟᱨᱚᱛ ᱠᱷᱚᱱ ᱟᱜᱟᱨ ᱵᱟᱨᱦᱮ ᱠᱚ ᱪᱟᱞᱟᱜ ᱠᱟᱱ ᱠᱷᱟᱱ, ᱵᱷᱟᱨᱚᱛ ᱠᱷᱚᱱ ᱡᱚ ᱵᱟᱨᱦᱮ ᱛᱚ ᱢᱚᱡᱽᱫᱩᱨ ᱠᱚ ᱪᱟᱞᱟᱜ ᱠᱟᱱᱟ, ᱚᱠᱟ ᱨᱮᱠᱚ ᱪᱟᱞᱟᱜ ᱠᱟᱱᱟ? ᱥᱟᱣᱫᱤ ᱟᱨᱚᱵ ᱠᱚ ᱪᱟᱞᱟᱜ ᱠᱟᱱᱟ, ᱠᱩᱣᱮᱛ ᱠᱚ ᱪᱟᱞᱟᱜ ᱠᱟᱱᱟ, ᱱᱮᱯᱟᱞ ᱦᱚᱸᱠᱚ ᱪᱟᱞᱟᱜ ᱠᱟᱱᱟ᱾ ᱮᱱᱠᱷᱟᱱ ᱧᱮᱞ ᱦᱩᱭᱩᱜ ᱠᱟᱱᱟ, ᱡᱚᱠᱷᱚᱱ ᱵᱷᱟᱨᱚᱛ ᱠᱷᱚᱱ ᱵᱟᱨᱦᱮ ᱦᱚᱸ ᱟᱵᱚᱨᱮᱱ ᱢᱚᱡᱽᱫᱩᱨ ᱠᱚ ᱪᱟᱞᱟᱜ ᱠᱟᱱᱟ, ᱟᱹᱞᱤᱧ ᱞᱤᱧ ᱞᱟᱹᱭ ᱟᱵᱤᱱ ᱠᱟᱱᱟ, ᱥᱠᱤᱞ ᱤᱱᱰᱤᱭᱟ ᱠᱟᱛᱮ ᱢᱤᱫᱴᱮᱱ ᱯᱨᱳᱜᱨᱟᱢ ᱪᱟᱞᱟᱜᱼᱟ᱾ ᱚᱸᱰᱮ ᱪᱮᱫ ᱪᱮᱠᱟᱜ ᱠᱟᱱᱟ? ᱠᱚᱲᱟ ᱠᱚ, ᱠᱚᱲᱟ ᱜᱤᱫᱽᱨᱟᱹ ᱠᱚ, 18 ᱥᱟᱞ ᱠᱷᱚᱱ ᱩᱯᱚᱨ ᱴᱨᱮᱱᱤᱝ ᱮᱫ ᱠᱚᱣᱟ ᱠᱚ, ᱢᱮᱥᱤᱱᱤᱥᱴ, ᱡᱟᱦᱟᱸᱭ ᱟᱹᱵᱤᱱ ᱤᱴᱟ, ᱢᱟᱱᱮ ᱡᱳᱲᱟᱭ ᱣᱟᱞᱟ ᱢᱤᱥᱛᱨᱤ, ᱨᱟᱡᱽ ᱢᱤᱥᱛᱨᱤ, ᱚᱞᱰᱟᱨ, ᱤᱞᱮᱠᱴᱨᱤᱥᱤᱭᱟᱱ, ᱣᱮᱞᱰᱟᱨ, ᱚᱱᱠᱟ ᱠᱟᱛᱮ ᱩᱱᱠᱩ ᱠᱚ ᱪᱮᱫ ᱮᱫ ᱠᱚᱣᱟ᱾ ᱟᱨ ᱩᱱᱠᱩ ᱚᱠᱟ ᱠᱚ ᱵᱷᱮᱡᱟ ᱠᱚ ᱠᱟᱱᱟ? ᱭᱟ ᱛᱚ ᱩᱱᱠᱩ ᱦᱚᱸ ᱚᱱᱟ ᱥᱟᱣᱩᱛᱷ ᱥᱮᱫ, ᱢᱚᱦᱟᱨᱟᱥᱴᱨ ᱥᱮᱫ᱾ ᱱᱚᱰᱮ ᱨᱤᱱ ᱦᱚᱲ ᱡᱟᱵ ᱵᱤᱱ ᱪᱮᱫ ᱠᱮᱫ ᱠᱚᱣᱟ, ᱡᱚᱛᱚᱣᱟᱜ ᱦᱩᱭᱱᱟ, ᱮᱱᱠᱷᱟᱱ ᱪᱮᱫᱟᱜ ᱮᱴᱟᱜ ᱨᱟᱡᱽᱡᱚ ᱨᱮ ᱵᱤᱱ ᱵᱷᱮᱡᱟ ᱠᱚ ᱠᱟᱱᱟ? ᱟᱵᱚᱣᱟᱜ ᱨᱟᱡᱽᱡᱚ ᱨᱮᱫᱚ ᱪᱮᱫᱟᱜ ᱵᱟᱹᱱᱩᱜᱼᱟ? ᱮᱠᱟᱞ᱾ ᱮᱱᱠᱷᱟᱱ ᱮᱴᱟᱜ ᱨᱟᱡᱽᱡᱚ ᱨᱮᱠᱚ ᱪᱟᱞᱟᱜ ᱠᱟᱱ ᱠᱷᱟᱱ ᱩᱱᱠᱩᱣᱟᱜ ᱢᱟ ᱠᱷᱚᱨᱪ ᱵᱟᱲᱦᱟᱜ ᱠᱟᱱᱟ ᱛᱚ᱾ ᱮᱠᱟᱞ᱾ ᱠᱷᱚᱨᱪ ᱢᱟ ᱰᱷᱮᱨᱚᱜ ᱠᱟᱱᱟ, ᱡᱟᱦᱟᱸ ᱛᱤᱱᱟᱹᱜ ᱤᱱᱠᱟᱢ ᱢᱮᱱᱟᱜᱼᱟ, ᱤᱱᱠᱟᱢ ᱨᱮᱭᱟᱜ 40% ᱢᱟ ᱚᱸᱰᱮ ᱜᱮ ᱤᱱᱵᱷᱮᱥᱴᱚᱜ ᱠᱟᱱᱟ᱾ ᱟᱜᱟᱨ ᱱᱚᱰᱮ ᱜᱮ ᱠᱟᱢᱟᱣᱟᱭ, ᱮᱱᱠᱷᱟᱱ ᱚᱱᱟ 40% ᱦᱚᱸ ᱛᱚ ᱟᱡᱟᱜ ᱯᱷᱮᱢᱤᱞᱤ ᱨᱮ ᱪᱟᱞᱟᱜᱼᱟ᱾ ᱛᱚᱵᱮ ᱛᱚ ᱩᱱᱤ ᱟᱡᱟᱜ ᱯᱷᱮᱢᱤᱞᱤ ᱨᱮᱭᱟᱜ ᱚᱨᱛᱷ ᱵᱮᱵᱚᱥᱛᱷᱟ ᱵᱮᱥᱟ, ᱟᱡᱟᱜ ᱯᱷᱮᱢᱤᱞᱤ ᱨᱮᱭᱟᱜ ᱢᱟᱲᱟᱝ ᱥᱮᱫ ᱞᱟᱹᱜᱤᱫ ᱮ ᱩᱭᱦᱟᱹᱨᱟ᱾ ᱩᱭᱦᱟᱹᱨ ᱫᱚ ᱢᱮᱱᱟᱜᱼᱟ, ᱞᱮᱠᱤᱱ ᱢᱟᱲᱟᱝ ᱥᱮᱫ ᱵᱟᱭ ᱞᱟᱦᱟ ᱫᱟᱲᱮᱭᱟᱜ ᱠᱟᱱᱟ, ᱵᱟᱲᱦᱟᱣ ᱜᱮ ᱵᱟᱭ ᱵᱟᱲᱦᱟᱣ ᱫᱟᱲᱮᱭᱟᱜ ᱠᱟᱱᱟ᱾ 100 ᱨᱮ ᱟᱜᱟᱨ 40% ᱪᱟᱵᱟᱜᱼᱟ, ᱮᱱᱠᱷᱟᱱ 60% ᱮ ᱟᱹᱜᱩᱭ ᱠᱷᱟᱱ ᱫᱚ ᱚᱠᱟ ᱠᱷᱚᱱ ᱚᱱᱟ ᱫᱚ ᱦᱩᱭᱩᱜᱼᱟ? ᱮᱱᱠᱷᱟᱱ ᱱᱚᱣᱟ ᱠᱚᱜᱮ ᱢᱮᱱᱟᱜᱼᱟ ᱡᱮ ᱟᱵᱚ ᱫᱚᱵᱚᱱ ᱴᱨᱮᱱᱰ ᱮᱫ ᱠᱚᱣᱟ ᱟᱨ ᱵᱟᱨᱦᱮ ᱵᱚᱱ ᱵᱷᱮᱡᱟ ᱠᱚ ᱠᱟᱱᱟ, ᱟᱵᱚ ᱫᱚᱵᱚᱱ ᱴᱨᱮᱱᱰ ᱮᱫ ᱠᱚᱣᱟ, ᱵᱟᱨᱦᱮ ᱵᱚᱱ ᱵᱷᱮᱡᱟᱭᱮᱫ ᱠᱚᱣᱟ᱾ ᱮᱠᱟᱞ, ᱱᱚᱣᱟ ᱠᱟᱛᱷᱟ ᱠᱟᱱ ᱜᱮᱭᱟ, ᱮᱠᱟᱞ᱾ ᱥᱟᱹᱨᱤ ᱠᱟᱛᱷᱟ ᱠᱟᱱ ᱜᱮᱭᱟ᱾ ᱱᱚᱝᱠᱟᱱᱟᱜ ᱮᱴᱠᱮᱴᱚᱬᱮ ᱧᱮᱞ ᱧᱟᱢᱚᱜ ᱠᱟᱱᱟ ᱥᱮ ᱱᱚᱝᱠᱟᱱᱟᱜ ᱦᱚᱲ ᱡᱟᱦᱟᱸ ᱠᱚ ᱱᱤᱛ ᱦᱟᱹᱵᱤᱡ ᱛᱮᱠᱚ ᱡᱷᱮᱞᱟᱣᱮᱫ ᱠᱟᱱᱟ ᱠᱚ, ᱮᱠᱫᱚᱢ ᱥᱟᱹᱨᱤ ᱠᱟᱛᱷᱟ ᱠᱟᱱ ᱜᱮᱭᱟ᱾ ᱥᱟᱶᱛᱮ ᱟᱨ ᱢᱤᱫᱴᱟᱝ ᱮᱴᱠᱮᱴᱚᱬᱮ ᱧᱮᱞ ᱧᱟᱢ ᱟᱠᱟᱱᱟ, ᱡᱟᱦᱟᱸ ᱫᱚ ᱴᱨᱟᱭᱤᱵᱽ ᱴᱤᱵᱷᱤ ᱫᱤᱱᱟᱹᱢ ᱜᱮ ᱱᱚᱝᱠᱟᱱᱟᱜ ᱟᱹᱰᱤ ᱫᱤᱱ ᱢᱟᱲᱟᱝ ᱨᱮᱦᱚᱸ ᱱᱚᱝᱠᱟᱱᱟᱜ ᱟᱹᱰᱤ ᱜᱟᱱ, ᱠᱤᱪᱷᱩ ᱫᱤᱱ ᱛᱟᱭᱚᱢ ᱜᱮ ᱱᱚᱝᱠᱟᱱᱟᱜ ᱠᱷᱚᱵᱚᱨ ᱩᱫᱩᱜ ᱠᱟᱫᱟᱭ᱾ ᱢᱮᱰᱟᱢ, ᱤᱧ ᱵᱤᱱᱫᱩ ᱢᱮᱰᱟᱢ ᱴᱷᱮᱱ ᱪᱟᱞᱟᱜᱼᱟ, ᱡᱮ ᱱᱤᱛᱚᱜ ᱧᱮᱞ ᱧᱟᱢᱚᱜ ᱠᱟᱱᱟ ᱡᱮ ᱱᱤᱛᱚᱜ ᱠᱚᱲᱟ ᱜᱤᱫᱽᱨᱟᱹ ᱢᱟᱠᱚ ᱪᱟᱞᱟᱜ ᱠᱟᱱ ᱜᱮᱭᱟ ᱛᱟᱢᱤᱞᱱᱟᱰᱩ ᱟᱨ ᱵᱟᱝ ᱥᱟᱣᱩᱛᱷ ᱥᱮᱫ ᱟᱹᱰᱤ ᱜᱟᱱ ᱴᱚᱴᱷᱟ ᱨᱮ ᱠᱟᱹᱢᱤ ᱠᱚ ᱪᱟᱞᱟᱜ ᱠᱟᱱᱟ, ᱟᱹᱰᱤ ᱵᱟᱦᱨᱮ ᱵᱟᱦᱨᱮ ᱯᱚᱱᱚᱛ ᱥᱟᱨ, ᱵᱟᱭ ᱟᱸᱡᱚᱢᱚᱜ ᱠᱟᱱ ᱫᱚ? ᱦᱮᱸ, ᱟᱸᱡᱚᱢᱚᱜ ᱠᱟᱱᱟ ᱢᱮᱰᱟᱢ? ᱵᱟᱭ ᱟᱸᱡᱚᱢ ᱞᱮᱱᱟ, ᱵᱟᱭ ᱟᱸᱡᱚᱢ ᱞᱮᱱᱟ ᱛᱟᱞᱟᱨᱮ᱾ ᱢᱮᱰᱟᱢ, ᱟᱸᱡᱚᱢᱚᱜ ᱠᱟᱱᱟ ᱱᱤᱛᱚᱜ? ᱱᱤᱛᱚᱜ ᱟᱸᱡᱚᱢᱚᱜ ᱠᱟᱱᱟ? ᱦᱮᱸ, ᱦᱮᱸ, ᱱᱤᱛᱚᱜ ᱟᱸᱡᱚᱢᱚᱜ ᱠᱟᱱᱟ᱾ ᱢᱮᱰᱟᱢ, ᱤᱧ ᱢᱮᱱᱮᱫ ᱛᱟᱦᱮᱱᱟ, ᱡᱟᱦᱟᱸ ᱞᱮᱠᱟ ᱱᱤᱛᱚᱜ ᱠᱚᱲᱟ ᱦᱚᱯᱚᱱ ᱠᱚᱢᱟ ᱵᱟᱦᱨᱮ ᱛᱮᱠᱚ ᱠᱟᱹᱢᱤ ᱠᱚ ᱪᱟᱞᱟᱜ ᱠᱟᱱᱟ, ᱮᱴᱟᱜ ᱯᱚᱱᱚᱛ ᱛᱮᱠᱚ ᱪᱟᱞᱟᱜ ᱠᱟᱱᱟ ᱠᱟᱹᱢᱤ ᱞᱟᱹᱜᱤᱫ ᱛᱮ, ᱢᱮᱱᱠᱷᱟᱱ ᱱᱚᱣᱟ ᱢᱩᱫᱽᱨᱮ ᱧᱮᱞᱚᱜ ᱠᱟᱱᱟ ᱡᱮ ᱟᱹᱰᱤᱜᱟᱱ ᱱᱚᱝᱠᱟᱱ ᱜᱷᱟᱨᱚᱸᱡᱽ ᱢᱮᱱᱟᱜ ᱠᱟᱫᱟ ᱡᱟᱦᱟᱸ ᱨᱮ ᱢᱟᱹᱞᱤᱠ ᱚᱱᱟ ᱜᱷᱟᱨᱚᱸᱡᱽ ᱨᱮᱱ ᱢᱤᱫᱴᱮᱱ ᱠᱩᱲᱤ ᱜᱤᱫᱽᱨᱟᱹ ᱢᱮᱱᱟᱭᱟ, ᱟᱨ ᱩᱱᱤ ᱠᱩᱲᱤ ᱜᱤᱫᱽᱨᱟᱹ ᱦᱚᱸᱭ ᱢᱚᱱᱮᱭᱮᱫ ᱠᱟᱱᱟ ᱡᱮ ᱤᱧ ᱵᱟᱦᱨᱮ ᱯᱚᱱᱚᱛ ᱤᱧ ᱪᱟᱞᱟᱜᱼᱟ ᱟᱨᱤᱧ ᱠᱟᱹᱢᱤᱭᱟ᱾ ᱛᱚ ᱱᱚᱣᱟ ᱢᱩᱫᱽᱨᱮ ᱱᱚᱝᱠᱟᱱᱟᱜ ᱜᱷᱚᱴᱚᱱᱟ ᱦᱚᱸ ᱧᱮᱞ ᱠᱟᱱᱟ ᱡᱮ ᱵᱟᱦᱨᱮ ᱯᱚᱱᱚᱛ ᱠᱟᱹᱢᱤ ᱮᱢ ᱤᱫᱤ ᱢᱮᱱᱛᱮ ᱮᱴᱟᱜ ᱯᱚᱱᱚᱛ ᱨᱮ ᱩᱱᱠᱩ ᱠᱚ ᱟᱹᱠᱷᱨᱤᱧ ᱟᱠᱟᱫ ᱠᱚᱣᱟ᱾ ᱱᱚᱝᱠᱟᱱᱟᱜ ᱜᱷᱚᱴᱚᱱ ᱦᱚᱸ ᱴᱨᱟᱭᱤᱵᱽ ᱴᱤᱵᱷᱤ ᱠᱟᱵᱷᱟᱨ ᱠᱟᱫᱟᱭ ᱟᱨ ᱱᱚᱝᱠᱟᱱᱟᱜ ᱠᱷᱚᱵᱚᱨ ᱪᱮᱛᱟᱱ ᱨᱮᱦᱚᱸ ᱢᱮᱫ ᱞᱩᱛᱩᱨ ᱮ ᱫᱚᱦᱚ ᱠᱟᱫᱟᱭ᱾ ᱢᱮᱰᱟᱢ, ᱛᱚ ᱱᱚᱝᱠᱟᱱᱟᱜ ᱡᱟᱦᱟᱸ ᱜᱷᱚᱴᱚᱱ ᱦᱩᱭᱩᱜ ᱠᱟᱱᱟ, ᱱᱚᱣᱟ ᱪᱮᱛᱟᱱ ᱨᱮ ᱟᱢᱟᱜ ᱪᱮᱫ ᱞᱮᱠᱟ ᱩᱭᱦᱟᱹᱨ? ᱱᱚᱣᱟ ᱪᱮᱫ ᱞᱮᱠᱟ ᱟᱴᱚᱠᱚᱜᱼᱟ ᱥᱮ ᱱᱚᱣᱟ ᱪᱮᱛᱟᱱ ᱨᱮ ᱪᱮᱫ ᱞᱮᱠᱟ ᱟᱵᱚ ᱵᱚᱱ ᱱᱚᱝᱠᱟᱱᱟᱜ ᱠᱟᱹᱢᱤ ᱞᱟᱹᱠᱛᱤ ᱠᱟᱱᱟ ᱡᱟᱦᱟᱸᱛᱮ ᱱᱚᱝᱠᱟᱱᱟᱜ ᱜᱷᱚᱴᱚᱱ ᱡᱟᱛᱮ ᱫᱟᱨᱟᱭ ᱠᱟᱱ ᱫᱤᱱ ᱨᱮ ᱟᱞᱚ ᱦᱩᱭᱩᱜ? ᱵᱟᱦᱨᱮ ᱫᱚ ᱠᱩᱲᱤ ᱦᱚᱯᱚᱱ ᱪᱟᱞᱟᱣ ᱫᱚ ᱮᱠᱟᱞ ᱜᱮ ᱟᱹᱰᱤ ᱤᱭᱟᱹ ᱜᱮᱭᱟ, ᱪᱮᱠᱟᱛᱮ ᱩᱱᱤ ᱵᱟᱦᱨᱮ ᱫᱤᱥᱚᱢ ᱨᱮᱱᱟᱜ ᱪᱮᱫ ᱦᱚᱸ ᱵᱟᱭ ᱵᱟᱲᱟᱭ ᱠᱟᱜᱼᱟ᱾ ᱟᱨ ᱩᱯᱚᱨ ᱛᱮ ᱱᱚᱝᱠᱟᱱ ᱟᱹᱛᱩ ᱫᱤᱥᱚᱢ ᱠᱷᱚᱱ ᱡᱟᱦᱟᱸᱭ ᱠᱩᱲᱤ ᱜᱤᱫᱽᱨᱟᱹ ᱠᱚᱠᱚ ᱪᱟᱞᱟᱜ ᱠᱟᱱᱟ, ᱩᱱᱠᱩ ᱫᱚ ᱢᱟᱱᱮ ᱱᱚᱣᱟ ᱦᱚᱸ ᱞᱳᱵᱷ ᱠᱚ ᱮᱢᱟ ᱠᱚ ᱠᱟᱱᱟ ᱡᱮ ᱵᱟᱝᱜᱮ ᱚᱸᱰᱮ ᱫᱚ ᱰᱷᱮᱨ ᱫᱚᱨᱢᱟ ᱠᱚ ᱮᱢᱚᱜ ᱠᱟᱱᱟ, ᱚᱱᱟ ᱪᱮᱠᱟ ᱫᱮᱞᱟ ᱵᱚᱱ ᱵᱟᱦᱨᱮ ᱫᱤᱥᱚᱢ ᱠᱟᱹᱢᱤ ᱵᱚᱱ ᱪᱟᱞᱟᱜᱼᱟ ᱢᱮᱱᱛᱮ ᱠᱚ ᱤᱫᱤᱭᱮᱫ ᱠᱚᱣᱟ ᱵᱟᱦᱞᱟ ᱯᱷᱩᱥᱞᱟᱹᱣ ᱠᱟᱛᱮᱫ᱾ ᱚᱱᱟ ᱤᱭᱟᱹᱨᱮ ᱛᱟᱭᱚᱢ ᱨᱮ ᱚᱱᱟ ᱵᱟᱠᱚ ᱵᱟᱲᱟᱭᱟ ᱠᱤ ᱩᱱᱤ ᱥᱟᱞᱟᱜ ᱪᱮᱫ ᱦᱩᱭᱩᱜ ᱞᱟᱹᱜᱤᱫᱼᱟ ᱟᱨ ᱪᱮᱫ ᱞᱮᱠᱟ ᱠᱚ ᱮᱲᱮ ᱠᱟᱛᱮ ᱠᱚ ᱤᱫᱤᱭᱮᱫ ᱠᱚᱣᱟ᱾ ᱟᱫᱚ ᱱᱚᱣᱟ ᱫᱚ ᱥᱚᱨᱠᱟᱨ ᱚᱱᱟᱜᱮ ᱤᱭᱟᱹ ᱫᱚᱨᱠᱟᱨᱟ ᱠᱤ ᱵᱟᱝᱟ ᱡᱮ ᱠᱩᱲᱤ ᱦᱚᱯᱚᱱ ᱫᱚ ᱦᱟᱨ ᱤᱭᱟᱹ ᱡᱟᱦᱟᱸ ᱞᱮᱠᱟ ᱥᱤᱞᱟᱭ ᱠᱟᱲᱦᱟᱭ ᱦᱩᱭᱩᱜ ᱠᱟᱱᱟ, ᱴᱨᱮᱱᱤᱝ ᱞᱮᱠᱟᱱᱟᱜ ᱠᱚ ᱮᱢ ᱠᱟᱛᱮᱱ ᱩᱱᱤ ᱟᱡ ᱪᱮᱫ ᱞᱮᱠᱟᱨᱮ ᱟᱡᱟᱜ ᱵᱤᱡᱽᱱᱮᱥ ᱤᱭᱟᱹ ᱠᱟᱛᱮᱱ ᱯᱩᱭᱥᱟᱹᱭ ᱟᱨᱡᱟᱣ ᱫᱟᱲᱮᱭᱟᱜᱼᱟ, ᱚᱱᱟ ᱠᱚᱜᱮ ᱢᱤᱫᱴᱤᱡ ᱴᱨᱮᱱᱤᱝ ᱜᱮ ᱢᱟ ᱯᱨᱚᱛᱷᱚᱢ ᱤᱭᱟᱹ ᱠᱟᱱᱟ, ᱡᱮ ᱩᱱᱠᱩ ᱠᱚ ᱡᱟᱦᱟᱱᱟᱜ ᱜᱮ ᱪᱮᱫ ᱟᱭ ᱨᱮᱱᱟᱜ ᱫᱚᱨᱠᱟᱨᱟ, ᱡᱟᱦᱟᱸᱛᱮ ᱩᱱᱤ ᱟᱭ ᱦᱩᱭᱩᱜ ᱢᱟ ᱟᱨ ᱟᱭᱟᱜ ᱜᱷᱚᱨ ᱥᱚᱝᱥᱟᱨ ᱪᱟᱞᱟᱜ ᱢᱟ᱾ ᱮᱠᱟᱞ ᱥᱟᱹᱨᱤ ᱠᱟᱛᱷᱟ ᱠᱟᱱ ᱜᱮᱭᱟ᱾ ᱱᱚᱣᱟ ᱪᱮᱛᱟᱱ ᱨᱮ ᱮᱠᱟᱞ ᱥᱚᱨᱠᱟᱨᱟᱜ ᱯᱷᱳᱠᱟᱥ ᱮᱠᱟᱞ ᱦᱩᱭᱩᱜ ᱞᱟᱹᱠᱛᱤ ᱠᱟᱱ ᱜᱮᱭᱟ᱾ ᱪᱮᱫᱟᱜ ᱥᱮ ᱱᱚᱝᱠᱟᱱ ᱠᱚ ᱵᱤᱴᱤ ᱠᱩᱲᱤ ᱡᱟᱦᱟᱸᱭ ᱢᱮᱱᱟᱜ ᱠᱟᱜ ᱠᱚᱣᱟ, ᱡᱟᱦᱟᱸ ᱢᱤᱫᱴᱟᱝ ᱜᱷᱟᱨᱚᱸᱡᱽ ᱪᱟᱞᱟᱣ ᱞᱟᱹᱜᱤᱫ ᱛᱮ ᱟᱡ ᱴᱷᱮᱱ ᱦᱚᱸ ᱢᱤᱫᱴᱟᱝ ᱵᱷᱟᱨ ᱢᱮᱱᱟᱜ ᱠᱟᱫᱟ ᱡᱮ ᱩᱱᱤ ᱪᱤᱠᱟᱛᱮ ᱜᱷᱟᱨᱚᱸᱡᱽ ᱮ ᱪᱟᱹᱞᱩᱭᱟ᱾ ᱱᱚᱝᱠᱟᱱᱟᱜ ᱟᱹᱰᱤ ᱜᱟᱱ ᱜᱷᱟᱨᱚᱸᱡᱽ ᱨᱮ ᱱᱚᱝᱠᱟᱱᱟᱜ ᱪᱤᱛᱟᱹᱨ ᱧᱮᱞ ᱠᱟᱱᱟ ᱡᱮ ᱵᱟᱵᱟ ᱵᱟᱹᱱᱩᱭᱟ, ᱠᱩᱲᱤ ᱜᱮ ᱞᱟᱹᱴᱩ ᱢᱮᱱᱟᱭ ᱠᱟᱫᱮᱭᱟ ᱟᱨ ᱩᱱᱤ ᱴᱷᱮᱱ ᱱᱚᱣᱟ ᱫᱟᱭᱤᱛᱛᱚ ᱛᱟᱦᱮᱱ ᱠᱟᱱᱟ ᱥᱮ ᱩᱱᱤ ᱴᱷᱮᱱ ᱱᱚᱝᱠᱟ ᱴᱟᱠᱟ ᱟᱨᱡᱟᱣ ᱟᱹᱜᱩ ᱞᱟᱹᱜᱤᱫ ᱛᱮ ᱥᱮ ᱟᱠᱚᱣᱟᱜ ᱜᱷᱟᱨᱚᱸᱡᱽ ᱪᱟᱞᱟᱣ ᱞᱟᱹᱜᱤᱫ ᱛᱮ ᱟᱹᱰᱤ ᱜᱟᱱ ᱱᱚᱝᱠᱟᱱᱟᱜ ᱮᱴᱠᱮᱴᱚᱬᱮ ᱦᱩᱭᱟᱭ ᱠᱟᱱᱟ, ᱱᱚᱝᱠᱟᱱᱟᱜ ᱮᱴᱠᱮᱴᱚᱬᱮ ᱛᱮ ᱩᱱᱤ ᱦᱤᱡᱩᱜ ᱠᱟᱱᱟ ᱥᱮ ᱱᱚᱝᱠᱟᱱᱟᱜ ᱮᱴᱠᱮᱴᱚᱬᱮ ᱟᱡ ᱮ ᱡᱷᱮᱞᱟᱣ ᱠᱟᱱᱟ᱾ ᱤᱧ ᱥᱩᱢᱤ ᱢᱮᱰᱟᱢ ᱴᱷᱮᱱ ᱪᱟᱞᱟᱜᱼᱟ, ᱢᱩᱪᱟᱹᱫ ᱠᱩᱠᱞᱤ ᱤᱧ ᱤᱫᱤᱭᱟ, ᱟᱨ ᱤᱱᱟᱹ ᱛᱟᱭᱚᱢ ᱪᱮᱫᱟᱜ ᱥᱮ ᱱᱤᱛᱚᱜ ᱚᱠᱛᱚ ᱦᱚᱸ ᱛᱚ ᱥᱩᱨ ᱴᱷᱤᱠ ᱠᱟᱱᱟ ᱟᱨ ᱱᱤᱛᱚᱜ ᱢᱩᱪᱟᱹᱫ ᱦᱩᱭᱩᱜᱼᱟ᱾ ᱥᱩᱢᱤ ᱢᱮᱰᱟᱢ, ᱱᱚᱝᱠᱟᱱᱟᱜ ᱮᱴᱠᱮᱴᱚᱬᱮ ᱡᱟᱦᱟᱸ ᱧᱮᱞ ᱧᱟᱢᱚᱜ ᱠᱟᱱᱟ ᱡᱮ ᱵᱤᱴᱤ ᱠᱩᱲᱤ ᱛᱟᱠᱚ ᱡᱟᱦᱟᱸ ᱵᱟᱦᱨᱮ ᱠᱟᱹᱢᱤ ᱠᱚ ᱤᱫᱤᱭᱮᱫ ᱠᱚᱣᱟ ᱠᱚ ᱟᱨ ᱱᱚᱝᱠᱟᱱᱟᱜ ᱮᱴᱠᱮᱴᱚᱬᱮ ᱠᱚ ᱡᱷᱮᱞᱟᱣᱮᱫ ᱠᱟᱱᱟ ᱥᱮ ᱱᱚᱝᱠᱟᱱᱟᱜ ᱠᱚ ᱧᱮᱞ ᱮᱫᱟ, ᱛᱚ ᱱᱚᱣᱟ ᱤᱫᱤ ᱠᱟᱛᱮ ᱢᱮᱰᱟᱢ ᱟᱢᱟᱜ ᱪᱮᱫ ᱞᱮᱠᱟᱱᱟᱜ ᱩᱭᱦᱟᱹᱨ, ᱟᱢᱟᱜ ᱪᱮᱫ ᱞᱮᱠᱟᱱᱟᱜ ᱢᱮᱱ, ᱪᱮᱫ ᱩᱱᱠᱩ ᱵᱤᱴᱤ ᱠᱩᱲᱤ ᱛᱟᱠᱚ ᱵᱟᱦᱨᱮ ᱪᱟᱞᱟᱜ ᱮᱠᱟᱞ ᱵᱟᱝ ᱞᱟᱹᱠᱛᱤ ᱠᱟᱱᱟ? ᱟᱨ ᱡᱩᱫᱤ ᱩᱱᱤ ᱵᱟᱭ ᱪᱟᱞᱟᱜ ᱠᱟᱱ ᱠᱷᱟᱱ ᱮᱱᱛᱮ ᱨᱮᱦᱚᱸ ᱩᱱᱤ ᱜᱷᱟᱨᱚᱸᱡᱽ ᱪᱮᱠᱟᱭ ᱪᱟᱞᱟᱣᱟᱭ? ᱛᱚ ᱱᱚᱣᱟ ᱪᱮᱛᱟᱱ ᱨᱮ ᱫᱳᱥ ᱫᱚ ᱚᱠᱚᱭᱟᱜ ᱢᱮᱰᱟᱢ? ᱥᱟᱨ, ᱱᱚᱣᱟ ᱫᱚ ᱫᱳᱥ ᱫᱚ ᱵᱟᱵᱚ ᱢᱮᱱᱟ, ᱱᱚᱣᱟ ᱫᱚ ᱯᱚᱨᱤᱥᱛᱷᱤᱛᱤ ᱵᱚᱥ ᱡᱟᱦᱟᱸᱭ ᱜᱮᱠᱚ ᱪᱟᱞᱟᱜᱼᱟ, ᱵᱟᱨᱦᱮ ᱠᱚ ᱪᱟᱞᱟᱜ ᱠᱟᱱᱟ, ᱠᱤᱱᱛᱩ ᱧᱮᱞ ᱦᱩᱭᱩᱜ ᱠᱟᱱᱟ ᱡᱮ ᱩᱱᱠᱩ ᱡᱚᱠᱷᱚᱱ ᱵᱟᱨᱦᱮ ᱠᱚ ᱪᱟᱞᱟᱜ ᱠᱟᱱᱟ, ᱵᱟᱨᱦᱮ ᱨᱮ ᱩᱱᱤᱭᱟᱜ ᱥᱮᱯᱴᱤ ᱨᱮᱭᱟᱜ ᱪᱮᱫ ᱯᱨᱟᱵᱫᱷᱟᱱ ᱢᱮᱱᱟᱜᱼᱟ, ᱦᱮᱸ ᱪᱮ? ᱥᱮᱯᱴᱤ ᱨᱮᱭᱟᱜ ᱪᱮᱫ ᱞᱮᱠᱟ ᱠᱟᱛᱮ ᱵᱚᱱ ᱤᱱᱥᱤᱭᱳᱨ ᱮᱜᱼᱟ ᱡᱮ ᱩᱱᱤᱭᱟᱜ ᱥᱮᱯᱴᱤ ᱢᱮᱱᱟᱜᱼᱟ? ᱡᱟᱦᱟᱸ ᱞᱮᱠᱟᱛᱮ ᱡᱟᱦᱟᱸᱭ ᱠᱩᱲᱤ ᱜᱤᱫᱽᱨᱟᱹ ᱪᱟᱞᱟᱣᱮᱱᱟ, ᱠᱩᱲᱤ ᱦᱚᱯᱚᱱ ᱛᱟᱵᱚᱱ ᱪᱟᱞᱟᱣᱮᱱᱟ, ᱪᱮ ᱵᱟᱨᱦᱮ ᱨᱮ ᱠᱟᱹᱢᱤ ᱞᱟᱹᱜᱤᱫ ᱠᱚ ᱤᱫᱤ ᱠᱮᱫᱮᱭᱟ ᱩᱱᱤ ᱢᱚᱡᱽᱫᱩᱨ ᱜᱮ, ᱮᱱᱠᱷᱟᱱ ᱪᱮᱫ ᱪᱮᱫ ᱥᱮᱯᱴᱤ ᱠᱚ ᱮᱢᱟᱭ ᱠᱟᱱᱟ? ᱟᱨ ᱩᱱᱤ ᱱᱚᱰᱮ ᱨᱮᱥᱴᱮᱰ ᱟᱠᱟᱱᱟᱭ ᱪᱮ ᱵᱟᱝᱟ? ᱡᱚᱠᱷᱚᱱ ᱪᱟᱞᱟᱜ ᱠᱟᱱᱟᱭ, ᱚᱱᱠᱟ ᱱᱚᱰᱮ ᱠᱷᱚᱱ ᱢᱟ ᱢᱮᱠᱥᱤᱢᱟᱢ ᱦᱚᱲ, ᱱᱚᱰᱮ ᱠᱷᱚᱱ ᱢᱟ ᱡᱟᱦᱟᱸ ᱨᱮᱱ ᱜᱮ ᱢᱮᱠᱥᱤᱢᱟᱢ ᱦᱚᱲ ᱢᱚᱡᱽᱫᱩᱨᱤ ᱞᱟᱹᱜᱤᱫ ᱵᱟᱨᱦᱮ ᱠᱚ ᱪᱟᱞᱟᱜ ᱠᱟᱱ ᱠᱷᱟᱱ ᱩᱱᱠᱩᱣᱟᱜ ᱨᱮᱡᱤᱥᱴᱨᱮᱥᱚᱱ ᱵᱟᱭ ᱦᱩᱭᱩᱜ ᱠᱟᱱᱟ᱾ ᱡᱟᱱᱠᱟᱨᱤ ᱦᱟᱛᱟᱣ ᱠᱟᱛᱮ ᱚᱸᱰᱮ ᱵᱚᱱ ᱢᱚᱡᱽᱫᱩᱨᱤ ᱢᱮᱱᱟᱜᱼᱟ, ᱚᱸᱰᱮ ᱵᱚᱱ ᱪᱟᱞᱟᱜ ᱠᱟᱱᱟ᱾ ᱮᱱᱠᱷᱟᱱ ᱚᱱᱟ ᱦᱤᱥᱟᱹᱵ ᱛᱮᱢᱟ ᱟᱱᱱᱳᱱ, ᱟᱜᱟᱨ ᱚᱸᱰᱮ ᱪᱟᱞᱟᱣ ᱮᱱᱟ, ᱡᱟᱦᱟᱱᱟᱜ ᱦᱩᱭᱮᱱᱟ, ᱮᱱᱠᱷᱟᱱ ᱫᱚ ᱭᱟ ᱛᱚ ᱟᱜᱟᱨ ᱡᱟᱦᱟᱸᱭᱟᱜ ᱤᱭᱟᱹᱛᱮ ᱵᱟᱲᱟᱭ ᱫᱟᱲᱮᱭᱟᱫᱟ ᱵᱚᱱ, ᱮᱱᱠᱷᱟᱱ ᱫᱚ ᱢᱚᱛᱞᱚᱵ ᱡᱟᱦᱟᱱᱟᱜ ᱜᱷᱚᱴᱱᱟ ᱯᱚᱨᱮ ᱛᱮᱵᱚᱱ ᱵᱟᱰᱟᱭ ᱫᱟᱲᱮᱭᱟᱜᱼᱟ, ᱵᱟᱠᱷᱟᱱ ᱵᱟᱵᱚ ᱵᱟᱰᱟᱭ ᱫᱟᱲᱮᱭᱟᱜᱼᱟ᱾ ᱩᱱᱤ ᱪᱟᱞᱟᱣ ᱮᱱᱟ ᱮᱠᱞᱟ ᱛᱮᱜᱮ, ᱮᱱᱠᱷᱟᱱ ᱵᱟᱵᱚ ᱴᱷᱤᱠᱟᱹ ᱫᱟᱲᱮᱭᱟᱜᱼᱟ᱾ ᱞᱮᱠᱤᱱ ᱡᱚᱠᱷᱚᱱ ᱟᱜᱟᱨ ᱱᱚᱰᱮ ᱨᱮᱡᱤᱥᱴᱨᱮᱥᱚᱱ ᱠᱟᱛᱮ ᱪᱟᱞᱟᱜᱼᱟ, ᱮᱱᱠᱷᱟᱱ ᱫᱚ ᱚᱱᱟ ᱫᱚ ᱩᱱᱤᱭᱟᱜ ᱯᱨᱚᱛᱮᱠ ᱵᱟᱨ ᱩᱱᱤᱭᱟᱜ ᱢᱟ ᱯᱷᱚᱞᱳ ᱟᱯ ᱦᱩᱭᱩᱜᱼᱟ᱾ ᱟᱹᱞᱤᱧ ᱞᱤᱧ ᱞᱟᱹᱭ ᱟᱹᱵᱤᱱ ᱠᱟᱱᱟ, ᱠᱤᱪᱷᱩ ᱜᱤᱫᱽᱨᱟᱹ ᱠᱚ, ᱢᱟᱹᱭ ᱠᱩᱲᱤ ᱜᱤᱫᱽᱨᱟᱹ ᱠᱚᱠᱚ ᱴᱨᱮᱱᱤᱝ ᱠᱟᱛᱮ ᱠᱚ ᱪᱟᱞᱟᱣ ᱟᱠᱟᱱᱟ᱾ ᱜᱩᱡᱽᱨᱟᱴ ᱨᱮ ᱢᱮᱱᱟᱜ ᱠᱚᱣᱟ, ᱟᱹᱵᱤᱱᱟᱜ ᱪᱮᱱᱱᱟᱭ ᱨᱮ ᱢᱮᱱᱟᱜ ᱠᱚᱣᱟ, ᱠᱤᱪᱷᱩ ᱥᱟᱶ ᱫᱚ ᱟᱹᱞᱤᱧ ᱦᱚᱸ ᱠᱚᱱᱴᱟᱠᱴ ᱨᱮ ᱢᱮᱱᱟᱜ ᱞᱤᱧᱟ᱾ ᱩᱱᱠᱩ ᱠᱚ ᱴᱨᱮᱱᱤᱝ ᱟᱠᱟᱫ ᱠᱚ, ᱴᱨᱮᱱᱤᱝ ᱠᱟᱛᱮ ᱚᱸᱰᱮ ᱠᱟᱹᱢᱤ ᱠᱟᱱᱟ ᱠᱚ᱾ ᱦᱚᱥᱯᱤᱴᱟᱞᱤᱴᱤ ᱨᱮᱠᱚ ᱠᱟᱹᱢᱤ ᱠᱟᱱᱟ, ᱥᱟᱶᱛᱮ ᱟᱹᱵᱤᱱ ᱞᱤᱧ ᱞᱟᱹᱭ ᱟᱹᱵᱤᱱ ᱠᱟᱱᱟ, ᱚᱸᱰᱮ ᱠᱟᱯᱲᱟ ᱚᱱᱟ ᱢᱤᱞ ᱨᱮᱠᱚ ᱠᱟᱹᱢᱤ ᱠᱟᱱᱟ, ᱪᱮᱨᱦᱟ ᱠᱚ ᱤᱭᱟᱹ ᱦᱚᱸᱠᱚ, ᱯᱩᱭᱥᱟᱹ ᱦᱚᱸᱠᱚ ᱵᱷᱮᱡᱟᱭᱮᱫᱼᱟ᱾ ᱞᱮᱠᱤᱱ ᱚᱱᱟ ᱢᱚᱫᱽᱫᱷᱮ ᱜᱮ ᱡᱟᱦᱟᱸᱭᱟᱜ ᱨᱮᱡᱤᱥᱴᱨᱮᱥᱚᱱ ᱵᱟᱭ ᱦᱩᱭ ᱟᱠᱟᱱᱟ, ᱩᱱᱤᱭᱟᱜ ᱯᱷᱚᱞᱳᱟᱯ ᱵᱟᱹᱱᱩᱜᱼᱟ, ᱩᱱᱤᱭᱟᱜ ᱢᱚᱱᱤᱴᱚᱨᱤᱝ ᱵᱟᱹᱱᱩᱜᱼᱟ, ᱩᱱᱤ ᱚᱠᱚᱭ ᱥᱟᱶ ᱴᱟᱪ ᱨᱮ ᱵᱟᱹᱱᱩᱜᱼᱟ, ᱚᱱᱟ ᱚᱱᱠᱟ ᱟᱜᱟᱨ ᱰᱟᱭᱨᱮᱠᱴ ᱡᱟᱦᱟᱸᱭ ᱦᱚᱲ ᱜᱮ ᱪᱤᱱᱦᱟᱹᱯ ᱠᱟᱛᱮ ᱤᱫᱤ ᱦᱚᱴᱚ ᱠᱟᱫᱮᱭᱟ, ᱮᱱᱠᱷᱟᱱ ᱫᱚ ᱚᱱᱟ ᱨᱮᱫᱚ ᱢᱮᱠᱥᱤᱢᱟᱢ ᱠᱩᱲᱤ ᱦᱚᱯᱚᱱ ᱞᱟᱹᱜᱤᱫ ᱫᱚ ᱟᱹᱰᱤ ᱜᱮ ᱥᱚᱝᱵᱮᱫᱚᱱᱥᱤᱞ ᱜᱷᱚᱴᱱᱟ ᱦᱩᱭᱩᱜᱼᱟ᱾ ᱤᱱᱟᱹ ᱯᱚᱨᱮ ᱛᱮ ᱟᱹᱞᱤᱧ ᱞᱤᱧ ᱧᱮᱞ ᱟᱠᱟᱫᱼᱟ᱾ ᱚᱱᱟ ᱞᱟᱹᱜᱤᱫ ᱞᱤᱧ ᱢᱮᱱᱟ, ᱟᱹᱞᱤᱧ ᱫᱚ ᱡᱟᱦᱟᱸᱭ ᱜᱮ ᱵᱟᱨᱦᱮ ᱥᱮᱫ ᱠᱚ ᱪᱟᱞᱟᱜᱼᱟ, ᱚᱱᱟ ᱢᱟᱲᱟᱝ ᱫᱚ ᱟᱵᱚ ᱯᱚᱱᱚᱛ ᱥᱚᱨᱠᱟᱨ ᱴᱷᱮᱱ ᱟᱵᱚᱣᱟᱜ ᱚᱱᱟ ᱯᱨᱚᱠᱷᱚᱸᱰ ᱠᱟᱨᱭᱟᱞᱚᱭ ᱨᱮ ᱨᱮᱡᱤᱥᱴᱨᱮᱥᱚᱱ ᱠᱟᱛᱮ ᱜᱮᱠᱚ ᱪᱟᱞᱟᱜ ᱢᱟ, ᱪᱮ ᱟᱞᱮ ᱱᱚᱰᱮ ᱠᱷᱚᱱ ᱞᱮ ᱪᱟᱞᱟᱜ ᱠᱟᱱᱟ ᱯᱷᱟᱞᱟᱱᱟ ᱡᱟᱭᱜᱟ ᱨᱮ ᱱᱚᱣᱟ ᱠᱟᱹᱢᱤ ᱞᱟᱹᱜᱤᱫ, ᱛᱟᱠᱤ ᱦᱟᱹᱱᱤ ᱡᱟᱦᱟᱸ ᱨᱮ ᱪᱟᱞᱟᱜ ᱠᱟᱱᱟᱭ ᱩᱱᱤ ᱴᱷᱮᱱ ᱦᱚᱸ ᱵᱚᱛᱚᱨ ᱛᱟᱦᱮᱱᱟ ᱡᱮ ᱵᱷᱟᱭ ᱤᱧ ᱴᱷᱮᱱ ᱱᱩᱭ ᱜᱤᱫᱽᱨᱟᱹ ᱦᱮᱡ ᱟᱠᱟᱱᱟᱭ, ᱮᱱᱠᱷᱟᱱ ᱱᱩᱭᱟᱜ ᱵᱟᱨᱮ ᱨᱮ ᱠᱷᱚᱡᱽ ᱠᱷᱚᱵᱚᱨ ᱞᱟᱹᱜᱤᱫ ᱦᱚᱲ ᱢᱮᱱᱟᱜ ᱠᱚᱣᱟ᱾ ᱮᱱᱠᱷᱟᱱ ᱡᱟᱦᱟᱸᱭ ᱩᱱᱠᱩ ᱴᱨᱮᱱᱤᱝ ᱠᱟᱛᱮ ᱠᱚ ᱪᱟᱞᱟᱣ ᱠᱟᱱᱟ ᱢᱟᱹᱭ ᱜᱤᱫᱽᱨᱟᱹ ᱠᱚ, ᱟᱹᱞᱤᱧ ᱞᱤᱧ ᱞᱟᱹᱭ ᱟᱵᱮᱱ ᱠᱟᱱᱟ, ᱩᱱᱠᱩᱣᱟᱜ ᱨᱮᱡᱤᱥᱴᱨᱮᱥᱚᱱᱚᱜᱼᱟ, ᱨᱮᱡᱤᱥᱴᱨᱮᱥᱚᱱ ᱠᱟᱛᱮ ᱛᱤᱱ ᱡᱟᱭᱜᱟ ᱠᱚᱯᱤ ᱪᱟᱞᱟᱜᱼᱟ, ᱢᱤᱫᱴᱤᱡ ᱯᱨᱚᱠᱷᱚᱸᱰ ᱨᱮ ᱪᱟᱞᱟᱜᱼᱟ, ᱢᱤᱫᱴᱤᱡ ᱚᱱᱟ ᱡᱟᱦᱟᱸ ᱠᱷᱚᱡ ᱠᱚ ᱴᱨᱮᱱᱤᱝ ᱠᱚᱣᱟ ᱚᱸᱰᱮ ᱪᱟᱞᱟᱜᱼᱟ, ᱟᱨ ᱢᱤᱫᱴᱤᱡ ᱛᱷᱟᱱᱟ ᱨᱮ ᱪᱟᱞᱟᱜᱼᱟ᱾ ᱮᱱᱠᱷᱟᱱ ᱩᱱᱠᱩᱣᱟᱜ ᱤᱭᱟᱹ ᱨᱮ ᱵᱚᱛᱚᱨ ᱛᱟᱦᱮᱱᱟ ᱡᱮ ᱦᱚᱸ ᱱᱩᱭ ᱜᱤᱫᱽᱨᱟᱹ ᱟᱜᱟᱨ ᱚᱸᱰᱮ ᱢᱮᱱᱟᱭᱟ ᱮᱱᱠᱷᱟᱱ ᱚᱱᱟ ᱵᱟᱨᱮ ᱨᱮ ᱵᱟᱰᱟᱭᱟ᱾ ᱞᱮᱠᱤᱱ ᱡᱟᱦᱟᱸᱭ ᱚᱱᱟ ᱵᱤᱱᱟᱹ ᱨᱮᱡᱤᱥᱴᱨᱮᱥᱚᱱ ᱠᱟᱛᱮ ᱠᱚ ᱤᱫᱤᱜ ᱠᱟᱱᱟ ᱭᱟ ᱯᱷᱤᱨ ᱡᱟᱹᱨᱩᱨᱟᱛ ᱠᱮ ᱮᱠᱚᱨᱰᱤᱝ ᱡᱟᱦᱟᱸᱭᱟᱜ ᱫᱚᱨᱠᱟᱨ ᱢᱮᱱᱟᱜᱼᱟ, ᱠᱩᱲᱤ ᱦᱚᱯᱚᱱ ᱮᱠᱟᱞ ᱯᱚᱨᱤᱵᱟᱨ ᱠᱟᱱᱟ, ᱵᱚᱭᱦᱟ ᱠᱚ ᱛᱟᱠᱚ ᱵᱟᱹᱱᱩᱜ ᱠᱚᱣᱟ, ᱟᱭᱳ ᱵᱟᱵᱟ ᱥᱩᱢᱩᱝ ᱜᱮᱭᱟ ᱠᱤᱱ ᱭᱟ ᱯᱷᱤᱨ ᱵᱚᱭᱦᱟ ᱜᱮ ᱢᱮᱱᱟᱜ ᱠᱚᱣᱟ, ᱟᱭᱳ ᱵᱟᱵᱟ ᱵᱟᱹᱱᱩᱜ ᱠᱚᱣᱟ, ᱟᱭᱳ ᱥᱩᱢᱩᱝ ᱢᱮᱱᱟᱭ, ᱵᱟᱵᱟ ᱥᱩᱢᱩᱝ ᱢᱮᱱᱟᱭ, ᱮᱱᱠᱷᱟᱱ ᱩᱱᱤ ᱠᱩᱲᱤ ᱜᱤᱫᱽᱨᱟᱹ ᱢᱟ ᱪᱟᱞᱟᱣ ᱦᱩᱭᱟᱭ ᱜᱮᱭᱟ᱾ ᱮᱱᱠᱷᱟᱱ ᱚᱱᱟ ᱞᱟᱹᱜᱤᱫ ᱟᱹᱞᱤᱧ ᱫᱚᱞᱤᱧ ᱢᱮᱱᱟ, ᱡᱟᱦᱟᱸᱭ ᱜᱮᱠᱚ ᱪᱟᱞᱟᱜ ᱠᱟᱱᱟ ᱩᱱᱠᱩ ᱫᱚ ᱱᱤᱦᱟᱹᱛᱤ ᱟᱯᱱᱟ ᱠᱚᱢ ᱥᱮ ᱠᱚᱢ ᱯᱨᱚᱠᱷᱚᱸᱰ ᱥᱛᱚᱨ ᱨᱮ ᱨᱮᱡᱤᱥᱴᱨᱮᱥᱚᱱ ᱠᱟᱛᱮ ᱤᱱᱯᱷᱚᱨᱢ ᱠᱟᱛᱮ ᱠᱚ ᱪᱟᱞᱟᱜ ᱢᱟ ᱡᱮ ᱯᱷᱟᱞᱟᱱᱟ ᱡᱟᱭᱜᱟ ᱤᱧ ᱫᱚ ᱠᱟᱹᱢᱤᱧ ᱪᱟᱞᱟᱜ ᱠᱟᱱᱟ᱾ ᱮᱠᱟᱞ, ᱮᱠᱟᱞ, ᱭᱟ ᱢᱮᱰᱟᱢ᱾ ᱯᱷᱤᱨ ᱚᱸᱰᱮ ᱞᱳᱠᱟᱞ ᱞᱤᱰᱟᱨ ᱦᱚᱸ ᱞᱟᱹᱭ ᱠᱟᱛᱮ ᱮᱠᱟᱞ, ᱱᱚᱣᱟ ᱠᱚ ᱮᱠᱟᱞ ᱦᱩᱭᱩᱜ ᱞᱟᱹᱠᱛᱤ ᱠᱟᱱ ᱜᱮᱭᱟ᱾ ᱡᱟᱦᱟᱸ ᱛᱤᱱᱟᱹᱜ ᱜᱮ ᱴᱚᱴᱷᱟ ᱨᱮ ᱥᱮ ᱱᱚᱝᱠᱟᱱᱟᱜ ᱡᱟᱦᱟᱸ ᱛᱤᱱᱟᱹᱜ ᱜᱮ ᱵᱤᱴᱤ ᱠᱩᱲᱤ ᱛᱟᱠᱚ ᱫᱚᱠᱚ ᱱᱚᱝᱠᱟ ᱵᱟᱦᱨᱮ ᱛᱮ ᱠᱟᱹᱢᱤ ᱠᱚ ᱪᱟᱞᱟᱜ ᱠᱟᱱᱟ ᱥᱮ ᱵᱟᱦᱨᱮ ᱯᱚᱱᱚᱛ ᱠᱚ ᱪᱟᱞᱟᱜ ᱠᱟᱱᱟ, ᱮᱴᱞᱤᱥᱴ ᱚᱸᱰᱮ ᱨᱮᱱ ᱡᱟᱦᱟᱸ ᱛᱤᱱᱟᱹᱜ ᱜᱮ ᱵᱤᱵᱷᱟᱜᱽ ᱢᱮᱱᱟᱜ ᱠᱟᱫᱟ ᱥᱮ ᱚᱸᱰᱮ ᱨᱮᱱ ᱡᱟᱦᱟᱸ ᱛᱤᱱᱟᱹᱜ ᱜᱮ ᱛᱷᱟᱱᱟ ᱢᱮᱱᱟᱜ ᱠᱟᱫᱟ, ᱚᱱᱟ ᱠᱚᱨᱮ ᱤᱱᱯᱷᱚᱨᱢ ᱠᱟᱛᱮ ᱜᱮ ᱡᱟᱛᱮ ᱠᱚ ᱪᱟᱞᱟᱜ ᱢᱟ᱾ ᱤᱱᱟᱹᱠᱷᱟᱱ ᱪᱮᱠᱟᱜ ᱥᱮ ᱱᱚᱝᱠᱟᱱᱟᱜ ᱢᱟᱨᱟᱝ ᱢᱟᱨᱟᱝ ᱜᱷᱚᱴᱚᱱ ᱠᱷᱚᱱ ᱟᱵᱚ ᱵᱚᱱ ᱵᱟᱧᱪᱟᱣ ᱫᱟᱲᱮᱭᱟᱜᱼᱟ ᱥᱮ ᱟᱵᱚ ᱠᱚᱨᱮᱱ ᱵᱤᱴᱤ ᱦᱚᱯᱚᱱ ᱠᱚᱵᱚᱱ ᱵᱟᱧᱪᱟᱣ ᱫᱟᱲᱮ ᱠᱚᱣᱟ᱾ ᱥᱩᱢᱤ ᱢᱮᱰᱟᱢ ᱟᱨ ᱵᱤᱱᱫᱩ ᱢᱮᱰᱟᱢ, ᱟᱵᱮᱱ ᱛᱤᱦᱤᱧᱟᱜ ᱱᱚᱣᱟ ᱫᱚᱨᱵᱟᱨ ᱜᱟᱞᱚᱪ ᱟᱠᱷᱲᱟ ᱨᱮ ᱟᱵᱮᱱ ᱵᱮᱱ ᱥᱮᱞᱮᱫ ᱮᱱᱟ, ᱚᱱᱟ ᱞᱟᱹᱜᱤᱫ ᱛᱮ ᱴᱨᱟᱭᱤᱵᱽ ᱴᱤᱵᱷᱤ ᱯᱟᱦᱴᱟ ᱠᱷᱚᱱ ᱟᱹᱰᱤ ᱟᱹᱰᱤ ᱥᱟᱨᱦᱟᱣ᱾ ᱟᱨ ᱟᱵᱮᱱᱟᱜ ᱟᱹᱰᱤ ᱱᱟᱯᱟᱭ ᱱᱟᱯᱟᱭ ᱫᱟᱢᱟᱱ ᱠᱟᱛᱷᱟ ᱠᱚᱵᱮᱱ ᱵᱮᱱ ᱞᱟᱹᱭ ᱠᱮᱜᱼᱟ, ᱡᱟᱛᱮ ᱫᱟᱨᱟᱭ ᱠᱟᱱ ᱫᱤᱱ ᱨᱮ ᱟᱵᱚ ᱠᱚᱨᱮᱱ ᱦᱚᱲ ᱠᱚᱜᱮ ᱟᱸᱡᱚᱢ ᱠᱟᱛᱮ ᱟᱠᱚ ᱪᱤᱨᱜᱟᱹᱞᱚᱜ ᱠᱚ ᱟᱨ ᱱᱟᱯᱟᱭ ᱦᱚᱨ ᱨᱮᱠᱚ ᱛᱟᱲᱟᱢᱟ᱾ ᱛᱮᱦᱮᱧᱟᱜ ᱱᱚᱣᱟ ᱫᱚᱨᱵᱟᱨ ᱜᱟᱞᱚᱪ ᱟᱠᱷᱲᱟ ᱨᱮ ᱟᱵᱮᱱ ᱵᱟᱱᱟᱨ ᱜᱮ ᱴᱨᱟᱭᱤᱵᱽ ᱴᱤᱵᱷᱤ ᱠᱷᱚᱱᱟᱜ ᱥᱟᱹᱜᱩᱱ ᱱᱤᱛᱚᱜ ᱡᱚᱦᱟᱨ᱾ ᱡᱚᱦᱟᱨ᱾ ᱟᱸᱡᱚᱢ ᱠᱮᱜᱼᱟ ᱵᱚᱱ ᱛᱤᱦᱤᱧᱟᱜ ᱡᱟᱦᱟᱸ ᱢᱟᱦᱟ ᱠᱟᱱᱟ, ᱛᱤᱦᱤᱧᱟᱜ ᱡᱟᱦᱟᱸ ᱢᱚᱡᱽᱫᱩᱨ ᱫᱤᱵᱚᱥ ᱠᱟᱱᱟ, ᱛᱤᱦᱤᱧ ᱱᱚᱣᱟ ᱢᱟᱦᱟ ᱤᱫᱤ ᱠᱟᱛᱮ ᱡᱟᱦᱟᱸ ᱛᱤᱱᱟᱹᱜ ᱜᱮ ᱠᱟᱹᱢᱤᱭᱟᱹ ᱠᱚ ᱢᱮᱱᱟᱜ ᱠᱟᱜ ᱠᱚᱣᱟ, ᱡᱟᱦᱟᱸ ᱦᱟᱥᱟ ᱞᱟ ᱠᱷᱚᱱ ᱟᱨ ᱵᱟᱝ ᱚᱯᱷᱤᱥ ᱨᱮ ᱠᱟᱹᱢᱤ, ᱥᱟᱱᱟᱢ ᱜᱮ ᱢᱚᱡᱽᱫᱩᱨ ᱠᱟᱱ ᱜᱮᱭᱟ ᱠᱚ᱾ ᱢᱮᱱᱠᱷᱟᱱ ᱢᱤᱫᱴᱮᱡ ᱡᱤᱱᱤᱥ ᱢᱮᱱᱟᱜ ᱠᱟᱫᱟ, ᱱᱩᱠᱩ ᱠᱚᱣᱟᱜ ᱦᱚᱠ ᱟᱹᱭᱫᱟᱹᱨ ᱱᱤᱛ ᱦᱟᱹᱵᱤᱡ ᱛᱮ ᱡᱟᱦᱟᱸ ᱞᱮᱠᱟ ᱟᱠᱚ ᱯᱟᱦᱴᱟ ᱠᱷᱚᱱᱟᱜ ᱞᱟᱹᱭ ᱥᱮ ᱟᱠᱚ ᱯᱟᱦᱴᱟ ᱠᱷᱚᱱᱟᱜ ᱡᱟᱦᱟᱸ ᱫᱟᱹᱵᱤ ᱢᱮᱱᱟᱜ ᱠᱟᱫᱟ, ᱚᱱᱟ ᱱᱤᱛ ᱦᱟᱹᱵᱤᱡ ᱛᱮ ᱟᱱᱫᱳᱞᱚᱱ ᱫᱚ ᱛᱚᱸᱜᱮ ᱨᱮᱜᱮ ᱢᱮᱱᱟᱜ ᱠᱟᱫᱟ᱾ ᱟᱨ ᱱᱚᱝᱠᱟ ᱜᱮ ᱟᱨᱦᱚᱸ ᱫᱟᱨᱟᱭ ᱠᱟᱱ ᱫᱤᱱ ᱨᱮ ᱟᱞᱮ ᱱᱚᱝᱠᱟᱱᱟᱜ ᱠᱷᱚᱵᱚᱨ ᱪᱮᱛᱟᱱ ᱨᱮ ᱢᱮᱫ ᱞᱩᱛᱩᱨ ᱞᱮ ᱫᱚᱦᱚᱭᱟ᱾ ᱛᱤᱦᱤᱧ ᱫᱚᱨᱵᱟᱨ ᱱᱚᱰᱮ ᱜᱤᱧ ᱛᱷᱩᱠᱩᱢᱮᱫ ᱠᱟᱱᱟ᱾ ᱢᱟ ᱛᱚᱵᱮ ᱥᱟᱱᱟᱢ ᱠᱚᱜᱮ ᱥᱟᱹᱜᱩᱱ ᱡᱚᱦᱟᱨ ᱟᱨ ᱟᱹᱰᱤ ᱟᱹᱰᱤ ᱥᱟᱨᱦᱟᱣ᱾